ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧ ᱧᱩᱦᱩᱢ ᱢᱟᱦᱟ ᱠᱟᱱᱟ ᱟᱨ ᱧᱩᱦᱩᱢ ᱢᱟᱦᱟ ᱥᱤᱸᱜᱟᱹᱲ ᱟᱠᱷᱲᱟ ᱡᱟᱦᱟᱸ ᱞᱮᱠᱟ ᱦᱤᱥᱟᱹᱵ ᱛᱮ ᱜᱟᱞᱢᱟᱨᱟᱣ ᱦᱩᱭᱩᱜᱼᱟ, ᱡᱟᱦᱟᱸ ᱛᱤᱱᱟᱹᱜ ᱜᱮ ᱮᱠᱴᱚᱨ ᱢᱮᱱᱟᱜ ᱠᱚᱣᱟ, ᱮᱠᱴᱨᱮᱥ ᱢᱮᱱᱟᱜ ᱠᱚᱣᱟ ᱟᱨ ᱚᱱᱟ ᱥᱟᱶ ᱥᱟᱶᱛᱮ ᱠᱷᱮᱞᱳᱰᱤᱭᱟᱹ ᱢᱮᱱᱟᱜ ᱠᱚᱣᱟ, ᱩᱱᱠᱩ ᱠᱚ ᱥᱟᱞᱟᱜ ᱛᱮ᱾ ᱟᱨ ᱱᱚᱣᱟ ᱪᱟᱨᱪᱟ ᱟᱠᱷᱲᱟ ᱨᱮ ᱠᱟᱹᱡ ᱛᱟᱞᱟᱝ ᱟᱨ ᱵᱟᱝ ᱱᱚᱣᱟ ᱜᱟᱞᱢᱟᱨᱟᱣ ᱟᱠᱷᱲᱟ ᱨᱮ ᱟᱸᱡᱚᱢ ᱦᱩᱭᱩᱜᱼᱟ ᱩᱱᱠᱩᱣᱟᱜ ᱡᱤᱭᱚᱱ ᱨᱮᱱᱟᱜ ᱠᱟᱹᱦᱱᱤ ᱦᱚᱸ, ᱚᱱᱟ ᱥᱟᱶ ᱥᱟᱶᱛᱮ ᱟᱸᱡᱚᱢ ᱦᱩᱭᱩᱜᱼᱟ ᱪᱮᱫ ᱞᱮᱠᱟ ᱦᱤᱥᱟᱹᱵ ᱛᱮ ᱱᱤᱛᱚᱜ ᱠᱟᱹᱢᱤ ᱦᱚᱨᱟ ᱠᱚ ᱟᱠᱚ ᱛᱚᱸᱜᱮ ᱠᱚ ᱫᱚᱦᱚ ᱟᱠᱟᱫᱼᱟ, ᱛᱤᱱᱟᱹᱜ ᱮᱴᱠᱮᱴᱚᱬᱮ ᱛᱟᱦᱮᱱ ᱠᱟᱱᱟ ᱟᱨ ᱱᱤᱛᱚᱜ ᱪᱮᱫ ᱞᱮᱠᱟᱛᱮ ᱟᱠᱚᱣᱟᱜ ᱠᱟᱹᱢᱤ ᱦᱚᱨᱟ ᱞᱟᱦᱟ ᱥᱮᱱ ᱠᱚ ᱤᱫᱤᱭᱮᱫᱼᱟ᱾ ᱱᱚᱝᱠᱟ ᱤᱧ ᱢᱮᱱ ᱟᱠᱟᱫ ᱞᱮᱠᱟᱧ, ᱯᱷᱚᱨᱢᱟᱞ ᱜᱟᱯᱟᱞᱢᱟᱨᱟᱣ ᱵᱟᱝ ᱦᱩᱭᱩᱜᱼᱟ, ᱠᱮᱡᱩᱣᱟᱞ ᱜᱟᱯᱟᱞᱢᱟᱨᱟᱣ ᱦᱩᱭᱩᱜᱼᱟ᱾ ᱟᱨ ᱚᱱᱠᱟᱱᱟᱜ ᱜᱟᱯᱟᱞᱢᱟᱨᱟᱣ ᱜᱮ ᱞᱟᱹᱠᱛᱤ ᱠᱟᱱᱟ᱾ ᱧᱩᱦᱩᱢ ᱢᱟᱦᱟ ᱠᱟᱱᱟ, ᱠᱟᱹᱡ ᱛᱟᱞᱟᱝ ᱥᱟᱱᱟᱢ ᱦᱚᱲ ᱠᱚ ᱯᱟᱞᱮᱱ ᱦᱮᱡ ᱠᱟᱛᱮ ᱱᱤᱛᱚᱜ ᱫᱚ ᱡᱤᱨᱟᱹᱣ ᱵᱟᱲᱟᱜ ᱠᱟᱱᱟ ᱠᱚ᱾ ᱟᱨ ᱱᱤᱛᱚᱜ ᱡᱟᱦᱟᱸᱭ ᱠᱚ ᱱᱤᱛᱚᱜ ᱜᱮ ᱴᱤᱵᱷᱤ ᱥᱟᱢᱟᱝ ᱨᱮᱠᱚ ᱫᱩᱲᱩᱵ ᱟᱠᱟᱱᱟ, ᱱᱚᱣᱟ ᱥᱤᱸᱜᱟᱹᱲ ᱵᱮᱲᱟ ᱨᱮ ᱩᱱᱠᱩ ᱠᱚᱦᱚᱸ ᱟᱭᱢᱟ ᱥᱟᱹᱜᱩᱱ ᱫᱟᱨᱟᱢ ᱱᱚᱣᱟ ᱛᱮᱦᱮᱧᱟᱜ ᱜᱟᱯᱟᱞᱢᱟᱨᱟᱣ ᱟᱠᱷᱲᱟ ᱨᱮ᱾ ᱟᱨ ᱧᱩᱦᱩᱢ ᱢᱟᱦᱟ ᱨᱮ ᱡᱟᱦᱟᱸ ᱞᱮᱠᱟ ᱦᱤᱥᱟᱹᱵ ᱛᱮ ᱠᱟᱹᱢᱤ ᱦᱚᱨᱟ ᱦᱩᱭᱩᱜᱼᱟ, ᱚᱱᱟ ᱠᱟᱹᱢᱤ ᱦᱚᱨᱟ ᱛᱚᱸᱜᱮ ᱵᱚᱱ ᱤᱫᱤᱭᱟ᱾ ᱛᱮᱦᱮᱧ ᱤᱧ ᱥᱟᱞᱟᱜ ᱛᱮ ᱥᱟᱱᱛᱟᱞᱤ ᱤᱱᱰᱟᱥᱴᱨᱤ ᱨᱤᱱᱤᱡ ᱮᱠᱴᱨᱮᱥ, ᱥᱟᱱᱛᱟᱞᱤ ᱢᱤᱭᱩᱡᱤᱠ ᱵᱷᱤᱰᱤᱭᱳ ᱤᱱᱰᱟᱥᱴᱨᱤ ᱨᱤᱱᱤᱡ, ᱢᱮᱱᱠᱷᱟᱱ ᱫᱚ ᱟᱞᱵᱟᱢ ᱤᱱᱰᱟᱥᱴᱨᱤ ᱨᱤᱱᱤᱡ ᱦᱚᱸ ᱮᱠᱴᱨᱮᱥ, ᱟᱨ ᱚᱱᱟ ᱥᱟᱶᱛᱮ ᱟᱡᱟᱜ ᱰᱨᱟᱢᱟ ᱨᱮᱦᱚᱸ ᱮᱱᱮᱢ ᱢᱮᱱᱟᱜ ᱟᱠᱟᱫᱟ᱾ ᱱᱚᱝᱠᱟ ᱢᱤᱫ ᱞᱮᱠᱟᱛᱮ ᱧᱮᱞ ᱞᱮᱠᱷᱟᱱ ᱫᱚ ᱡᱟᱦᱟᱸ ᱦᱤᱥᱟᱹᱵ ᱛᱮ ᱮᱛᱚᱦᱚᱵ ᱞᱮᱱ ᱛᱟᱦᱮᱸᱫ, ᱚᱱᱟ ᱚᱠᱛᱚ ᱨᱮ ᱟᱹᱰᱤ ᱜᱟᱱ ᱠᱚᱲᱟ ᱠᱚᱠᱚ ᱛᱟᱦᱮᱸ ᱠᱟᱱᱟ, ᱡᱩᱣᱟᱹᱱ ᱠᱚᱲᱟ ᱠᱚ, ᱡᱟᱦᱟᱸ ᱨᱮᱱ ᱤᱝᱞᱤᱥ ᱛᱮᱠᱚ ᱢᱮᱱᱟ ᱠᱨᱟᱥ, ᱟᱨ ᱡᱩᱫᱤ ᱥᱟᱱᱛᱟᱲ ᱛᱮ ᱠᱟᱹᱡ ᱛᱟᱞᱟᱝ ᱢᱮᱱ ᱧᱚᱜ ᱦᱩᱭᱩᱜᱼᱟ, ᱤᱱᱟᱹ ᱠᱷᱟᱱ ᱫᱚ ᱟᱠᱚᱣᱟᱜ ᱢᱚᱱᱮ ᱡᱤᱣᱤ ᱠᱟᱹᱡ ᱛᱟᱞᱟᱝ ᱞᱟᱲᱟᱣ ᱜᱚᱫᱚᱜ ᱠᱟᱱ ᱛᱟᱦᱮᱸᱫ, ᱠᱚᱲᱟᱢ ᱫᱷᱚᱠ ᱫᱷᱚᱠ ᱜᱚᱫᱚᱜ ᱠᱟᱱ ᱛᱟᱦᱮᱸᱫ ᱩᱱᱤ ᱠᱩᱲᱤ ᱧᱮᱞ ᱠᱟᱛᱮᱫ, ᱩᱱᱤ ᱮᱠᱴᱨᱮᱥ ᱧᱮᱞ ᱠᱟᱛᱮᱫ᱾ ᱟᱨ ᱚᱱᱠᱟᱱ ᱮᱠᱴᱨᱮᱥ ᱥᱟᱞᱟᱜ ᱜᱮ ᱤᱧ ᱦᱚᱸ ᱠᱟᱹᱡ ᱛᱟᱞᱟᱝ ᱩᱭᱦᱟᱹᱨᱟ ᱜᱟᱯᱟᱞᱢᱟᱨᱟᱣ ᱧᱚᱜ ᱮᱠᱟᱞ ᱜᱮ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱛᱤᱱᱟᱹᱜ ᱜᱮ ᱜᱟᱯᱟᱞᱢᱟᱨᱟᱣ ᱟᱠᱷᱲᱟ ᱦᱩᱭ ᱠᱟᱱᱟ, ᱱᱤᱭᱟᱹ ᱵᱷᱤᱛᱤᱨ ᱨᱮ ᱛᱮᱥᱟᱨ ᱦᱟᱯᱛᱟ ᱠᱟᱱᱟ᱾ ᱱᱚᱣᱟ 2 ᱦᱟᱯᱛᱟ ᱞᱟᱦᱟ ᱨᱮᱫᱚ ᱡᱷᱚᱛᱚ ᱠᱷᱚᱱ ᱯᱩᱭᱞᱩ ᱨᱮᱫᱚ ᱜᱟᱯᱟᱞᱢᱟᱨᱟᱣ ᱦᱩᱭ ᱞᱮᱱ ᱛᱟᱦᱮᱸᱫ ᱯᱨᱚᱰᱭᱩᱥᱟᱨ ᱜᱚᱢᱠᱮ ᱥᱟᱞᱟᱜ᱾ ᱤᱱᱟᱹ ᱛᱟᱭᱚᱢ ᱛᱟᱭᱚᱢ ᱛᱮ ᱜᱟᱯᱟᱞᱢᱟᱨᱟᱣ ᱦᱩᱭ ᱞᱮᱱ ᱛᱟᱦᱮᱸᱫ ᱢᱤᱫᱴᱟᱝ ᱮᱠᱴᱚᱨ ᱥᱟᱞᱟᱜ᱾ ᱤᱱᱟᱹ ᱛᱟᱭᱚᱢ ᱛᱮ ᱢᱮᱱᱟᱹᱧ, ᱮᱠᱴᱨᱮᱥ ᱠᱚ ᱪᱮᱫᱟᱜ ᱛᱟᱭᱚᱢ ᱨᱮᱠᱚ ᱛᱟᱦᱮᱱᱟ? ᱩᱱᱠᱩᱣᱟᱜ ᱮᱱᱮᱢ ᱦᱚᱸᱛᱚ ᱟᱭᱢᱟ ᱜᱮᱭᱟ᱾ ᱛᱚᱵᱮ ᱫᱮᱞᱟ ᱵᱚᱱ, ᱛᱮᱦᱮᱧ ᱫᱚ ᱩᱱᱤ ᱮᱠᱴᱨᱮᱥ ᱥᱟᱞᱟᱜ ᱜᱟᱯᱟᱞᱢᱟᱨᱟᱣ ᱦᱩᱭᱩᱜᱼᱟ, ᱮᱠᱥᱠᱞᱩᱥᱤᱵᱷ ᱤᱱᱴᱟᱨᱵᱷᱤᱭᱩ ᱥᱚᱱᱤ ᱢᱩᱨᱢᱩ ᱥᱟᱞᱟᱜ᱾ ᱛᱤᱨᱞᱟᱹ ᱠᱚᱦᱚᱸ ᱛᱟᱭᱚᱢ ᱨᱮ ᱵᱟᱹᱱᱩᱜ ᱠᱚᱣᱟ᱾ ᱢᱤᱫ ᱞᱮᱠᱟᱛᱮ ᱢᱮᱱ ᱞᱮᱠᱷᱟᱱ ᱠᱩᱲᱤ ᱦᱚᱯᱚᱱ ᱠᱚᱦᱚᱸ ᱚᱠᱟ ᱨᱮᱦᱚᱸ ᱛᱟᱭᱚᱢ ᱨᱮ ᱵᱟᱹᱱᱩᱜ ᱠᱚᱣᱟ᱾ ᱩᱱᱠᱩᱣᱟᱜ ᱮᱱᱮᱢ ᱡᱟᱦᱟᱸ ᱞᱮᱠᱟ ᱦᱤᱥᱟᱹᱵ ᱛᱮ, ᱡᱟᱦᱟᱸ ᱜᱞᱟᱢᱚᱨ ᱨᱮᱱᱟᱜ ᱠᱟᱛᱷᱟ ᱵᱚᱱ ᱢᱮᱱᱟ, ᱪᱮᱦᱨᱟ ᱨᱮᱱᱟᱜ ᱠᱟᱛᱷᱟ ᱵᱚᱱ ᱧᱮᱞᱟ, ᱢᱤᱫᱴᱟᱝ ᱧᱮᱞ ᱡᱚᱝ ᱥᱩᱠ ᱨᱮᱱᱟᱜ ᱠᱟᱛᱷᱟ ᱛᱤᱧ ᱡᱚᱠᱷᱚᱱ ᱢᱮᱱ ᱦᱩᱭᱩᱜᱼᱟ, ᱱᱤᱛᱚᱜ ᱫᱚ ᱟᱞᱵᱟᱢ ᱡᱟᱦᱟᱸ ᱞᱮᱠᱟ ᱦᱤᱥᱟᱹᱵ ᱛᱮ ᱦᱮᱡ ᱟᱠᱟᱱᱟ, ᱚᱱᱟᱨᱮ ᱟᱭᱢᱟ ᱪᱚᱨᱚᱠ ᱠᱩᱲᱤ ᱦᱚᱸᱠᱚ ᱦᱮᱡ ᱟᱠᱟᱱᱟ᱾ ᱟᱨ ᱚᱱᱟ ᱦᱤᱥᱟᱹᱵ ᱛᱮᱜᱮ ᱟᱨᱦᱚᱸ ᱱᱚᱝᱠᱟ ᱜᱮ ᱦᱤᱨᱳᱭᱤᱱ ᱠᱚ ᱦᱤᱡᱩᱜ ᱢᱟ, ᱚᱱᱟ ᱨᱮᱱᱟᱜ ᱟᱸᱥ ᱢᱟ ᱛᱟᱦᱮᱱ ᱠᱟᱱ ᱜᱮᱭᱟ᱾ ᱢᱤᱫ ᱞᱮᱠᱟᱛᱮ ᱡᱩᱫᱤ ᱧᱮᱞ ᱦᱩᱭᱩᱜᱼᱟ, ᱞᱟᱦᱟ ᱛᱤᱧ ᱡᱚᱠᱷᱚᱱ ᱮᱛᱚᱦᱚᱵ ᱮᱛᱚᱦᱚᱵ ᱞᱮᱱᱟ, ᱩᱱ ᱡᱚᱠᱷᱚᱱ ᱛᱮ ᱡᱟᱦᱟᱸᱭ ᱠᱚ ᱥᱟᱱᱛᱟᱲ ᱵᱟᱝ ᱠᱟᱱ ᱛᱟᱦᱮᱱ ᱠᱚ, ᱚᱼᱟᱹᱫᱤᱵᱟᱹᱥᱤ ᱠᱚ ᱦᱩᱭᱮᱱ ᱟᱨ ᱵᱟᱝ ᱥᱟᱱᱛᱟᱲ ᱵᱟᱝ ᱠᱟᱱᱟ ᱠᱚ, ᱡᱟᱦᱟᱸᱭ ᱫᱤᱠᱩ ᱜᱟᱛᱟᱠ ᱨᱮᱱ ᱠᱚ ᱦᱩᱭᱮᱱ, ᱩᱱᱠᱩ ᱦᱮᱡ ᱠᱟᱛᱮᱱ ᱟᱠᱚ ᱦᱚᱸ ᱱᱚᱰᱮ ᱮᱠᱴᱤᱝ ᱠᱟᱜᱼᱟ ᱠᱚ ᱤᱱᱰᱟᱥᱴᱨᱤ ᱨᱮ᱾ ᱢᱮᱱᱠᱷᱟᱱ ᱛᱤᱦᱤᱧ ᱡᱚᱠᱷᱚᱱ ᱥᱟᱱᱛᱟᱲ ᱤᱱᱰᱟᱥᱴᱨᱤ ᱨᱮ ᱥᱟᱱᱛᱟᱲ ᱠᱩᱲᱤ ᱦᱚᱯᱚᱱ ᱠᱚᱣᱟᱜ ᱮᱱᱮᱢ ᱢᱮᱱ ᱠᱟᱛᱷᱟ ᱦᱩᱭᱩᱜᱼᱟ, ᱱᱤᱛᱚᱜ ᱟᱭᱢᱟ ᱰᱷᱮᱨ ᱦᱚᱲ ᱢᱮᱱᱟᱜ ᱠᱚᱣᱟ, ᱟᱭᱢᱟ ᱰᱷᱮᱨ ᱠᱩᱲᱤ ᱦᱚᱯᱚᱱ ᱢᱮᱱᱟᱜ ᱠᱚᱣᱟ, ᱟᱭᱢᱟ ᱰᱷᱮᱨ ᱛᱤᱨᱞᱟᱹ ᱢᱮᱱᱟᱜ ᱠᱚᱣᱟ, ᱩᱱᱠᱩ ᱠᱚ ᱟᱠᱚᱣᱟᱜ ᱥᱚᱯᱚᱦᱚᱫ ᱱᱤᱛᱚᱜ ᱫᱷᱟᱹᱵᱤᱡ ᱛᱮᱠᱚ ᱮᱢ ᱟᱠᱟᱫᱼᱟ᱾ ᱚᱱᱟ ᱡᱟᱦᱟᱸ ᱞᱮᱠᱟ ᱦᱤᱥᱟᱹᱵ ᱛᱮ ᱱᱤᱛᱚᱜ ᱩᱛᱱᱟᱹᱣ ᱨᱮᱱᱟᱜ ᱠᱟᱛᱷᱟ ᱩᱭᱦᱟᱹᱨ ᱦᱩᱭᱩᱜ ᱠᱟᱱᱟ, ᱱᱩᱠᱩ ᱤᱫᱤ ᱠᱟᱛᱮᱱ ᱦᱚᱸ ᱟᱭᱢᱟ ᱩᱛᱱᱟᱹᱣ ᱠᱟᱱᱟ, ᱟᱭᱢᱟ ᱜᱞᱟᱢᱟᱨ ᱦᱮᱡ ᱟᱠᱟᱱᱟ᱾ ᱛᱚᱵᱮ ᱚᱠᱛᱚ ᱵᱟᱝ ᱯᱚᱞᱚᱢ ᱠᱟᱛᱮᱱ ᱱᱤᱛᱚᱜ ᱛᱮᱦᱮᱧᱤᱡ ᱱᱮᱣᱛᱟ ᱯᱮᱲᱟ ᱥᱚᱱᱤ ᱢᱩᱨᱢᱩ ᱤᱧ ᱥᱟᱞᱟᱜ ᱛᱮ ᱡᱚᱯᱲᱟᱣ ᱟᱠᱟᱱᱟᱭ, ᱥᱚᱡᱷᱮ ᱟᱡ ᱥᱟᱞᱟᱜ ᱜᱟᱯᱟᱞᱢᱟᱨᱟᱣ ᱮᱛᱚᱦᱚᱵ ᱦᱩᱭᱩᱜᱼᱟ᱾ ᱥᱚᱱᱤ ᱢᱩᱨᱢᱩ, ᱟᱭᱢᱟ ᱥᱟᱹᱜᱩᱱ ᱫᱟᱨᱟᱢ ᱛᱮᱦᱮᱧᱟᱜ ᱱᱚᱣᱟ ᱜᱟᱞᱚᱪ ᱟᱠᱷᱲᱟ ᱛᱮ᱾ ᱡᱚᱦᱟᱨ ᱜᱮ᱾ ᱟᱨ ᱡᱚᱦᱟᱨ ᱜᱮ, ᱡᱚᱦᱟᱨ ᱜᱮ᱾ ᱟᱭᱢᱟ ᱡᱚᱦᱟᱨ᱾ ᱢᱤᱫ ᱞᱮᱠᱟᱛᱮ ᱱᱚᱣᱟ ᱵᱷᱟᱨᱪᱩᱣᱟᱞᱤ ᱦᱩᱭᱩᱜ ᱠᱟᱱᱟ, ᱟᱸᱥ ᱢᱟ ᱛᱟᱦᱮᱸ ᱠᱟᱱᱟ ᱥᱟᱢᱟᱝ ᱫᱟᱯᱨᱟᱢ ᱜᱟᱯᱟᱞᱢᱟᱨᱟᱣ ᱦᱩᱭ ᱠᱚᱜᱼᱟ, ᱱᱚᱣᱟ ᱢᱟ ᱡᱷᱚᱛᱚ ᱜᱟᱯᱟᱞᱢᱟᱨᱟᱣ ᱨᱤᱧ ᱢᱮᱱᱟ, ᱤᱱᱟᱹ ᱨᱮᱦᱚᱸ ᱛᱤᱧ ᱡᱚᱠᱷᱚᱱ ᱪᱚᱨᱚᱠ ᱠᱩᱲᱤ ᱠᱚ ᱡᱟᱦᱟᱸᱭ ᱠᱚ ᱛᱟᱦᱮᱱᱟ, ᱢᱮᱱᱫᱚ ᱮᱠᱴᱨᱮᱥ ᱠᱚ ᱛᱟᱦᱮᱱ ᱠᱷᱟᱱ ᱫᱚ ᱤᱧᱟᱹᱜ ᱦᱚᱸ ᱠᱟᱹᱡ ᱛᱟᱞᱟᱝ ᱢᱚᱱ ᱨᱮ ᱛᱟᱦᱮᱱ ᱫᱚ ᱵᱟᱝᱟ, ᱥᱟᱢᱟᱝ ᱫᱟᱯᱨᱟᱢ ᱜᱮ ᱜᱟᱯᱟᱞᱢᱟᱨᱟᱣ ᱱᱟᱯᱟᱭᱟ᱾ ᱛᱚ ᱢᱤᱫ ᱞᱮᱠᱟᱛᱮ ᱡᱷᱚᱛᱚ ᱠᱷᱚᱱ ᱯᱩᱭᱞᱩ ᱨᱮ ᱠᱩᱞᱤ ᱠᱩᱠᱞᱤ ᱠᱷᱚᱱ ᱰᱷᱮᱨᱤᱧ ᱢᱮᱱᱟ ᱫᱚ ᱢᱤᱫ ᱞᱮᱠᱟ ᱦᱩᱰᱤᱧ ᱢᱟᱪᱷᱟ ᱜᱟᱞᱢᱟᱨᱟᱣ ᱠᱟᱱ ᱜᱮᱭᱟ᱾ ᱡᱷᱚᱛᱚ ᱠᱷᱚᱱ ᱯᱩᱭᱞᱩ ᱤᱧᱟᱹᱜ ᱠᱩᱠᱞᱤᱧ ᱫᱚᱦᱚᱭᱟ ᱟᱢ ᱴᱷᱮᱱ, ᱟᱹᱰᱤᱜᱟᱱ ᱟᱞᱵᱟᱢ ᱦᱩᱭᱱᱟ, ᱯᱷᱤᱞᱢ ᱦᱚᱸ ᱦᱩᱭ ᱠᱟᱱᱟ, ᱢᱮᱱᱠᱷᱟᱱ ᱱᱚᱣᱟ ᱨᱮ ᱦᱤᱡᱩᱜ ᱨᱮᱱᱟᱜ ᱩᱭᱦᱟᱹᱨ ᱪᱮᱫ ᱞᱮᱠᱟᱨᱮ ᱥᱤᱨᱡᱟᱹᱣ ᱞᱮᱱᱟ ᱟᱢᱟᱜ ᱢᱚᱱᱮ ᱨᱮ? ᱱᱚᱣᱟ ᱨᱮ ᱦᱤᱡᱩᱜ ᱨᱮᱱᱟᱜ ᱫᱚ ᱢᱟᱱᱮ ᱦᱩᱰᱤᱧ ᱠᱷᱚᱱ ᱜᱮ ᱟᱹᱰᱤ ᱤᱪᱪᱷᱟ ᱛᱟᱦᱮᱸ ᱠᱟᱱ ᱛᱤᱧᱟ ᱡᱮ ᱤᱧ ᱦᱚᱸ ᱢᱟᱱᱮ ᱦᱩᱰᱤᱧ ᱠᱷᱚᱱ ᱧᱮᱞ ᱞᱮᱫᱟᱹᱧ ᱛᱟᱦᱮᱱ ᱥᱟᱱᱛᱟᱲ ᱮᱞᱵᱟᱢ ᱠᱚ, ᱮᱱᱠᱷᱟᱱ ᱤᱧ ᱦᱚᱸ ᱩᱭᱦᱟᱹᱨᱤᱧ ᱛᱟᱦᱮᱱ ᱥᱮ ᱢᱟᱨᱟᱝᱚᱜ ᱠᱷᱟᱱ ᱤᱧ ᱦᱚᱸ ᱱᱚᱝᱠᱟ ᱜᱮ ᱮᱞᱵᱟᱢ ᱠᱚ ᱥᱩᱴᱤᱝ ᱵᱟᱲᱟᱭᱟᱹᱧ᱾ ᱟᱫᱚ ᱱᱚᱣᱟ ᱪᱤᱠᱟᱹᱧ ᱪᱟᱞᱟᱜᱼᱟ ᱚᱱᱟ ᱩᱭᱦᱟᱹᱨ ᱠᱮᱜ ᱤᱧ᱾ ᱵᱟᱫᱽ ᱨᱮ ᱤᱧ ᱛᱮᱧᱟᱝ ᱜᱮ ᱡᱟᱛᱨᱟᱭᱟ ᱛᱟᱦᱮᱱ, ᱛᱚ ᱤᱧ ᱛᱮᱧᱟᱝ ᱜᱮ ᱤᱫᱤ ᱠᱤᱫᱤᱧᱟ ᱚᱸᱰᱮ ᱡᱟᱛᱨᱟ ᱨᱮᱫᱚ᱾ ᱟᱪᱪᱷᱟ, ᱛᱮᱧᱟᱝ ᱠᱤᱨᱤᱧ ᱦᱮᱲᱮᱢ ᱞᱟᱹᱰᱩ ᱠᱷᱚᱱ ᱛᱮᱧᱟᱝ ᱤᱫᱤ ᱡᱟᱛᱨᱟ ᱠᱷᱚᱱ ᱱᱤᱛᱚᱜ ᱱᱩᱱᱟᱹᱜ ᱧᱩᱛᱩᱢ, ᱚᱱᱟ ᱢᱟ ᱱᱟᱯᱟᱭ ᱠᱟᱛᱷᱟ ᱠᱟᱱ ᱜᱮᱭᱟ᱾ ᱱᱚᱜᱼᱚᱭ ᱱᱚᱣᱟ ᱢᱤᱫ ᱞᱮᱠᱟᱛᱮ ᱦᱩᱭᱩᱜᱼᱟ, ᱛᱮᱧᱟᱝ ᱤᱱᱟᱹ ᱠᱷᱟᱱ ᱢᱟ ᱥᱟᱨᱦᱟᱣ ᱞᱟᱹᱠᱛᱤᱜ ᱠᱟᱱᱟ, ᱤᱱᱟᱹ ᱠᱷᱟᱱ ᱫᱚ ᱟᱢ ᱱᱤᱛᱚᱜ ᱠᱚ ᱧᱮᱞ ᱫᱟᱲᱮᱭᱟᱢ ᱠᱟᱱᱟ ᱠᱚ ᱡᱟᱦᱟᱸ ᱱᱚᱣᱟ ᱯᱟᱨᱫᱟ ᱪᱮᱛᱟᱱ ᱨᱮ᱾ ᱰᱷᱮᱨ ᱢᱤᱫᱴᱟᱝ ᱱᱚᱣᱟ ᱦᱚᱸ ᱨᱟᱹᱥᱠᱟᱹ ᱵᱩᱡᱷᱟᱹᱜᱼᱟ, ᱡᱟᱦᱟᱸ ᱞᱮᱠᱟ ᱦᱤᱥᱟᱹᱵ ᱛᱮ ᱯᱷᱤᱞᱢ ᱨᱮᱱᱟᱜ ᱠᱟᱛᱷᱟ ᱞᱟᱹᱭ ᱦᱩᱭᱩᱜᱼᱟ, ᱟᱹᱰᱤ ᱠᱚᱢ ᱮᱠᱴᱨᱮᱥ ᱢᱮᱱᱟᱜ ᱠᱚᱣᱟ ᱡᱟᱦᱟᱸᱭ ᱯᱷᱤᱞᱢ ᱨᱮᱱᱟᱜ ᱫᱟᱣ ᱠᱚ ᱧᱟᱢ ᱟᱠᱟᱫᱼᱟ, ᱢᱮᱱᱠᱷᱟᱱ ᱟᱢ ᱯᱷᱤᱞᱢ ᱦᱚᱸᱢ ᱠᱚᱨᱟᱣ ᱟᱠᱟᱫᱼᱟ, ᱥᱟᱶᱛᱮ ᱰᱨᱟᱢᱟ ᱨᱮᱦᱚᱸ ᱮᱱᱮᱢ ᱢᱮᱱᱟᱜ ᱛᱟᱢᱟ, ᱚᱱᱟ ᱥᱟᱶᱛᱮ ᱢᱤᱭᱩᱡᱤᱠ ᱵᱷᱤᱰᱤᱭᱳ᱾ ᱱᱚᱣᱟ ᱵᱷᱤᱛᱤᱨ ᱠᱷᱚᱱ ᱚᱠᱟ ᱡᱷᱚᱛᱚ ᱠᱷᱚᱱ ᱡᱟᱹᱥᱛᱤᱢ ᱠᱩᱥᱤᱭᱟᱜᱼᱟ? ᱱᱚᱣᱟ ᱯᱮᱭᱟ ᱨᱮᱜᱮ ᱟᱢᱮᱢ ᱠᱟᱹᱢᱤ ᱦᱩᱭ ᱟᱠᱟᱫᱼᱟ ᱱᱤᱛᱚᱜ ᱵᱷᱳᱨ ᱛᱮ᱾ ᱪᱮᱫ ᱯᱷᱤᱞᱢ? ᱵᱟᱹᱧ ᱵᱩᱡᱷᱟᱹᱣ ᱞᱮᱱᱟ᱾ ᱯᱷᱤᱞᱢ ᱨᱮ? ᱢᱟᱱᱮ ᱯᱷᱤᱞᱢ ᱚᱠᱟ, ᱢᱟᱱᱮ ᱯᱷᱤᱞᱢ ᱨᱮ ᱠᱟᱹᱢᱤᱢ ᱠᱩᱥᱤᱭᱟᱜᱼᱟ, ᱮᱞᱵᱟᱢ ᱨᱮ ᱠᱟᱹᱢᱤᱢ ᱠᱩᱥᱤᱭᱟᱜᱼᱟ, ᱥᱮ ᱰᱨᱟᱢᱟ ᱨᱮ? ᱡᱷᱚᱛᱚ ᱨᱮᱜᱮ ᱟᱢ ᱠᱟᱹᱢᱤ ᱟᱠᱟᱫ ᱟᱢ ᱱᱤᱛᱚᱜ ᱵᱷᱳᱨ ᱛᱮ, ᱚᱠᱟᱨᱮ ᱵᱮᱥ ᱵᱩᱡᱷᱟᱹᱜᱼᱟ? ᱤᱧ ᱫᱚ ᱯᱷᱤᱞᱢ ᱨᱮᱜᱮ ᱵᱮᱥᱤᱧ ᱵᱩᱡᱷᱟᱹᱣᱟ᱾ ᱯᱷᱤᱞᱢ ᱨᱮᱜᱮ᱾ ᱟᱨᱦᱚᱸ ᱢᱤᱫᱴᱟᱝ ᱠᱟᱛᱷᱟ, ᱟᱢᱟᱜ ᱡᱟᱦᱟᱸ ᱯᱷᱤᱞᱢ ᱢᱮᱱᱟᱜᱼᱟ, ᱚᱱᱟ ᱫᱚ ᱠᱚ-ᱤᱱᱥᱤᱰᱮᱱᱥ ᱥᱮ ᱪᱮᱫ ᱞᱮᱠᱟ ᱨᱮ ᱦᱩᱭ ᱞᱮᱱ ᱛᱟᱦᱮᱸᱫ? ᱥᱚᱱᱛᱚᱠ, ᱥᱩᱞᱩᱠ, ᱥᱟᱹᱜᱟᱹᱭ, ᱚᱱᱟ S ᱧᱮᱞ ᱠᱟᱛᱮᱱ ᱮᱢ ᱵᱟᱪᱷᱟᱣ ᱞᱮᱫ ᱛᱟᱦᱮᱸᱫ ᱥᱮ ᱟᱨ ᱪᱮᱫ ᱞᱮᱠᱟ ᱢᱚᱱᱮ ᱨᱮ ᱩᱭᱦᱟᱹᱨ ᱛᱟᱦᱮᱸ ᱠᱟᱱᱟ? ᱥᱠᱨᱤᱯᱴ ᱧᱮᱞ ᱠᱟᱛᱮᱱ, ᱚᱱᱟ ᱦᱚᱸᱛᱚ S ᱨᱮᱜᱮ ᱦᱤᱡᱩᱜ ᱠᱟᱱᱟ᱾ ᱵᱟᱪᱷᱟᱣ ᱫᱚ ᱵᱟᱹᱧ ᱵᱟᱪᱷᱟᱣ ᱞᱮᱜᱼᱟ, ᱟᱠᱚ ᱜᱮ ᱪᱟᱱᱥ ᱠᱚ ᱮᱢᱟᱫᱤᱧᱟ᱾ ᱩᱱ ᱥᱚᱢᱚᱭ ᱫᱚ ᱱᱟᱣᱟ ᱱᱟᱣᱟ ᱜᱮ ᱛᱟᱦᱮᱸ ᱠᱟᱹᱱᱟᱹᱧ, ᱡᱟᱦᱟᱸ ᱯᱷᱤᱞᱢ ᱨᱮᱜᱮ ᱪᱟᱱᱥ ᱧᱟᱢᱮᱫ ᱛᱟᱦᱮᱱᱟᱹᱧ, ᱠᱚᱨᱟᱣ ᱤᱫᱤᱭᱮᱫ ᱛᱟᱦᱮᱱᱟᱹᱧ᱾ ᱟᱪᱪᱷᱟ, ᱡᱟᱦᱟᱸ ᱯᱷᱤᱞᱢ ᱨᱮ ᱧᱟᱢᱚᱜ ᱠᱟᱱ ᱛᱟᱦᱮᱸᱱ, ᱚᱱᱟ ᱢᱤᱫᱴᱟᱝ ᱢᱟᱨᱟᱝ ᱠᱟᱛᱷᱟ ᱠᱟᱱᱟ᱾ ᱯᱷᱤᱞᱢ ᱧᱟᱢᱚᱜ ᱦᱚᱸ ᱢᱟᱨᱟᱝ ᱠᱟᱛᱷᱟ ᱠᱟᱱᱟ ᱱᱚᱣᱟ ᱯᱷᱤᱞᱢ ᱤᱱᱰᱟᱥᱴᱨᱤ ᱨᱮ᱾ ᱟᱨ ᱚᱱᱟ ᱥᱟᱶᱛᱮ ᱮᱛᱚᱦᱚᱵ ᱧᱚᱜ ᱦᱩᱭᱩᱜᱼᱟ ᱠᱟᱹᱡ ᱛᱟᱞᱟᱝ ᱮᱛᱚᱦᱚᱵ ᱠᱷᱚᱱ᱾ ᱪᱮᱫ ᱞᱮᱠᱟ ᱦᱤᱥᱟᱹᱵ ᱛᱮ ᱜᱤᱫᱽᱨᱟᱹ ᱵᱮᱲᱟ ᱪᱮᱫ ᱞᱮᱠᱟ ᱠᱷᱟᱸᱰᱟᱣ ᱠᱟᱱ ᱛᱟᱦᱮᱸᱱ, ᱡᱟᱦᱟᱸ ᱛᱤᱱ ᱡᱚᱠᱷᱚᱱ ᱟᱢ ᱰᱨᱟᱢᱟ ᱞᱟᱹᱜᱤᱫ ᱯᱷᱟᱥᱴ ᱴᱟᱭᱤᱢ ᱪᱟᱞᱟᱣ ᱮᱱᱟ, ᱩᱱ ᱡᱚᱠᱷᱚᱱ ᱚᱱᱟ ᱚᱠᱛᱚ ᱨᱮ ᱪᱮᱫ ᱟᱭᱳ ᱵᱟᱵᱟᱣᱟᱜ ᱥᱚᱯᱚᱦᱚᱫ ᱛᱤᱱᱟᱹᱜ ᱛᱟᱦᱮᱸ ᱠᱟᱱ ᱛᱟᱦᱮᱸᱱ? ᱰᱨᱟᱢᱟ ᱨᱮ ᱪᱟᱞᱟᱜ ᱥᱚᱢᱚᱭ ᱫᱚ ᱟᱭᱳ, ᱩᱱ ᱥᱚᱢᱚᱭ ᱤᱧᱟᱹᱜ ᱯᱟᱲᱦᱟᱜ ᱠᱟᱱ ᱛᱟᱦᱮᱱᱤᱧ᱾ ᱟᱫᱚ ᱟᱭᱳ ᱵᱟᱭ ᱪᱟᱞᱟᱣ ᱦᱚᱪᱚᱧ ᱠᱟᱱ ᱛᱟᱦᱮᱱᱟ᱾ ᱥᱚᱝᱜᱤᱛᱟ, ᱤᱧ ᱟᱨ ᱥᱚᱝᱜᱤᱛᱟ ᱵᱟᱱᱟ ᱦᱚᱲ᱾ ᱟᱫᱚ ᱥᱚᱝᱜᱤᱛᱟ ᱫᱚ ᱟᱢᱤᱡ ᱢᱤᱥᱨᱟ ᱥᱚᱝᱜᱤᱛᱟ᱾ ᱦᱳᱭ, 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 ᱥᱚᱝᱜᱤᱛᱟ ᱢᱩᱨᱢᱩ᱾ ᱛᱚ ᱩᱱᱤ ᱜᱮ ᱪᱟᱞᱟᱣ ᱦᱚᱪᱚ ᱟᱫᱮᱭᱟ ᱟᱭᱳ᱾ ᱤᱧ ᱫᱚ ᱵᱟᱭ ᱪᱟᱞᱟᱣ ᱦᱚᱪᱚᱧ ᱠᱟᱱ ᱛᱟᱦᱮᱱᱟ, ᱵᱟᱝ ᱜᱮ ᱢᱤᱛᱟᱹᱧ ᱠᱟᱱᱟ, "ᱟᱢ ᱫᱚ ᱟᱞᱚᱢ ᱪᱟᱞᱟᱜᱼᱟ᱾" ᱛᱚ ᱵᱟᱫᱽ ᱨᱮ ᱛᱮᱧᱟᱝ ᱵᱟᱭ ᱤᱫᱤ ᱠᱤᱫᱤᱧᱟ᱾ ᱛᱚ ᱚᱸᱰᱮ ᱟᱨᱚ ᱠᱩᱲᱤ ᱠᱚ ᱜᱷᱟᱴᱟᱜ ᱠᱟᱱ ᱛᱟᱦᱮᱱᱟ ᱡᱟᱛᱨᱟ ᱨᱮ ᱮᱠᱴᱤᱝ ᱵᱟᱠᱷᱨᱟ ᱜᱮ᱾ ᱛᱚ ᱤᱧ ᱛᱮᱧᱟᱝ ᱟᱨᱚ ᱯᱷᱳᱱ ᱟᱹᱫᱤᱧᱟᱭ ᱥᱮ, "ᱦᱤᱡᱩᱜ ᱟᱢ?" ᱛᱚ ᱩᱱ ᱥᱚᱢᱚᱭ ᱢᱮᱛᱟᱫ ᱫᱤᱭᱟᱹᱧ, "ᱦᱳᱭ, ᱪᱟᱞᱟᱜ ᱟᱹᱧ᱾" ᱟᱭᱳᱣᱟᱜ ᱠᱟᱛᱷᱟ ᱦᱚᱸ ᱵᱟᱹᱧ ᱵᱟᱛᱟᱣ ᱞᱮᱜᱼᱟ, ᱪᱟᱞᱟᱣ ᱮᱱᱟᱹᱧ᱾ ᱢᱤᱫᱴᱟᱝ ᱦᱚᱲ ᱠᱚᱣᱟᱜ ᱱᱚᱝᱠᱟᱱᱟᱜ ᱟᱸᱫᱷᱟ ᱯᱟᱹᱛᱭᱟᱹᱣ ᱢᱮᱱᱟᱜ ᱟᱠᱟᱫ ᱜᱮᱭᱟ, ᱢᱮᱱᱟ ᱠᱚ ᱡᱟᱛᱨᱟ ᱨᱮ ᱡᱟᱦᱟᱸᱭ ᱠᱚ ᱪᱟᱞᱟᱜ ᱠᱷᱟᱱ ᱫᱚ ᱩᱱᱠᱩ ᱫᱚ ᱡᱟᱛᱨᱟ ᱨᱮᱜᱮ ᱚᱠᱚᱭ ᱥᱟᱞᱟᱜ ᱵᱟᱝᱠᱷᱟᱱ ᱚᱠᱚᱭ ᱥᱟᱞᱟᱜ ᱴᱷᱟᱢ ᱟᱠᱚ᱾ ᱱᱚᱣᱟ ᱛᱤᱱᱟᱹᱜ ᱥᱟᱹᱨᱤ ᱠᱟᱛᱷᱟ ᱠᱟᱱᱟ? ᱟᱢ ᱢᱟ ᱚᱱᱠᱟ ᱵᱟᱝ ᱦᱩᱭ ᱞᱮᱱᱟ, ᱤᱱᱟᱹ ᱠᱷᱟᱱ ᱢᱟ ᱡᱟᱦᱟᱸᱭ ᱠᱚ ᱢᱮᱱᱮᱫ ᱛᱟᱦᱮᱱ, ᱚᱱᱟ ᱢᱟ ᱮᱲᱮ ᱠᱟᱛᱷᱟ ᱠᱚ ᱢᱮᱱᱮᱫ ᱛᱟᱦᱮᱱ᱾ ᱵᱟᱝᱜᱮ, ᱚᱱᱟ ᱫᱚ ᱱᱤᱡᱮᱨᱟᱜ ᱪᱮᱛᱟᱱ ᱨᱮᱭᱟᱜ ᱠᱟᱱᱟ᱾ ᱢᱟᱱᱮ ᱱᱤᱡᱮᱨ ᱵᱮᱥ ᱛᱟᱦᱮᱱ ᱠᱷᱟᱱ ᱫᱚ ᱪᱮᱫ ᱦᱚᱸ ᱵᱟᱝ ᱪᱤᱠᱟ ᱦᱩᱭᱩᱜᱼᱟ᱾ ᱱᱤᱡᱮᱨ ᱪᱮᱛᱟᱱ ᱨᱮ, ᱡᱟᱦᱟᱸᱭ ᱱᱤᱡᱮᱨ ᱪᱮᱛᱟᱱ ᱨᱮ ᱟᱡᱟᱜ, ᱢᱟᱱᱮ ᱪᱮᱫ ᱞᱮᱠᱟ ᱦᱤᱥᱟᱹᱵ ᱛᱮ ᱟᱡᱟᱜ ᱡᱤᱭᱚᱱ ᱞᱟᱦᱟ ᱥᱮᱱᱮ ᱤᱫᱤᱭᱟ, ᱚᱱᱟ ᱤᱫᱤ ᱠᱟᱛᱮ᱾ ᱢᱮᱱᱠᱷᱟᱱ ᱤᱱᱟᱹ ᱛᱟᱭᱚᱢ ᱛᱮ ᱛᱤᱱ ᱡᱚᱠᱷᱚᱱ ᱵᱟᱹᱭ ᱵᱟᱹᱭ ᱛᱮ ᱟᱞᱵᱟᱢ ᱤᱱᱰᱟᱥᱴᱨᱤ ᱛᱮᱢ ᱦᱮᱡ ᱮᱱᱟ, ᱟᱨ ᱤᱱᱟᱹ ᱛᱟᱭᱚᱢ ᱛᱮ ᱯᱷᱤᱞᱢ ᱤᱱᱰᱟᱥᱴᱨᱤ ᱛᱮᱢ ᱦᱮᱡ ᱮᱱᱟ, ᱱᱚᱣᱟ ᱠᱚᱨᱮ ᱱᱚᱣᱟ ᱪᱮᱧᱡᱽ ᱪᱮᱫ ᱞᱮᱠᱟ ᱨᱮ ᱦᱮᱡ ᱮᱱᱟ? ᱵᱟᱹᱭ ᱵᱟᱹᱭ ᱛᱮ ᱫᱟᱣ ᱢᱟᱢ ᱧᱟᱢ ᱤᱫᱤ ᱠᱮᱫ ᱜᱮᱭᱟ, ᱤᱱᱟᱹ ᱛᱟᱭᱚᱢ ᱛᱮ ᱱᱚᱣᱟᱢ ᱦᱮᱡ ᱮᱱᱟ, ᱱᱚᱣᱟ ᱤᱢᱯᱨᱩᱵᱷᱢᱮᱱᱴ ᱡᱟᱦᱟᱸ ᱞᱮᱠᱟ ᱦᱤᱥᱟᱹᱵ ᱛᱮ ᱦᱩᱭ ᱠᱟᱱᱟ, ᱱᱚᱣᱟ ᱵᱷᱤᱛᱤᱨ ᱨᱮ ᱢᱤᱫᱴᱟᱝ ᱠᱟᱛᱷᱟ ᱧᱮᱞᱚᱜ ᱠᱟᱱᱟ, ᱟᱢ ᱢᱤᱫ ᱞᱮᱠᱟᱛᱮ ᱢᱟᱲᱟᱝ ᱡᱟᱦᱟᱸ ᱞᱮᱠᱟ ᱠᱩᱨᱩᱢᱩᱴᱩ ᱛᱟᱦᱮᱱ ᱠᱟᱱ ᱛᱟᱢᱟ, ᱪᱷᱩᱴᱟᱹᱣ ᱛᱟᱦᱮᱸ ᱠᱟᱱᱟ, ᱱᱤᱛᱚᱜ ᱦᱚᱸ ᱚᱱᱠᱟ ᱜᱮ ᱛᱚᱸᱜᱮ ᱢᱮᱱᱟᱜ ᱟᱠᱟᱫᱼᱟ᱾ ᱤᱱᱥᱯᱤᱨᱮᱥᱚᱱ ᱚᱠᱚᱭ ᱠᱟᱱ ᱛᱟᱢᱟᱭ, ᱱᱚᱣᱟ ᱦᱚᱸ ᱠᱩᱞᱤ ᱫᱚᱦᱚ ᱥᱟᱱᱟᱧᱟ᱾ ᱱᱚᱣᱟ ᱨᱮᱫᱚ ᱪᱮᱫ ᱞᱮᱠᱟᱧ ᱢᱮᱱᱟ, ᱯᱳᱭᱞᱳ ᱚᱠᱚᱭ, ᱢᱟᱱᱮ, ᱚᱠᱚᱭ ᱡᱩᱫᱤ, ᱢᱟᱱᱮ, ᱥᱟᱱᱛᱟᱲ ᱡᱩᱫᱤ ᱵᱟᱠᱚ ᱦᱩᱭ ᱠᱚᱜ ᱨᱮᱦᱚᱸ, ᱥᱟᱱᱛᱟᱲ ᱮᱠᱴᱚᱨ ᱮᱠᱴᱨᱮᱥ ᱵᱟᱠᱚ ᱦᱩᱭ ᱠᱚᱜ ᱨᱮᱦᱚᱸ, ᱩᱲᱤᱭᱟᱹ ᱦᱩᱭᱮᱱ, ᱦᱤᱱᱫᱤ ᱦᱩᱭᱮᱱ, ᱩᱲᱤᱭᱟᱹ ᱢᱟ ᱱᱟᱜ ᱵᱟᱠᱚ ᱦᱩᱭ ᱠᱚᱜ ᱜᱮᱭᱟ, ᱦᱤᱱᱫᱤ ᱨᱮᱱ ᱚᱠᱚᱭ ᱮᱠᱴᱚᱨ ᱮᱠᱴᱨᱮᱥ ᱠᱚ ᱛᱟᱦᱮᱸ ᱠᱚᱜᱼᱟ ᱠᱚ ᱵᱚᱞᱤᱣᱩᱰ ᱨᱮᱱ, ᱩᱱᱠᱩ ᱢᱤᱫ ᱞᱮᱠᱟᱛᱮ ᱤᱱᱥᱯᱤᱨᱮᱥᱚᱱ ᱠᱚ ᱦᱩᱭ ᱠᱚᱜᱼᱟ, ᱩᱱᱠᱩᱢ ᱯᱷᱚᱞᱳ ᱟᱠᱟᱫ ᱠᱚ ᱛᱟᱦᱮᱸᱫ? ᱢᱟᱫᱷᱩᱨᱤ ᱫᱤᱠᱥᱤᱛ᱾ ᱢᱟᱫᱷᱩᱨᱤ ᱟᱨ ᱫᱤᱠᱥᱤᱛ᱾ ᱠᱟᱨᱤᱥᱢᱟ ᱠᱟᱯᱩᱨ᱾ ᱵᱟᱱᱟ ᱦᱚᱲ ᱥᱩᱯᱟᱨ ᱰᱟᱱᱥᱟᱨ ᱠᱟᱱᱟ ᱠᱤᱱ, ᱚᱱᱠᱟ ᱟᱢᱟᱜ ᱰᱟᱱᱥ ᱦᱚᱸ ᱟᱹᱰᱤ ᱱᱟᱯᱟᱭ ᱜᱮᱭᱟ᱾ ᱟᱨ ᱱᱚᱣᱟ ᱠᱚ ᱡᱩᱫᱤ ᱧᱮᱞ ᱦᱩᱭᱩᱜᱼᱟ, ᱟᱢ ᱣᱟᱱ ᱣᱟᱨᱰ ᱮᱱᱥᱟᱨ ᱮᱢ ᱤᱢᱟᱹᱧ ᱠᱟᱱᱟ ᱥᱮ, ᱚᱱᱟ ᱣᱟᱱ ᱣᱟᱨᱰ ᱮᱱᱥᱟᱨ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱠᱷᱟᱹᱛᱤᱨ ᱛᱮ ᱢᱟᱫᱷᱩᱨᱤ ᱫᱤᱠᱥᱤᱛ ᱟᱨ ᱠᱟᱨᱤᱥᱢᱟ ᱠᱟᱯᱩᱨ ᱫᱚ ᱱᱟᱦᱟᱜ, ᱤᱧ ᱚᱱᱟ ᱦᱚᱸ ᱵᱟᱲᱟᱭ ᱥᱟᱱᱟᱧᱟ᱾ ᱥᱟᱱᱟᱢ ᱦᱚᱲ ᱵᱟᱲᱟᱭ ᱥᱟᱱᱟᱭᱮᱫ ᱠᱚᱣᱟ, ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱤᱧ ᱫᱟᱨᱟᱭ ᱛᱮᱠᱚ ᱵᱟᱲᱟᱭᱮᱫᱼᱟ᱾ ᱢᱟᱫᱷᱩᱨᱤ ᱫᱤᱠᱥᱤᱛ ᱫᱟᱜ ᱫᱚ ᱰᱟᱱᱥ ᱤᱧ ᱠᱩᱥᱤᱭᱟᱜᱼᱟ᱾ ᱟᱨ ᱠᱟᱨᱤᱥᱢᱟ ᱠᱟᱯᱩᱨᱟᱜ ᱦᱚᱸ, ᱩᱱᱤᱭᱟᱜ ᱦᱚᱸ ᱮᱠᱴᱤᱝ ᱠᱚ ᱵᱮᱥ ᱜᱤᱧ ᱵᱩᱡᱷᱟᱹᱣᱟ᱾ ᱵᱮᱥ ᱜᱮᱢ ᱵᱩᱡᱷᱟᱹᱣᱟ, ᱚᱱᱟ ᱠᱷᱟᱹᱛᱤᱨ ᱛᱮ ᱣᱟᱱ ᱣᱟᱨᱰ ᱣᱟᱱ ᱞᱟᱭᱱᱟᱨ᱾ ᱤᱧ ᱵᱩᱡᱷᱟᱹᱣᱮᱫ ᱟᱹᱧ ᱛᱮᱦᱮᱧᱟᱜ ᱤᱱᱴᱟᱨᱵᱷᱤᱭᱩ ᱨᱮᱫᱚ ᱠᱟᱹᱡ ᱛᱟᱞᱟᱝ ᱦᱟᱨᱠᱮᱛ ᱦᱩᱭᱩᱜ ᱜᱮᱭᱟ, ᱚᱱᱟ ᱠᱷᱟᱹᱛᱤᱨ ᱤᱧ ᱢᱮᱱᱮᱫ ᱛᱟᱦᱮᱱ ᱡᱟᱦᱟᱸ ᱞᱮ ᱥᱟᱢᱟᱝ ᱫᱟᱯᱨᱟᱢ ᱠᱷᱟᱱ ᱫᱚ ᱱᱟᱯᱟᱭ ᱦᱩᱭ ᱠᱚᱜᱼᱟ᱾ ᱮᱱᱛᱮ ᱨᱮᱦᱚᱸ ᱱᱤᱛᱚᱜ ᱧᱮᱞ ᱦᱩᱭᱩᱜᱼᱟ, ᱤᱱᱰᱟᱥᱴᱨᱤ ᱟᱹᱰᱤᱜᱟᱱ ᱨᱟᱯᱤᱰᱞᱤ, ᱟᱹᱰᱤ ᱞᱚᱜᱚᱱ ᱛᱮ ᱦᱟᱨᱟ ᱤᱫᱤᱜ ᱠᱟᱱᱟ ᱵᱟᱹᱭ ᱵᱟᱹᱭ ᱛᱮ᱾ ᱟᱨ ᱛᱤᱱ ᱡᱚᱠᱷᱚᱱ ᱧᱮᱞ ᱦᱩᱭᱩᱜᱼᱟ, ᱟᱢ ᱮᱛᱚᱦᱚᱵ ᱞᱮᱫ ᱛᱟᱦᱮᱱᱮᱢ, ᱟᱢᱟᱜ ᱯᱩᱭᱞᱩ ᱟᱞᱵᱚᱢ ᱚᱠᱟ ᱥᱟᱹᱦᱤᱛ ᱨᱮ ᱛᱟᱦᱮᱸ ᱠᱟᱱ ᱛᱟᱦᱮᱸᱫ, ᱚᱠᱟ ᱥᱮᱨᱢᱟ ᱦᱩᱭ ᱞᱮᱱ ᱛᱟᱦᱮᱸᱫ, ᱡᱟᱦᱟᱸ ᱞᱮᱠᱟ ᱩᱭᱦᱟᱹᱨ ᱢᱮᱱᱟᱜᱼᱟ, ᱟᱨ ᱚᱠᱟ ᱟᱞᱵᱚᱢ ᱠᱟᱱ ᱛᱟᱦᱮᱸᱫ? ᱯᱩᱭᱞᱩ ᱫᱚ 2011 ᱨᱮ ᱯᱩᱭᱞᱩ ᱟᱞᱵᱚᱢ ᱦᱩᱭ ᱞᱮᱱᱟ, ᱟᱨ ᱚᱱᱟ ᱨᱮᱭᱟᱜ ᱧᱩᱛᱩᱢ ᱫᱚ ᱢᱚᱱ ᱡᱤᱵᱚᱱ᱾ ᱢᱚᱱ ᱡᱤᱵᱚᱱ᱾ ᱰᱟᱭᱨᱮᱠᱴᱚᱨ? ᱟᱨ ᱚᱱᱟ ᱫᱚ ᱞᱟᱠᱷᱟᱱ ᱥᱟᱞᱟᱜ ᱥᱩᱴᱤᱝ ᱞᱮᱜᱼᱟᱹᱧ᱾ ᱞᱟᱠᱷᱟᱱ ᱥᱟᱞᱟᱜ ᱜᱮ, ᱥᱟᱹᱜᱟᱹᱭ ᱯᱷᱤᱞᱢ ᱨᱮᱦᱚᱸ ᱞᱟᱠᱷᱟᱱᱮ ᱛᱟᱦᱮᱸ ᱠᱟᱱ ᱛᱟᱦᱮᱸᱫ᱾ ᱦᱳᱭ᱾ ᱟᱪᱪᱷᱟ, ᱠᱟᱹᱡ ᱛᱟᱞᱟᱝ ᱠᱚᱢᱚᱱ ᱢᱮᱱᱟᱜ ᱜᱮᱭᱟ᱾ ᱰᱟᱭᱨᱮᱠᱴᱚᱨ ᱫᱚ ᱞᱚᱜᱮᱱ ᱢᱟᱨᱰᱤ ᱫᱟ ᱟᱨ ᱫᱩᱥᱟᱥᱚᱱ ᱫᱟ ᱠᱤᱱ ᱛᱟᱦᱮᱸ ᱠᱟᱱᱟ᱾ ᱟᱨ ᱱᱚᱜᱼᱚᱭ ᱱᱚᱣᱟ ᱡᱟᱭᱜᱟ ᱨᱮ ᱧᱮᱞ ᱦᱩᱭᱩᱜᱼᱟ, ᱞᱟᱠᱷᱟᱱ ᱥᱟᱞᱟᱜ ᱟᱹᱰᱤᱜᱟᱱ, ᱞᱟᱠᱷᱟᱱ ᱫᱟ ᱥᱟᱞᱟᱜ ᱟᱹᱰᱤᱜᱟᱱᱮᱢ ᱠᱟᱹᱢᱤ ᱟᱠᱟᱫᱼᱟ᱾ ᱟᱨ ᱚᱱᱟ ᱥᱟᱶ ᱥᱟᱶᱛᱮ ᱧᱮᱞ ᱦᱩᱭᱩᱜ ᱠᱷᱟᱱ ᱫᱚ ᱱᱚᱣᱟ ᱠᱟᱹᱢᱤ ᱦᱚᱨᱟ ᱠᱚᱨᱮ ᱩᱱᱠᱩᱣᱟᱜ ᱥᱚᱯᱚᱦᱚᱫ ᱠᱚᱦᱚᱸ ᱟᱹᱰᱤᱜᱟᱱ ᱢᱮᱱᱟᱜᱼᱟ᱾ ᱯᱨᱚᱰᱭᱩᱥᱟᱨᱥ, ᱰᱟᱭᱨᱮᱠᱴᱚᱨᱥ ᱠᱚᱣᱟᱜ ᱛᱤᱱᱟᱹᱜ ᱥᱚᱯᱚᱦᱚᱫ ᱢᱮᱱᱟᱜᱼᱟ ᱤᱱᱰᱟᱥᱴᱨᱤ ᱨᱮ? ᱟᱢ ᱟᱹᱰᱤᱜᱟᱱ ᱯᱨᱚᱰᱟᱠᱥᱚᱱ ᱦᱟᱣᱩᱥ ᱞᱟᱹᱜᱤᱫ ᱱᱤᱛᱚᱜ ᱵᱷᱳᱨ ᱛᱮᱢ ᱠᱟᱹᱢᱤ ᱦᱩᱭ ᱠᱟᱜᱼᱟ, ᱡᱷᱚᱛᱚ ᱠᱷᱚᱱ ᱱᱟᱯᱟᱭ ᱚᱠᱟᱢ ᱵᱩᱡᱷᱟᱹᱣᱟ? ᱡᱚᱛᱚ ᱠᱷᱚᱱ ᱱᱟᱯᱟᱭ ᱟᱹᱞᱤᱧ ᱫᱩᱞᱟᱹᱲ ᱫᱚ ᱪᱮᱫᱟᱜ ᱱᱚᱝᱠᱟᱱᱟ, ᱚᱱᱟ ᱯᱷᱤᱞᱢ ᱨᱮᱞᱤᱧ ᱠᱟᱹᱢᱤ ᱞᱮᱜᱼᱟ, ᱚᱱᱟ ᱫᱚ ᱜᱟᱝᱜᱟ ᱫᱤᱭᱟᱜ᱾ ᱚᱱᱟ ᱫᱚ ᱟᱹᱰᱤ ᱵᱮᱥ, ᱢᱟᱱᱮ ᱚᱱᱟᱨᱮ ᱠᱟᱹᱢᱤ ᱦᱩᱭ ᱠᱟᱱᱟ᱾ ᱟᱹᱰᱤ ᱵᱮᱥ ᱠᱟᱹᱢᱤ ᱦᱩᱭ ᱠᱟᱱᱟ᱾ ᱟᱹᱰᱤ ᱵᱮᱥ ᱞᱤᱧ, ᱢᱟᱱᱮ ᱟᱡᱟᱜ ᱰᱟᱭᱨᱮᱠᱥᱚᱱ ᱠᱚ ᱠᱩᱥᱤᱭᱟᱫᱟᱞᱤᱧ᱾ ᱟᱨ ᱚᱱᱟ ᱨᱮᱫᱚ ᱰᱟᱭᱨᱮᱠᱥᱚᱱ ᱫᱚᱥᱚᱨᱚᱛᱷ ᱦᱟᱸᱥᱫᱟ, ᱩᱱᱤ ᱰᱟᱭᱨᱮᱠᱥᱚᱱ ᱞᱮᱜᱼᱟ᱾ ᱟᱹᱰᱤ ᱵᱮᱥ ᱦᱩᱭ ᱞᱮᱱᱟ᱾ ᱟᱨ ᱨᱟᱱᱤ ᱢᱟᱨᱰᱤᱭᱟᱜ ᱦᱟᱴ ᱵᱚᱭᱞᱟ ᱯᱷᱤᱞᱢ, ᱚᱱᱟ ᱵᱟᱱᱟᱨ ᱯᱷᱤᱞᱢ ᱫᱚ ᱟᱹᱰᱤ ᱵᱮᱥ, ᱢᱟᱱᱮ ᱤᱧᱟᱹᱜ ᱯᱩᱨᱟᱹ ᱢᱚᱱᱮ ᱠᱩᱥᱤ ᱨᱮᱭᱟᱜ ᱯᱷᱤᱞᱢ ᱵᱩᱡᱷᱟᱹᱣ ᱠᱟᱹᱧ, ᱥᱴᱳᱨᱤ ᱠᱚᱦᱚᱸ᱾ ᱟᱥᱚᱜ ᱟᱹᱧ ᱤᱧ ᱦᱚᱸ ᱚᱠᱟ ᱦᱤᱞᱳᱜ ᱧᱮᱞ ᱫᱟᱲᱮᱭᱟᱜ ᱠᱟᱹᱡ ᱛᱟᱞᱟᱝ᱾ ᱟᱵᱚ ᱡᱟᱦᱟᱸ ᱞᱮᱠᱟ ᱦᱤᱥᱟᱹᱵ ᱛᱮ ᱮᱴᱠᱮᱴᱚᱬᱮ ᱱᱤᱛᱚᱜ ᱫᱷᱟᱹᱵᱤᱡ ᱦᱚᱸ ᱢᱮᱱᱟᱜ ᱜᱮᱭᱟ, ᱩᱱᱟᱹᱜ ᱜᱟᱱ ᱥᱠᱨᱤᱱ ᱵᱟᱝ ᱧᱟᱢᱚᱜ ᱠᱟᱱᱟ᱾ ᱟᱨ ᱟᱫᱷᱟᱱ ᱦᱚᱲ ᱫᱚ ᱧᱮᱞ ᱞᱟᱹᱜᱤᱫ ᱦᱚᱸ ᱴᱟᱴᱠᱟ ᱚᱠᱟᱨᱮ ᱪᱟᱞᱟᱜᱼᱟ ᱚᱱᱟ ᱢᱟ ᱵᱟᱠᱚ ᱵᱟᱲᱟᱭ ᱫᱟᱲᱮᱭᱟᱜ ᱠᱟᱱᱟ, ᱚᱱᱟ ᱠᱷᱟᱹᱛᱤᱨ ᱛᱮᱦᱚᱸ ᱮᱴᱠᱮᱴᱚᱬᱮ ᱢᱤᱫ ᱞᱮᱠᱟᱨᱮ ᱢᱮᱱᱟᱜᱼᱟ᱾ ᱤᱧ ᱦᱚᱸᱧ ᱧᱮᱞ ᱜᱮᱭᱟ᱾ ᱚᱱᱟ ᱡᱟᱦᱟᱸ ᱛᱤᱱᱟᱹᱜ ᱟᱢᱟᱜ ᱯᱷᱤᱞᱢ ᱢᱮᱱᱟᱜᱼᱟ, ᱚᱱᱟ ᱠᱚᱦᱚᱸ ᱠᱟᱹᱡ ᱛᱟᱞᱟᱝ ᱤᱱᱴᱟᱨᱵᱷᱤᱭᱩ ᱞᱟᱦᱟ ᱨᱮᱫᱚ ᱧᱮᱞ ᱦᱩᱭ ᱟᱠᱟᱱ ᱜᱮᱭᱟ᱾ ᱤᱧ ᱢᱤᱫᱴᱟᱝ ᱡᱤᱱᱤᱥ ᱚᱱᱟ ᱨᱤᱧ ᱧᱮᱞ ᱠᱮᱜᱼᱟ, ᱢᱤᱫ ᱯᱟᱨᱯᱷᱮᱠᱥᱚᱱ ᱨᱮᱱᱟᱜ ᱠᱟᱛᱷᱟ ᱠᱚ ᱞᱟᱹᱭᱟ, ᱢᱤᱫ ᱞᱮᱠᱟᱛᱮ ᱦᱤᱥᱟᱹᱵ ᱛᱮ ᱡᱟᱦᱟᱸ ᱰᱮᱰᱤᱠᱮᱥᱚᱱ ᱨᱮᱱᱟᱜ ᱠᱟᱛᱷᱟ ᱠᱚ ᱞᱟᱹᱭᱟ, ᱚᱱᱟ ᱫᱚ ᱟᱢ ᱴᱷᱮᱱ ᱢᱮᱱᱟᱜ ᱜᱮᱭᱟ, ᱚᱱᱠᱟ ᱪᱷᱩᱴᱟᱹᱣ ᱨᱮᱢ ᱛᱟᱦᱮᱱᱟ᱾ ᱱᱚᱣᱟ ᱠᱷᱟᱹᱛᱤᱨ ᱫᱚ ᱚᱠᱚᱭ ᱤᱱᱥᱯᱟᱭᱟᱨ ᱟᱠᱟᱫ ᱢᱮᱭᱟ? ᱚᱲᱟᱜ ᱦᱚᱲ ᱚᱠᱚᱭ, ᱟᱭᱳ ᱵᱟᱵᱟ ᱴᱷᱮᱱ ᱠᱷᱚᱱ ᱟᱨ ᱵᱟᱝᱠᱷᱟᱱ ᱚᱠᱚᱭ ᱴᱷᱮᱱ ᱠᱷᱚᱱ? ᱱᱚᱣᱟ ᱪᱷᱩᱴᱟᱹᱣ ᱨᱮᱱᱟᱜ ᱟᱹᱰᱤ ᱢᱟᱨᱟᱝ ᱠᱟᱛᱷᱟ ᱠᱟᱱ ᱜᱮᱭᱟ, ᱟᱨ ᱪᱷᱩᱴᱟᱹᱣ ᱟᱠᱟ ᱜᱮ ᱟᱢ ᱢᱮᱱᱟᱢᱟ᱾ ᱱᱚᱣᱟ ᱤᱱᱥᱯᱤᱨᱮᱥᱚᱱ ᱚᱠᱟ ᱠᱷᱚᱱᱮᱢ ᱧᱟᱢ ᱠᱮᱜᱼᱟ? ᱱᱚᱣᱟ ᱪᱷᱩᱴᱟᱹᱣ ᱨᱮᱱᱟᱜ ᱫᱚ ᱟᱹᱞᱤᱧᱟᱜ ᱢᱚᱱᱮ ᱵᱷᱤᱛᱤᱨ ᱠᱷᱚᱱ ᱜᱮ᱾ ᱢᱚᱱᱮ ᱵᱷᱤᱛᱤᱨ ᱠᱷᱚᱱ ᱜᱮ, ᱥᱮᱞᱯᱷ ᱢᱳᱴᱤᱵᱷᱮᱥᱚᱱ᱾ ᱤᱱᱟᱹ ᱠᱷᱟᱱ ᱫᱚ ᱟᱯᱱᱟᱨ ᱛᱮ ᱡᱩᱫᱤ ᱩᱱᱟᱹᱜ ᱦᱩᱭ ᱫᱟᱲᱮᱭᱟᱜ ᱠᱷᱟᱱ ᱫᱚ ᱚᱱᱟ ᱦᱚᱸ ᱟᱹᱰᱤ ᱱᱟᱯᱟᱭ ᱠᱟᱛᱷᱟ ᱠᱟᱱ ᱜᱮᱭᱟ᱾ ᱱᱤᱡᱮᱨᱟᱜ ᱩᱭᱦᱟᱹᱨ ᱦᱚᱸ ᱚᱱᱟ ᱦᱤᱥᱟᱹᱵ ᱛᱮ ᱛᱟᱦᱮᱱ ᱫᱚᱨᱠᱟᱨ᱾ ᱚᱱᱟ ᱟᱨ ᱟᱢᱟᱜ ᱚᱣᱟᱱ ᱣᱟᱨᱰ ᱮᱱᱥᱟᱨ ᱞᱟᱹᱜᱤᱫ ᱤᱧ ᱦᱚᱸ ᱟᱨ ᱠᱟᱹᱴᱤᱡ ᱥᱮᱞᱯᱷ ᱢᱳᱴᱤᱵᱷᱮᱥᱚᱱ ᱫᱚᱨᱠᱟᱨ᱾ ᱱᱚᱣᱟ ᱵᱷᱤᱛᱤᱨ ᱨᱮ ᱱᱚᱝᱠᱟᱱᱟᱜ ᱪᱮᱫ, ᱥᱩᱴᱤᱝ ᱠᱚᱨᱮ ᱟᱹᱰᱤ ᱜᱟᱱ ᱡᱟᱭᱜᱟ ᱯᱮ ᱪᱟᱞᱟᱣ ᱠᱚᱜᱼᱟ, ᱢᱤᱫᱴᱟᱝ ᱢᱮᱢᱳᱨᱮᱵᱚᱞ ᱤᱱᱥᱤᱰᱮᱱᱴ ᱥᱟᱱᱟᱢ ᱦᱚᱲ ᱵᱟᱲᱟᱭ ᱥᱟᱱᱟ ᱠᱚᱣᱟ, ᱱᱚᱝᱠᱟᱱᱟᱜ ᱪᱮᱫ ᱚᱱᱠᱟᱱᱟᱜ ᱜᱷᱚᱴᱚᱱᱟ ᱦᱩᱭ ᱞᱮᱱ ᱛᱟᱦᱮᱸᱫ, ᱜᱷᱚᱴᱚᱱ ᱦᱩᱭ ᱞᱮᱱ ᱛᱟᱦᱮᱸᱫ ᱡᱟᱦᱟᱸ ᱟᱢᱮᱢ ᱩᱭᱦᱟᱹᱨ ᱟᱠᱟᱫᱼᱟ, ᱡᱟᱦᱟᱸ ᱢᱤᱫᱴᱟᱝ ᱟᱹᱰᱤ ᱜᱟᱱ ᱚᱱᱟᱨᱮ ᱯᱟᱞᱮᱱ ᱯᱮ ᱠᱩᱥᱤ ᱨᱟᱹᱥᱠᱟᱹ ᱞᱮᱱ ᱛᱟᱦᱮᱸᱫ ᱟᱨ ᱵᱟᱝ ᱠᱟᱹᱡ ᱫᱩᱠ ᱛᱟᱦᱮᱸ ᱠᱟᱱᱟ, ᱡᱟᱦᱟᱱᱟᱜ ᱚᱱᱠᱟᱱᱟᱜ ᱜᱷᱚᱴᱚᱱ ᱦᱩᱭ ᱞᱮᱱ ᱛᱟᱦᱮᱸᱫ? ᱦᱳᱭ, ᱚᱱᱟ ᱫᱚ ᱟᱹᱰᱤ ᱢᱟᱨᱟᱝ, ᱢᱟᱱᱮ ᱦᱟᱫᱥᱟ ᱦᱩᱭ ᱞᱮᱱᱟ᱾ ᱡᱟᱦᱟᱸ ᱞᱮᱠᱟ ᱟᱞᱮ ᱡᱟᱛᱨᱟ ᱞᱮ ᱪᱟᱞᱟᱜ ᱠᱟᱱ ᱛᱟᱦᱮᱱᱟ, ᱤᱧ, ᱞᱟᱠᱷᱟᱱ ᱟᱨ ᱨᱟᱡᱩ ᱚᱱᱟ ᱜᱟᱹᱰᱤ ᱨᱮ ᱫᱩᱲᱩᱵ ᱛᱟᱦᱮᱸ ᱞᱮᱱᱟᱞᱮ᱾ ᱛᱚ ᱢᱟᱱᱮ ᱵᱤᱦᱟᱨ ᱥᱮᱫ ᱞᱮ ᱪᱟᱞᱟᱣ ᱞᱮᱱᱟ᱾ ᱩᱱ ᱥᱚᱢᱚᱭ ᱢᱟᱱᱮ ᱧᱤᱫᱟᱹ ᱯᱩᱨᱟᱹ ᱠᱩᱣᱟᱥᱟ ᱛᱮ ᱯᱩᱨᱟᱹ ᱤᱭᱟᱹ ᱞᱮᱱᱟ, ᱪᱮᱫ ᱦᱚᱸ ᱵᱟᱭ ᱧᱮᱞᱚᱜ ᱠᱟᱱ ᱛᱟᱦᱮᱱᱟ᱾ ᱛᱚ ᱰᱨᱟᱭᱵᱷᱟᱨ ᱦᱚᱸ ᱵᱟᱭ ᱧᱮᱞᱮᱜᱼᱟ, ᱢᱟᱱᱮ ᱟᱱᱫᱟᱡᱟ ᱜᱮ ᱪᱟᱹᱞᱩ ᱞᱮᱜᱼᱟ ᱜᱟᱹᱰᱤ᱾ ᱛᱚ ᱩᱱ ᱥᱚᱢᱚᱭ ᱪᱮᱫ ᱞᱮᱠᱟᱛᱮ ᱪᱚ ᱢᱟᱱᱮ ᱮᱠ ᱥᱟᱭᱤᱰ ᱪᱟᱠᱟ, ᱢᱟᱱᱮ ᱟᱨ ᱵᱟᱱᱟᱨ ᱯᱟᱥᱴᱟ ᱰᱚᱰᱷᱟᱜ ᱜᱮᱭᱟ, ᱵᱤᱪ ᱨᱮ ᱦᱚᱨ᱾ ᱛᱚ ᱪᱮᱫ ᱞᱮᱠᱟᱛᱮ ᱤᱭᱟᱹ ᱰᱨᱟᱭᱵᱷᱟᱨ ᱮᱠ ᱥᱟᱭᱤᱰ ᱪᱟᱠᱟ ᱢᱟᱲᱟᱝ ᱟᱜ ᱢᱟᱱᱮ ᱠᱟᱹᱴᱤᱡ ᱰᱚᱰᱷᱟ ᱨᱮ ᱵᱚᱞᱚ ᱞᱮᱱᱟ᱾ ᱚᱱᱠᱟ ᱜᱮ ᱡᱟᱦᱟᱸ ᱞᱮᱠᱟ ᱞᱟᱠᱷᱟᱱ ᱧᱮᱞ ᱠᱮᱜᱼᱟᱭ, ᱮᱠᱫᱚᱢ ᱛᱩᱨᱩᱫ ᱰᱨᱟᱭᱵᱷᱟᱨ ᱜᱮ, ᱢᱟᱱᱮ ᱰᱨᱟᱭᱵᱷᱟᱨ ᱦᱚᱸ ᱠᱚᱪᱮᱭᱮᱱᱟ ᱜᱟᱹᱰᱤ ᱢᱮᱱᱛᱮ, ᱮᱱᱠᱷᱟᱱ ᱩᱱᱤ ᱦᱚᱸ ᱛᱤᱸᱜᱩ ᱠᱮᱜᱼᱟᱭ᱾ ᱡᱚᱵ ᱧᱮᱞ ᱠᱮᱜᱼᱟᱭ ᱞᱟᱠᱷᱟᱱ ᱟᱪᱟᱱᱟᱠ ᱛᱚ ᱢᱮᱱ ᱠᱮᱜᱼᱟᱭ, "ᱮ ᱪᱚᱞᱚ ᱪᱚᱞᱚ ᱟᱬᱜᱚ᱾" ᱮᱱᱠᱷᱟᱱ ᱩᱱ ᱥᱚᱢᱚᱭ ᱞᱮ ᱟᱬᱜᱚᱭᱮᱱᱟ, ᱡᱩᱫᱤ ᱵᱟᱭ ᱧᱮᱞ ᱠᱮᱜᱼᱟᱭ ᱦᱩᱱᱟᱹᱝ, ᱟᱨ ᱟᱞᱮ ᱢᱟ ᱡᱟᱛᱨᱟ, ᱧᱤᱫᱟᱹ ᱞᱮ ᱡᱟᱛᱨᱟᱭᱟᱞᱮ, ᱮᱱᱠᱷᱟᱱ ᱜᱟᱹᱰᱤ ᱨᱮ ᱡᱟᱹᱯᱤᱫ ᱠᱟᱜᱼᱟ ᱞᱮ᱾ ᱩᱱ ᱥᱚᱢᱚᱭ ᱡᱩᱫᱤ ᱵᱟᱭ ᱧᱮᱞ ᱠᱮᱜᱼᱟ, ᱮᱱᱠᱷᱟᱱ ᱫᱚ ᱪᱮᱫ ᱞᱮ ᱢᱮᱱᱟ, ᱚᱠᱚᱭ ᱦᱚᱸ ᱵᱟᱞᱮ ᱛᱟᱦᱮᱸ ᱠᱚᱜᱼᱟ ᱞᱮ ᱱᱤᱛᱚᱜ ᱫᱚ᱾ ᱤᱧ, ᱞᱟᱠᱷᱟᱱ, ᱨᱟᱡᱩ, ᱟᱞᱮ ᱯᱮ ᱵᱷᱤᱛᱤᱨ ᱨᱮ᱾ ᱵᱟᱝ, ᱱᱚᱣᱟ ᱫᱚ ᱩᱱ ᱥᱚᱢᱚᱭ ᱟᱹᱰᱤ ᱢᱟᱨᱟᱝ ᱦᱟᱫᱥᱟ ᱦᱩᱭ ᱠᱚᱜᱼᱟ᱾ ᱦᱟᱫᱥᱟ ᱦᱩᱭ ᱠᱚᱜᱼᱟ, ᱮᱴᱠᱮᱴᱚᱬᱮ ᱦᱩᱭ ᱠᱚᱜᱼᱟ᱾ ᱚᱱᱟ ᱡᱟᱦᱟᱸ ᱦᱤᱥᱟᱹᱵ ᱛᱮ ᱡᱩᱫᱤ ᱜᱟᱹᱰᱤ ᱡᱟᱦᱟᱸ ᱪᱤᱠᱟᱹ ᱠᱚᱜᱼᱟ, ᱵᱟᱝ, ᱪᱚᱴ ᱪᱟᱸᱫᱚ ᱧᱮᱧᱮᱞ ᱠᱟᱱ ᱜᱮᱭᱟ ᱯᱟᱞᱮ, ᱩᱱᱟᱹᱜ ᱵᱟᱭ ᱱᱤᱨᱢᱟᱭᱟ, ᱱᱩᱱᱟᱹᱜ, ᱢᱤᱫ ᱞᱮᱠᱟᱛᱮ ᱱᱚᱣᱟ ᱠᱟᱛᱷᱟᱢ ᱞᱟᱹᱭ ᱠᱮᱫ ᱠᱷᱟᱱ ᱫᱚ ᱤᱧ ᱱᱚᱣᱟ ᱡᱟᱦᱟᱸ ᱦᱤᱥᱟᱹᱵ ᱛᱤᱧ ᱞᱟᱹᱭᱮᱜᱼᱟ, ᱚᱱᱟ ᱱᱤᱛᱚᱜ ᱥᱟᱱᱟᱢ ᱦᱚᱲᱜᱮ ᱱᱟᱯᱟᱭ ᱛᱮ ᱛᱟᱦᱮᱱ ᱯᱮ, ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱟᱵᱚᱨᱮᱱ ᱤᱱᱰᱟᱥᱴᱨᱤ ᱨᱮᱱ ᱠᱚ ᱦᱩᱭᱮᱱ, ᱤᱱᱰᱟᱥᱴᱨᱤ ᱵᱟᱦᱨᱮ ᱠᱚ ᱦᱩᱭᱮᱱ, ᱫᱤᱥᱚᱢ ᱡᱟᱠᱟᱛ, ᱫᱩᱱᱤᱭᱟᱹ ᱡᱟᱠᱟᱛ ᱨᱮᱱ ᱥᱟᱱᱟᱢ ᱦᱚᱲᱜᱮ ᱱᱚᱣᱟ ᱜᱟᱯᱟᱞᱢᱟᱨᱟᱣ ᱟᱠᱷᱲᱟ ᱛᱚᱸᱜᱮ ᱛᱟᱦᱮᱱᱟ᱾ ᱱᱚᱣᱟ ᱜᱟᱯᱟᱞᱢᱟᱨᱟᱣ ᱱᱚᱝᱠᱟ ᱜᱮ ᱛᱚᱸᱜᱮ ᱛᱟᱦᱮᱱᱟ᱾ ᱱᱤᱭᱟᱹ ᱛᱟᱭᱚᱢ ᱛᱮ ᱤᱧ ᱡᱚᱠᱷᱚᱱᱤᱧ ᱨᱩᱣᱟᱹᱲᱟ, ᱚᱱᱟ ᱩᱱ ᱡᱚᱠᱷᱚᱱ ᱵᱟᱰᱟᱭ ᱥᱟᱱᱟᱧᱟ᱾ ᱟᱨ ᱠᱟᱹᱡ ᱛᱟᱞᱟᱝ ᱡᱟᱦᱟᱸ ᱞᱮᱠᱟ ᱥᱚᱱᱤ ᱢᱩᱨᱢᱩ ᱮᱠᱴᱨᱮᱥ ᱠᱟᱱᱟ, ᱚᱱᱟ ᱦᱤᱥᱟᱹᱵ ᱛᱮ ᱨᱚᱲ ᱡᱟᱦᱟᱸ ᱛᱤᱱᱟᱹᱜ ᱟᱥᱚᱜ ᱟᱭ ᱢᱤᱫ ᱦᱚᱲ ᱫᱚ ᱵᱟᱝᱟ, ᱱᱩᱱᱟᱹᱜ ᱰᱷᱮᱨ ᱱᱟᱦᱟᱜ ᱨᱚᱲᱟ ᱱᱟᱦᱟᱜ ᱢᱤᱫ ᱤᱭᱟᱹ ᱚᱣᱟᱱ ᱣᱟᱨᱰ ᱮᱱᱥᱟᱨ ᱡᱟᱦᱟᱸ ᱢᱮᱱᱟᱜᱼᱟ, ᱚᱱᱠᱟᱱᱟᱜ ᱚᱣᱟᱱ ᱣᱟᱨᱰ ᱮᱱᱥᱟᱨ ᱟᱨᱦᱚᱸ ᱵᱚᱱ ᱤᱫᱤᱭᱟ᱾ ᱟᱨᱦᱚᱸ ᱚᱣᱟᱱ ᱣᱟᱨᱰ ᱮᱱᱥᱟᱨ ᱟᱨ ᱤᱧ ᱴᱷᱮᱱ ᱠᱩᱠᱞᱤ ᱦᱚᱸ ᱚᱱᱠᱟᱱᱟᱜ ᱜᱮ ᱡᱤᱞᱤᱧ ᱡᱤᱞᱤᱧᱟᱜ ᱢᱮᱱᱟᱜᱼᱟ, ᱚᱱᱟ ᱠᱚᱨᱮᱱᱟᱜ ᱚᱣᱟᱱ ᱣᱟᱨᱰ ᱮᱱᱥᱟᱨ ᱦᱚᱸᱵᱚᱱ ᱤᱫᱤ ᱜᱮᱭᱟ᱾ ᱧᱮᱞ ᱞᱮᱠᱟ ᱛᱟᱦᱮᱱ ᱯᱮ ᱛᱮᱦᱮᱧᱟᱜ ᱠᱟᱹᱢᱤ ᱦᱚᱨᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱟᱨ ᱠᱟᱹᱴᱤᱡ ᱞᱟᱦᱟ ᱥᱮᱱ ᱤᱫᱤ ᱦᱩᱭᱩᱜᱼᱟ᱾ ᱡᱟᱦᱟᱸ ᱛᱤᱱ ᱡᱚᱠᱷᱚᱱ ᱠᱩᱞᱤ ᱠᱩᱠᱞᱤ ᱨᱮᱱᱟᱜ ᱠᱟᱹᱢᱤ ᱦᱚᱨᱟ ᱡᱟᱦᱟᱸ ᱢᱮᱱᱟᱜᱼᱟ, ᱚᱱᱟ ᱢᱟ ᱞᱟᱦᱟ ᱥᱮᱱ ᱪᱟᱞᱟᱜᱼᱟ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱡᱟᱦᱟᱸ ᱛᱤᱱᱟᱹᱜ ᱱᱤᱛᱚᱜ ᱫᱷᱟᱹᱵᱤᱡ ᱛᱮ ᱵᱟᱲᱟᱭ ᱧᱟᱢ ᱟᱠᱟᱱᱟ, ᱟᱡ ᱥᱮᱞᱯᱷ ᱢᱳᱴᱤᱵᱷᱮᱴᱚᱜᱼᱟ, ᱟᱡ ᱟᱯᱱᱟᱨ ᱛᱮ ᱩᱭᱦᱟᱹᱨ ᱠᱟᱛᱮᱱ ᱟᱯᱱᱟᱨ ᱪᱮᱫ ᱞᱮᱠᱟᱛᱮ ᱦᱤᱥᱟᱹᱵ ᱛᱮ ᱟᱡ ᱚᱠᱟ ᱯᱟᱹᱣᱲᱤ ᱠᱚ ᱞᱟᱦᱟᱭᱟ, ᱪᱮᱫ ᱮ ᱠᱟᱹᱢᱤᱭᱟ, ᱚᱱᱟ ᱟᱡ ᱜᱮ ᱰᱤᱥᱟᱭᱤᱰ ᱫᱟᱲᱮᱭᱟᱜᱼᱟ᱾ ᱚᱱᱟ ᱠᱷᱟᱱ ᱢᱟ ᱟᱨᱦᱚᱸ ᱱᱟᱯᱟᱭ ᱠᱟᱛᱷᱟ ᱠᱟᱱᱟ᱾ ᱡᱚᱯᱲᱟᱣ ᱠᱟᱛᱮᱱ ᱢᱮᱱᱟᱭ ᱜᱮᱭᱟ ᱥᱚᱱᱤ ᱢᱩᱨᱢᱩ, ᱟᱨ ᱢᱤᱫ ᱫᱷᱟᱣ ᱛᱮ ᱜᱟᱯᱟᱞᱢᱟᱨᱟᱣ ᱮᱛᱚᱦᱚᱵ ᱦᱩᱭᱩᱜᱼᱟ᱾ ᱥᱚᱱᱤ, ᱢᱤᱫᱴᱟᱝ ᱯᱷᱳᱴᱳᱜᱨᱟᱯᱷᱥ ᱠᱤᱪᱷᱤ ᱜᱟᱱ ᱟᱞᱮ ᱚᱱᱠᱟ ᱢᱮᱱ ᱞᱮᱠᱷᱟᱱ ᱫᱚ ᱨᱤᱥᱟᱨᱪ ᱴᱤᱢ ᱦᱩᱰᱤᱧ ᱦᱩᱰᱤᱧᱟᱜ ᱢᱮᱱᱟᱜᱼᱟ, ᱯᱷᱳᱴᱳᱜᱨᱟᱯᱷᱥ ᱠᱤᱪᱷᱤ ᱜᱟᱱ ᱧᱟᱢ ᱟᱠᱟᱫᱼᱟ ᱠᱚ, ᱤᱧᱤᱡ ᱯᱨᱚᱰᱭᱩᱥᱟᱨ ᱮ ᱧᱟᱢ ᱟᱠᱟᱫᱼᱟ᱾ ᱤᱧ ᱚᱱᱟ ᱯᱷᱳᱴᱳᱜᱨᱟᱯᱷᱥ ᱥᱠᱨᱤᱱ ᱨᱮ ᱟᱹᱜᱩ ᱥᱟᱱᱟᱧᱟ᱾ ᱥᱠᱨᱤᱱ ᱨᱮ ᱟᱹᱜᱩ ᱞᱮᱠᱷᱟᱱ ᱟᱢ ᱤᱱᱟᱹ ᱠᱷᱟᱱ ᱫᱚ ᱚᱱᱟ ᱨᱮᱱᱟᱜ ᱪᱮᱫ ᱥᱴᱳᱨᱤ ᱠᱟᱱᱟ, ᱛᱤᱱ ᱡᱚᱠᱷᱚᱱᱟᱜ ᱯᱷᱳᱴᱳ ᱠᱟᱱᱟ, ᱟᱢᱟᱜ ᱦᱩᱰᱤᱧ ᱡᱚᱠᱷᱚᱱᱟᱜ ᱯᱷᱳᱴᱳ ᱠᱟᱱᱟ, ᱚᱱᱟ ᱦᱚᱸ ᱢᱟᱲᱟᱝ ᱨᱤᱧ ᱞᱟᱹᱭᱮᱜᱼᱟ᱾ ᱚᱱᱟ ᱠᱚ ᱵᱟᱵᱚᱫ ᱛᱮ ᱠᱟᱹᱡ ᱪᱟᱨᱪᱟ ᱧᱚᱜ ᱦᱩᱭᱩᱜᱼᱟ᱾ ᱛᱚ ᱱᱤᱛᱚᱜ ᱚᱱᱟ ᱯᱷᱳᱴᱳ ᱡᱚᱛᱚ ᱠᱷᱚᱱ ᱯᱩᱭᱞᱩ ᱨᱮ ᱧᱮᱞ ᱦᱩᱭ ᱞᱮᱱ ᱜᱮ, ᱤᱱᱟᱹ ᱛᱟᱭᱚᱢ ᱛᱮ ᱚᱱᱟ ᱵᱟᱵᱚᱫ ᱛᱮ ᱪᱮᱫ ᱠᱟᱹᱦᱱᱤ ᱛᱟᱦᱮᱸ ᱠᱟᱱᱟ ᱟᱨ ᱱᱚᱣᱟ ᱫᱚ ᱛᱤᱥᱟᱜ ᱠᱟᱱ ᱛᱟᱦᱮᱸᱫ, ᱱᱚᱣᱟ ᱯᱷᱳᱴᱳ ᱥᱠᱨᱤᱱ ᱨᱮ ᱡᱟᱦᱟᱸ ᱱᱤᱛᱚᱜ ᱢᱮᱱᱟᱜᱼᱟ, ᱚᱠᱚᱭ ᱫᱚ ᱟᱢ ᱠᱟᱱᱟᱢ? ᱟᱨ ᱚᱱᱟ ᱟᱨᱟᱜᱟᱜ ᱥᱮ ᱯᱩᱸᱰᱟᱜ ᱡᱟᱦᱟᱸ ᱫᱚᱛᱚᱢ ᱦᱚᱨᱚᱜ ᱠᱟᱜ, ᱯᱩᱸᱰ ᱞᱤᱞ ᱥᱮ ᱚᱠᱟ? ᱟᱨᱟᱜᱟᱜ᱾ ᱟᱪᱪᱷᱟ, ᱥᱠᱨᱚᱞ ᱠᱟᱛᱮ ᱯᱟᱨᱚᱢᱮᱱᱟ, ᱟᱨᱟᱜᱟᱜ᱾ ᱟᱪᱪᱷᱟ, ᱚᱱᱟ ᱫᱚ ᱚᱠᱟ ᱡᱚᱠᱷᱚᱱ ᱨᱮᱱᱟᱜ ᱠᱟᱱᱟ? ᱤᱧ ᱠᱟᱹᱡ ᱛᱟᱞᱟᱝ ᱱᱤᱛᱚᱜ PCR ᱤᱧ ᱞᱟᱹᱭᱟ, ᱱᱚᱣᱟ ᱠᱟᱹᱡ ᱛᱟᱞᱟᱝ ᱱᱤᱛᱚᱜ ᱯᱚᱡᱽ ᱦᱟᱛᱟᱲ ᱢᱟ᱾ ᱢᱮᱱᱠᱷᱟᱱ ᱱᱚᱣᱟ ᱵᱷᱤᱛᱤᱨ ᱨᱮᱢᱟ ᱤᱧ ᱡᱟᱦᱟᱸ ᱞᱮᱠᱟᱧ ᱧᱮᱞ ᱪᱤᱱᱦᱟᱹᱣᱮᱫ ᱢᱮᱭᱟ, ᱟᱢ ᱫᱚ ᱯᱟᱞᱮᱱ ᱡᱟᱦᱟᱸ ᱚᱱᱟ ᱪᱮᱫ ᱠᱚ ᱢᱮᱛᱟᱜᱼᱟ, ᱦᱮᱭᱟᱨ ᱵᱮᱱᱰ ᱠᱚ ᱢᱮᱛᱟᱜᱼᱟ ᱥᱮ, ᱚᱱᱟ ᱟᱨᱟᱜ ᱠᱟᱞᱟᱨᱟᱜ? ᱦᱳᱭ᱾ ᱦᱳᱭ, ᱪᱤᱱᱦᱟᱹᱣ ᱫᱟᱲᱮᱭᱟᱢ ᱠᱟᱱ ᱜᱤᱭᱟᱹᱧ᱾ ᱟᱨ ᱤᱧᱟᱹᱜ ᱵᱟᱜᱟᱞ ᱨᱮᱫᱚ, ᱢᱟᱱᱮ, ᱚᱱᱛᱮ ᱨᱮ ᱥᱚᱝᱜᱤᱛᱟ ᱠᱟᱱᱟᱭ ᱩᱱᱤ ᱫᱚ᱾ ᱥᱚᱝᱜᱤᱛᱟ ᱠᱟᱱᱟᱭ᱾ ᱟᱪᱪᱷᱟ, ᱟᱪᱪᱷᱟ, ᱚᱱᱟ ᱯᱩᱭᱞᱩ ᱡᱟᱦᱟᱸ ᱯᱷᱳᱴᱳ ᱛᱟᱦᱮᱸ ᱠᱟᱱᱟ, ᱟᱨ ᱢᱤᱫ ᱫᱷᱟᱣ ᱛᱮ ᱚᱱᱟ ᱱᱟᱦᱟᱜ ᱱᱤᱛᱚᱜ ᱥᱠᱨᱤᱱ ᱨᱮ ᱫᱚᱦᱚ ᱞᱟᱹᱜᱤᱫ ᱤᱧ ᱢᱮᱛᱟ ᱠᱚᱣᱟ, ᱚᱱᱟ ᱫᱚ ᱚᱠᱟ ᱚᱠᱛᱚ ᱨᱮᱱᱟᱜ ᱠᱟᱱ ᱛᱟᱦᱮᱸᱱ? ᱡᱚᱛᱚ ᱠᱷᱚᱱ ᱯᱩᱭᱞᱩ ᱯᱷᱳᱴᱳ, ᱡᱚᱛᱚ ᱠᱷᱚᱱ ᱯᱩᱭᱞᱩ ᱯᱷᱳᱴᱳ ᱡᱟᱦᱟᱸ ᱛᱟᱦᱮᱸ ᱠᱟᱱ ᱛᱟᱦᱮᱸᱱ᱾ ᱯᱷᱮᱢᱤᱞᱤ ᱣᱟᱞᱟ? ᱡᱚᱛᱚ ᱠᱷᱚᱱ ᱯᱩᱭᱞᱩ ᱡᱟᱦᱟᱸ ᱦᱩᱰᱤᱧᱟᱜ, ᱤᱧ PCR ᱟᱨᱫᱟᱥᱤᱭᱟᱹᱧ, ᱚᱱᱟ ᱡᱟᱦᱟᱸ ᱯᱩᱭᱞᱩ ᱯᱷᱳᱴᱳ ᱛᱟᱦᱮᱸ ᱠᱟᱱᱟ, ᱚᱱᱟ ᱨᱮᱜᱮ ᱯᱚᱡᱽ ᱠᱟᱜ ᱢᱟ᱾ ᱚ, ᱯᱷᱮᱢᱤᱞᱤ ᱣᱟᱞᱟ ᱥᱮ? ᱥᱮ ᱱᱚᱣᱟ ᱡᱟᱦᱟᱸ ᱵᱤᱱ ᱱᱤᱛᱚᱜ ᱡᱟᱦᱟᱸ ᱱᱚᱣᱟ ᱫᱚ, ᱦᱳᱭ, ᱱᱚᱣᱟ ᱫᱚ 2000 ᱨᱮᱭᱟᱜ ᱠᱟᱱᱟ᱾ 2000 ᱡᱟᱱᱩᱣᱟᱨᱤ ᱨᱮ᱾ ᱩᱱ ᱥᱚᱢᱚᱭ, ᱢᱟᱱᱮ, ᱪᱮᱫ ᱞᱮᱠᱟᱧ ᱢᱮᱱᱟ, ᱤᱧ ᱵᱟᱵᱟ ᱜᱮ ᱢᱮᱱ ᱞᱮᱜᱼᱟ ᱥᱮ, ᱯᱷᱳᱴᱳ ᱟᱵᱚᱱ ᱡᱚᱛᱚ ᱯᱷᱮᱢᱤᱞᱤ ᱯᱷᱳᱴᱳ᱾ ᱤᱫᱩ ᱪᱚᱝ ᱪᱮᱫ ᱞᱮᱠᱟᱛᱮ ᱤᱧ ᱵᱟᱵᱟ ᱦᱟᱜ ᱩᱭᱦᱟᱹᱨ ᱦᱮᱡ ᱮᱱᱟ, ᱯᱷᱮᱢᱤᱞᱤ ᱵᱚᱱ ᱯᱷᱳᱴᱳᱜᱼᱟ᱾ ᱮᱱᱠᱷᱟᱱ ᱟᱞᱮ ᱯᱮ ᱵᱚᱭᱦᱟ ᱟᱨ ᱟᱭᱳ ᱟᱨ ᱡᱮᱛᱮ ᱜᱮ ᱯᱷᱳᱴᱳᱭᱮᱱᱟᱞᱮ᱾ ᱟᱨ ᱤᱱᱟᱹ ᱯᱚᱨᱮ ᱜᱮ ᱮᱠ ᱢᱟᱦᱤᱱᱟ ᱵᱟᱫ ᱜᱮ, ᱪᱮᱫ ᱞᱮᱠᱟᱧ ᱢᱮᱱᱟ, ᱤᱧ ᱵᱟᱵᱟ ᱫᱚ ᱵᱚᱸᱜᱟ ᱛᱟᱞᱟᱭᱮᱱᱟᱭ᱾ ᱟᱪᱪᱷᱟ, ᱴᱷᱤᱠ ᱜᱮᱭᱟ, ᱢᱟᱱᱮ, ᱪᱮᱫ ᱤᱧ ᱢᱮᱱᱟ, ᱟᱡᱟᱜ ᱤᱭᱟᱹ ᱴᱷᱤᱠᱟ᱾ ᱟᱨ ᱚᱠᱚᱭ ᱫᱚ ᱱᱟᱦᱟᱜ ᱚᱠᱚᱭ ᱟᱴᱚᱠ ᱫᱟᱲᱮᱭᱟᱜᱼᱟ, ᱚᱱᱟ ᱢᱟ ᱪᱟᱞᱟᱜ ᱜᱮᱭᱟ, ᱢᱮᱱᱠᱷᱟᱱ ᱮᱱ ᱨᱮᱦᱚᱸ ᱟᱡᱟᱜ ᱛᱷᱩᱢ ᱢᱮᱱᱟᱜ ᱜᱮᱭᱟ, ᱥᱮᱨᱢᱟ ᱥᱚᱨᱚᱜᱽᱯᱩᱨᱤ ᱠᱷᱚᱱ ᱦᱚᱸ ᱟᱡᱟᱜ ᱛᱷᱩᱢ ᱟᱢ ᱪᱮᱛᱟᱱ ᱨᱮ ᱢᱮᱱᱟᱜᱼᱟ, ᱧᱮᱞᱮᱫ ᱢᱮ ᱜᱮᱭᱟᱭ, ᱚᱱᱟ ᱠᱷᱟᱹᱛᱤᱨ ᱛᱮ ᱱᱩᱱᱟᱹᱜ ᱞᱟᱦᱟ ᱥᱮᱱᱮᱢ ᱦᱮᱡ ᱟᱠᱟᱱᱟ᱾ ᱢᱮᱱᱠᱷᱟᱱ ᱡᱟᱦᱟᱸ ᱞᱮᱠᱟ ᱢᱤᱫ ᱞᱮᱠᱟ ᱦᱤᱥᱟᱹᱵ ᱛᱮ ᱞᱟᱹᱭ ᱦᱩᱭᱩᱜᱼᱟ, ᱵᱟᱵᱟ ᱞᱚᱜᱚᱱᱮ ᱵᱟᱹᱜᱤᱭᱟᱫ ᱯᱮ ᱨᱮᱦᱚᱸ, ᱟᱯᱮ ᱟᱯᱮ ᱛᱮ ᱦᱟᱨᱟ ᱠᱟᱛᱮ ᱱᱤᱛᱚᱜ ᱟᱯᱮ ᱦᱟᱜ ᱡᱟᱸᱜᱟ ᱛᱮᱯᱮ ᱛᱤᱸᱜᱩ ᱟᱠᱟᱱᱟ᱾ ᱟᱭᱳ ᱛᱤᱱᱟᱹᱜ ᱥᱚᱯᱚᱦᱚᱫ ᱮ ᱮᱢᱟᱦᱟᱫ ᱯᱮ ᱛᱟᱦᱮᱸᱫ ᱱᱚᱣᱟ ᱡᱷᱚᱛᱚ ᱠᱤᱪᱷᱩ ᱨᱮ? ᱟᱭᱳ ᱢᱟ, ᱦᱳᱭ, ᱟᱭᱳ ᱥᱟᱯᱳᱨᱴ ᱠᱮᱫ ᱜᱮᱭᱟᱭ᱾ ᱦᱮᱸ᱾ ᱡᱟᱦᱟᱸ ᱞᱮᱠᱟ, ᱢᱟᱱᱮ, ᱟᱭᱳ ᱦᱚᱸ ᱵᱟᱵᱟ ᱵᱚᱸᱜᱟᱭᱮᱱ ᱯᱚᱨᱮ ᱟᱭᱳ ᱦᱚᱸ ᱪᱮᱫ ᱪᱤᱠᱟᱹᱭᱟ, ᱯᱮ ᱦᱚᱲ ᱪᱮᱫ ᱞᱮᱠᱟ ᱟᱹᱥᱩᱞ ᱞᱮᱭᱟ? ᱛᱚ ᱟᱭᱳ ᱦᱚᱸ ᱩᱱ ᱥᱚᱢᱚᱭ ᱯᱷᱤᱨ ᱠᱟᱹᱢᱤ ᱩᱰᱩᱠ ᱮᱱᱟᱭ, ᱠᱟᱹᱢᱤ ᱠᱮᱜᱼᱟᱭ᱾ ᱛᱚ ᱯᱷᱤᱨ ᱟᱭᱳ ᱦᱚᱸ ᱮᱠᱞᱟ ᱛᱮ, ᱢᱟᱱᱮ, ᱪᱮᱫ ᱞᱮᱠᱟᱧ ᱢᱮᱱᱟ, ᱛᱤᱱᱟᱹᱜ ᱟᱞᱮ ᱡᱮᱛᱮ ᱦᱚᱲ ᱵᱟᱭ ᱧᱮᱞ ᱫᱟᱲᱮᱭᱟᱞᱮᱭᱟ ᱥᱮ᱾ ᱯᱟᱲᱦᱟᱣ ᱦᱚᱸ ᱩᱱ ᱥᱚᱢᱚᱭ ᱟᱭᱳ, ᱤᱧᱟᱹᱜ ᱯᱟᱲᱦᱟᱣ ᱨᱮᱭᱟᱜ ᱠᱷᱚᱨᱪᱟ ᱫᱚ, ᱢᱟᱱᱮ, ᱥᱚᱨᱠᱟᱨ ᱜᱮ ᱮᱢᱚᱜ ᱠᱟᱱ ᱛᱟᱦᱮᱱᱟᱭ ᱦᱩᱰᱤᱧ ᱠᱷᱚᱱᱟᱜ ᱜᱮ᱾ ᱢᱤᱫᱴᱤᱡ ᱥᱠᱩᱞ ᱨᱮ ᱮᱰᱢᱤᱥᱚᱱ ᱞᱤᱫᱤᱧᱟᱭ ᱥᱮ, ᱛᱚ ᱩᱱ ᱚᱠᱛᱚ ᱦᱩᱰᱤᱧ ᱠᱷᱚᱱ ᱜᱮ ᱧᱟᱢᱚᱜ ᱠᱟᱱ ᱛᱟᱦᱮᱱᱟ ᱤᱧᱟᱹᱜ ᱥᱠᱩᱞ ᱯᱷᱤᱥ ᱫᱚ, ᱮᱴᱟᱜ ᱥᱮᱫ ᱛᱮ ᱧᱟᱢᱚᱜ ᱠᱟᱱᱟ, ᱢᱟᱹᱦᱱᱟᱹ ᱢᱟᱹᱦᱱᱟᱹ 200 ᱠᱟᱛᱮ ᱧᱟᱢᱚᱜ ᱠᱟᱱ ᱛᱟᱦᱮᱱᱟ᱾ ᱛᱚ ᱚᱱᱟᱜᱮ ᱯᱩᱨᱟᱹ 10 ᱠᱞᱟᱥ ᱫᱷᱟᱹᱵᱤᱡ ᱧᱟᱢ ᱠᱮᱜ᱾ ᱛᱚ ᱯᱷᱤᱨ ᱢᱮᱴᱨᱤᱠ ᱚᱞ ᱯᱚᱨᱮ ᱫᱚ ᱟᱭᱳ ᱢᱤᱛᱟᱹᱧ ᱠᱟᱱᱟ, "ᱤᱱᱟᱹᱜ ᱜᱮ ᱯᱟᱲᱦᱟᱣ ᱢᱤᱭᱟᱹᱧ ᱟᱢ, ᱢᱟᱱᱮ ᱟᱨᱚ ᱵᱟᱨᱭᱟ ᱠᱤᱱ ᱢᱮᱱᱟᱜ ᱠᱤᱱᱟ, ᱤᱧ ᱫᱚ ᱤᱱᱟᱹᱜ ᱜᱤᱧ ᱯᱟᱲᱦᱟᱣ ᱢᱮᱭᱟ᱾" ᱛᱚ ᱤᱧ ᱫᱚ ᱤᱧᱟᱹᱜ ᱢᱚᱱᱮ ᱵᱷᱤᱛᱤᱨ ᱨᱮ ᱛᱟᱦᱮᱸ ᱠᱟᱱᱟ ᱥᱮ ᱵᱟᱝ ᱜᱮ, ᱤᱧ ᱫᱚ ᱯᱟᱲᱦᱟᱜ ᱜᱤᱭᱟᱹᱧ ᱟᱨᱚ ᱢᱟᱲᱟᱝ᱾ ᱛᱚ ᱯᱷᱤᱨ ᱵᱟᱫ ᱨᱮ ᱤᱧ ᱪᱤᱠᱟᱹ ᱠᱮᱜ, ᱪᱤᱠᱟᱹᱭᱟᱹᱧ, ᱯᱷᱤᱨ ᱵᱟᱫ ᱨᱮ ᱤᱧ ᱛᱮᱜᱮ ᱡᱟᱦᱟᱸ ᱞᱮᱠᱟ ᱠᱟᱛᱮ ᱜᱮ, ᱢᱟᱱᱮ ᱮᱥᱴᱤᱰᱤ ᱵᱩᱛᱷ ᱨᱮ, ᱞᱩᱜᱽᱲᱤ ᱫᱚᱠᱟᱱ ᱨᱮ, ᱚᱱᱟ ᱠᱚᱨᱮ ᱠᱟᱹᱢᱤ ᱠᱟᱛᱮ ᱯᱷᱤᱨ ᱯᱚᱭᱥᱟ ᱠᱚ ᱡᱚᱜᱟᱲ ᱠᱟᱛᱮ ᱠᱚᱞᱮᱡᱽ ᱨᱮ ᱮᱰᱢᱤᱥᱚᱱ ᱮᱱᱟᱹᱧ᱾ ᱟᱯᱮ ᱞᱮᱠᱟ ᱡᱟᱦᱟᱸ ᱞᱮᱠᱟ ᱦᱤᱥᱟᱹᱵ ᱛᱮ ᱟᱯᱮᱭᱟᱜ ᱥᱴᱨᱟᱜᱚᱞ ᱠᱚᱢᱟ ᱥᱮᱞᱩᱴ ᱞᱟᱹᱠᱛᱤ ᱠᱟᱱᱟ᱾ ᱡᱟᱦᱟᱸ ᱞᱮᱠᱟ ᱦᱤᱥᱟᱹᱵ ᱛᱮ ᱦᱚᱲ ᱠᱚ ᱢᱮᱱᱟ ᱫᱚ ᱡᱷᱚᱛᱚ ᱦᱚᱲᱟᱜ ᱵᱷᱮᱜᱟᱨ ᱵᱷᱮᱜᱟᱨ ᱥᱴᱨᱟᱜᱚᱞ ᱢᱮᱱᱟᱜᱼᱟ, ᱢᱮᱱᱠᱷᱟᱱ ᱟᱢᱟᱜ ᱥᱴᱨᱟᱜᱚᱞ ᱨᱮᱱᱟᱜ ᱠᱟᱹᱦᱱᱤ ᱱᱚᱣᱟ ᱫᱚ ᱤᱱᱥᱯᱤᱨᱮᱥᱚᱱ ᱦᱚᱲ ᱞᱟᱹᱜᱤᱫ ᱵᱮᱱᱟᱜᱼᱟ, ᱦᱚᱲ ᱠᱚ ᱧᱮᱞ ᱪᱮᱫᱚᱜ ᱞᱟᱹᱠᱛᱤ ᱠᱟᱱᱟ᱾ ᱱᱚᱣᱟ ᱢᱤᱫᱴᱮᱱ ᱟᱹᱰᱤ ᱱᱟᱯᱟᱭ ᱠᱟᱛᱷᱟ ᱠᱟᱱᱟ, ᱡᱟᱦᱟᱸ ᱞᱮᱠᱟ ᱱᱟᱯᱟᱭ ᱠᱟᱛᱷᱟ ᱠᱟᱱᱟ, ᱡᱟᱦᱟᱸ ᱞᱮᱠᱟ ᱦᱤᱥᱟᱹᱵ ᱛᱮ ᱟᱢᱟᱜ ᱡᱤᱭᱚᱱ ᱨᱮ ᱦᱩᱭ ᱠᱟᱱᱟ, ᱤᱱᱟᱹ ᱛᱟᱭᱚᱢ ᱛᱮᱦᱚᱸ ᱱᱩᱱᱟᱹᱜ ᱞᱟᱦᱟ ᱥᱮᱱ ᱮᱢ ᱦᱮᱡ ᱟᱠᱟᱱᱟ, ᱱᱚᱣᱟ ᱢᱟ ᱟᱹᱰᱤ ᱢᱟᱨᱟᱝ ᱠᱟᱛᱷᱟ ᱠᱟᱱ ᱜᱮᱭᱟ, ᱫᱟᱹᱭᱠᱟᱹ ᱠᱟᱱᱟ, ᱮᱠᱡᱟᱢᱯᱚᱞ ᱦᱚᱲ ᱞᱟᱹᱜᱤᱫ ᱠᱟᱱᱟ᱾ ᱛᱚ ᱯᱷᱤᱨ ᱚᱱᱟ ᱯᱚᱨᱮ ᱟᱨᱚ ᱤᱧ ᱫᱚ ᱟᱨᱚ ᱚᱱᱟ ᱮᱰᱢᱤᱥᱚᱱ, ᱚᱱᱟ ᱯᱚᱨᱮ ᱜᱮ ᱯᱷᱤᱨ ᱡᱟᱛᱨᱟ ᱞᱟᱭᱤᱱ ᱨᱮ ᱦᱮᱡ ᱮᱱᱟᱹᱧ᱾ ᱯᱷᱤᱨ ᱡᱟᱛᱨᱟ ᱥᱩᱴᱤᱝ ᱠᱟᱛᱮ ᱜᱮ ᱤᱧ ᱫᱚ ᱜᱨᱮᱡᱩᱭᱮᱥᱚᱱ ᱦᱚᱸ ᱚᱱᱠᱟ ᱠᱟᱛᱮ ᱜᱮ ᱠᱚᱢᱯᱞᱤᱴ ᱠᱮᱜ, ᱡᱟᱦᱟᱸ ᱞᱮᱠᱟ ᱠᱟᱛᱮ ᱟᱹᱰᱤ ᱠᱚᱥᱴᱚ ᱛᱮ, ᱢᱟᱱᱮ ᱱᱚᱛᱮ ᱡᱟᱛᱨᱟ, ᱯᱷᱤᱞᱢ, ᱚᱱᱟ ᱠᱚᱨᱮ ᱥᱩᱴᱤᱝ ᱥᱩᱴᱤᱝ ᱛᱮ ᱢᱟᱱᱮ ᱵᱮᱥ ᱴᱷᱤᱠ ᱯᱟᱲᱦᱟᱣ ᱨᱮᱭᱟᱜ ᱴᱟᱭᱤᱢ ᱵᱟᱝ ᱦᱩᱭᱩᱜᱼᱟ ᱛᱟᱦᱮᱱᱟ᱾ ᱛᱟᱣ ᱠᱚᱢᱯᱞᱤᱴ ᱠᱮᱫ ᱜᱤᱭᱟᱹᱧ ᱜᱨᱮᱡᱩᱭᱮᱥᱚᱱ᱾ ᱚᱱᱟ ᱢᱟᱨᱟᱝ ᱠᱟᱛᱷᱟ ᱠᱟᱱᱟ᱾ ᱟᱨ ᱠᱚᱝᱜᱨᱟᱪᱩᱞᱮᱥᱚᱱ ᱤᱧ ᱯᱟᱥᱴᱟ ᱥᱮᱱ ᱠᱷᱚᱱ ᱚᱱᱟ ᱞᱟᱹᱜᱤᱫ ᱦᱚᱸ᱾ ᱩᱱᱟᱹᱜ ᱥᱴᱨᱟᱜᱚᱞ ᱠᱟᱛᱮ ᱱᱤᱛᱚᱜ ᱟᱫᱷᱟᱱ ᱦᱚᱲ ᱠᱚ ᱢᱮᱱᱟ, "ᱤᱧ ᱫᱚ ᱵᱟᱝᱟ, ᱤᱧ ᱫᱚ ᱡᱟᱦᱟᱸ ᱥᱮᱱ ᱤᱧ ᱦᱮᱡ ᱮᱱᱠᱷᱟᱱ ᱫᱚ ᱤᱧ ᱫᱚ ᱱᱤᱛᱚᱜ ᱫᱚ ᱯᱟᱲᱦᱟᱣ ᱤᱧ ᱵᱟᱹᱜᱤ ᱠᱟᱜᱼᱟ, ᱤᱧᱟᱹᱜ ᱠᱟᱹᱢᱤ ᱪᱮᱛᱟᱱ ᱨᱤᱧ ᱠᱚᱱᱥᱮᱱᱴᱨᱮᱴᱟ", ᱢᱮᱱᱠᱷᱟᱱ ᱟᱢ ᱚᱱᱠᱟ ᱵᱟᱢ ᱤᱭᱟᱹ ᱞᱮᱜᱼᱟ᱾ ᱟᱢ ᱱᱚᱣᱟ ᱦᱤᱥᱟᱹᱵ ᱛᱮ ᱦᱚᱲ ᱠᱚᱦᱚᱸ ᱱᱤᱱᱟᱹᱜ ᱩᱭᱦᱟᱹᱨ ᱞᱟᱹᱠᱛᱤᱜ ᱠᱟᱱᱟ, ᱟᱫᱚ ᱯᱟᱲᱦᱟᱜ ᱛᱤᱱᱟᱹᱜ ᱞᱟᱹᱠᱛᱤ ᱠᱟᱱᱟ ᱟᱨ ᱯᱟᱲᱦᱟᱣ ᱥᱟᱶ ᱥᱟᱶᱛᱮ ᱠᱮᱨᱤᱭᱟᱨ ᱦᱚᱸ ᱧᱮᱞ ᱜᱟᱱᱚᱜ ᱜᱮᱭᱟ᱾ ᱱᱚᱣᱟ ᱫᱚ ᱦᱩᱭ ᱫᱟᱲᱮᱭᱟᱜᱼᱟ ᱡᱩᱫᱤ ᱢᱚᱱᱮ ᱨᱮ ᱢᱚᱱᱮ ᱫᱟᱲᱮ ᱩᱱᱟᱹᱜ ᱛᱟᱦᱮᱱᱟ, ᱤᱱᱟᱹ ᱠᱷᱟᱱ ᱫᱚ ᱦᱩᱭ ᱫᱟᱲᱮᱭᱟᱜ ᱜᱮᱭᱟ᱾ ᱦᱳᱭ᱾ ᱮᱠᱟᱞ ᱜᱮ᱾ ᱟᱨ ᱢᱤᱫᱴᱟᱝ ᱡᱩᱫᱤ ᱱᱤᱭᱟᱹ ᱵᱷᱤᱛᱤᱨ ᱨᱮ ᱧᱮᱞ ᱦᱩᱭᱩᱜᱼᱟ, ᱟᱯᱮ ᱠᱟᱹᱡ ᱛᱟᱞᱟᱝ, ᱱᱤᱛᱚᱜ ᱚᱲᱟᱜ ᱨᱮ ᱛᱤᱱᱟᱹᱜ ᱟᱯᱮ ᱯᱮᱭᱟ ᱠᱩᱲᱤ ᱦᱚᱯᱚᱱ ᱢᱮᱱᱟᱜ ᱯᱮᱭᱟ ᱟᱨ ᱯᱮ ᱦᱚᱲ ᱟᱯᱮ ᱟᱨ ᱢᱤᱫᱴᱟᱝ ᱵᱚᱭᱦᱟ? ᱥᱮ ᱯᱮᱭᱟ ᱜᱮ ᱠᱩᱲᱤ ᱵᱚᱭᱦᱟ ᱠᱟᱱᱟ ᱯᱮ? ᱠᱟᱹᱡ ᱛᱟᱞᱟᱝ ᱱᱟᱜ ᱟᱞᱮ ᱫᱚ ᱯᱮᱭᱟ ᱠᱩᱲᱤ ᱵᱚᱭᱦᱟ ᱜᱮ᱾ ᱵᱟᱨᱭᱟ ᱟᱭᱳ ᱦᱮᱱᱟᱜ ᱛᱟᱞᱮᱭᱟ, ᱮᱠᱴᱩ ᱢᱟᱨᱟᱝᱤᱡ ᱟᱭᱳ ᱟᱨ ᱟᱞᱮ ᱫᱚ ᱦᱩᱰᱤᱧᱤᱡ ᱟᱭᱳ ᱵᱟᱠᱷᱨᱟ ᱯᱮᱭᱟ ᱠᱩᱲᱤ ᱜᱮ ᱢᱮᱱᱟᱜ ᱞᱮᱭᱟ᱾ ᱟᱨ ᱢᱟᱨᱟᱝᱤᱡ ᱟᱭᱳ ᱵᱟᱠᱷᱨᱟ ᱮᱠᱴᱩ ᱫᱟᱹᱭ ᱢᱮᱱᱟᱭᱟ ᱟᱨ ᱮᱠᱴᱩ ᱵᱟᱹᱵᱩ ᱢᱮᱱᱟᱭᱟ᱾ ᱥᱟᱸᱜᱮ ᱯᱷᱮᱢᱤᱞᱤ ᱠᱟᱱᱟ, ᱟᱹᱰᱤ ᱢᱟᱨᱟᱝ ᱜᱷᱟᱨᱚᱸᱡᱽ ᱠᱟᱱᱟ᱾ ᱦᱳᱭ᱾ ᱢᱮᱱᱠᱷᱟᱱ ᱱᱤᱛᱚᱜᱟᱜ ᱠᱟᱛᱷᱟᱧ ᱞᱟᱹᱭᱟ, ᱱᱤᱛᱚᱜ ᱡᱟᱦᱟᱸ ᱞᱮᱠᱟ ᱦᱤᱥᱟᱹᱵ ᱛᱮ ᱱᱤᱛᱚᱜ ᱤᱱᱰᱟᱥᱴᱨᱤ ᱜᱨᱳᱭᱮᱜᱼᱟᱭ, ᱢᱮᱱᱮᱧ ᱤᱱᱰᱟᱥᱴᱨᱤ ᱞᱟᱦᱟ ᱥᱮᱱᱚᱜ ᱠᱟᱱᱟ, ᱟᱨ ᱱᱚᱣᱟ ᱵᱷᱤᱛᱤᱨ ᱨᱮ ᱠᱟᱹᱢᱤ ᱦᱚᱸ ᱟᱭᱢᱟ ᱵᱟᱹᱲᱛᱤ ᱧᱮᱞ ᱦᱚᱸ ᱧᱮᱞᱚᱜ ᱠᱟᱱᱟ, ᱫᱟᱣ ᱦᱚᱸ ᱟᱹᱰᱤ ᱜᱟᱱ ᱧᱟᱢᱚᱜ ᱠᱟᱱᱟ, ᱟᱨ ᱚᱱᱟ ᱦᱤᱥᱟᱹᱵ ᱛᱮ ᱠᱟᱹᱢᱤ ᱦᱚᱸ ᱛᱚᱸᱜᱮ ᱢᱮᱱᱟᱜ ᱟᱠᱟᱫᱼᱟ᱾ ᱢᱮᱱᱠᱷᱟᱱ ᱯᱷᱤᱞᱢ ᱠᱟᱹᱡ ᱛᱟᱞᱟᱝ ᱩᱱᱟᱹᱜ ᱡᱟᱹᱥᱛᱤ ᱵᱟᱝ ᱵᱮᱱᱟᱜ ᱠᱟᱱ ᱞᱮᱠᱟ ᱦᱚᱸ ᱟᱹᱭᱠᱟᱹᱜ ᱠᱟᱱᱟ᱾ ᱟᱢᱟᱜ ᱩᱭᱦᱟᱹᱨ ᱛᱮ ᱪᱮᱫ ᱞᱮᱠᱟ ᱢᱮᱱᱟᱜᱼᱟ? ᱞᱟᱦᱟ ᱰᱷᱮᱨ ᱯᱷᱤᱞᱢ ᱵᱮᱱᱟᱣ ᱟᱠᱟᱱ ᱞᱮᱠᱟ ᱜᱮ ᱟᱹᱭᱠᱟᱹᱣ ᱦᱤᱡᱩᱜ ᱠᱟᱱᱟ ᱢᱚᱱᱮ ᱨᱮ, ᱥᱮ ᱱᱮᱛᱟᱨ ᱦᱚᱸ ᱰᱷᱮᱨ ᱜᱮ ᱵᱮᱱᱟᱜ ᱠᱟᱱᱟ? ᱵᱟᱝ, ᱞᱟᱦᱟ ᱰᱷᱮᱨ ᱯᱷᱤᱞᱢ ᱵᱮᱱᱟᱜ ᱠᱟᱱ ᱛᱟᱦᱮᱱᱟ, ᱱᱤᱛᱚᱜ ᱫᱚ ᱯᱷᱤᱞᱢ ᱵᱟᱭ ᱵᱮᱱᱟᱜ ᱠᱟᱱᱟ᱾ ᱱᱮᱛᱟᱨ ᱫᱚ ᱪᱮᱫ, ᱡᱟᱦᱟᱸ ᱛᱤᱱᱟᱹᱜ ᱢᱮᱱᱟᱜ ᱠᱚᱣᱟ, ᱡᱮᱛᱮ ᱮᱞᱵᱟᱢ ᱨᱮᱜᱮ ᱯᱷᱳᱠᱟᱥ ᱟᱠᱟᱫᱼᱟ ᱠᱚ, ᱠᱷᱟᱹᱞᱤ ᱮᱞᱵᱟᱢ ᱨᱮᱜᱮ ᱠᱚ ᱠᱟᱹᱢᱤ ᱠᱟᱱᱟ᱾ ᱯᱷᱤᱞᱢ ᱨᱮᱫᱚ ᱱᱤᱛᱚᱜ ᱚᱠᱚᱭ ᱦᱚᱸ ᱵᱟᱠᱚ ᱪᱷᱩᱴᱟᱹᱣ ᱟᱠᱟᱱᱟ ᱚᱱᱟ ᱚᱱᱠᱟ ᱫᱚ ᱞᱟᱦᱟ ᱞᱮᱠᱟ᱾ ᱡᱷᱚᱛᱚ ᱠᱷᱚᱱ ᱯᱩᱭᱞᱩ ᱯᱷᱤᱞᱢ ᱚᱠᱟ ᱠᱟᱱ ᱛᱟᱦᱮᱱ? ᱥᱚᱱᱛᱚᱠ, ᱥᱩᱞᱩᱠ ᱥᱮ ᱥᱟᱹᱜᱟᱹᱭ ᱠᱟᱱ ᱛᱟᱦᱮᱱ? ᱚᱠᱟ ᱯᱷᱤᱞᱢ ᱠᱟᱱ ᱛᱟᱦᱮᱱ ᱡᱷᱚᱛᱚ ᱠᱷᱚᱱ ᱯᱩᱭᱞᱩ? ᱥᱚᱱᱛᱚᱠ ᱛᱟᱦᱮᱸ ᱠᱟᱱᱟ᱾ ᱚᱱᱟ ᱪᱮᱫ ᱞᱮᱠᱟ ᱨᱮ ᱮᱛᱚᱦᱚᱵ ᱞᱮᱱ ᱛᱟᱦᱮᱱ? ᱚᱱᱟ ᱯᱷᱤᱞᱢ ᱫᱚ ᱢᱟᱲᱟᱝ ᱫᱚ, ᱚᱱᱟ ᱡᱚᱛᱚ ᱠᱷᱚᱱ ᱯᱩᱭᱞᱩ ᱚᱱᱟ ᱯᱷᱤᱞᱢ ᱜᱮ ᱢᱟᱲᱟᱝ ᱡᱟᱛᱨᱟᱭᱮᱫ ᱛᱟᱦᱮᱱᱟᱞᱮ, ᱥᱚᱱᱛᱚᱠ ᱜᱮ᱾ ᱢᱟᱲᱟᱝ ᱫᱚ ᱡᱟᱛᱨᱟ ᱥᱴᱳᱨᱤ ᱛᱟᱦᱮᱸ ᱠᱟᱱᱟ, ᱵᱟᱫᱽ ᱨᱮ ᱚᱱᱟᱜᱮ ᱯᱷᱤᱞᱢ ᱠᱚ ᱵᱮᱱᱟᱣ ᱠᱮᱜᱼᱟ᱾ ᱟᱨ ᱢᱤᱫ ᱫᱷᱟᱣ ᱫᱚᱦᱲᱟ ᱚᱞ ᱟᱹᱨᱩ ᱧᱚᱜ ᱠᱟᱛᱮᱱ ᱯᱷᱤᱞᱢ ᱠᱚ ᱵᱮᱱᱟᱣ ᱠᱮᱜᱼᱟ᱾ ᱟᱨ ᱩᱱ ᱡᱚᱠᱷᱚᱱ ᱡᱟᱦᱟᱸ ᱞᱮᱠᱟ ᱦᱤᱥᱟᱹᱵ ᱛᱮ ᱢᱤᱫᱴᱟᱝ, ᱪᱮᱫ ᱞᱮᱠᱟ, ᱢᱟᱱᱮ, ᱱᱚᱣᱟ ᱫᱚ ᱯᱟᱞᱮᱱ ᱛᱤᱱᱟᱹᱜ ᱛᱟᱦᱮᱸ ᱠᱟᱱᱟ? 2011, 12, ᱛᱤᱱᱟᱹᱜ? 2012-13 ᱠᱚᱥᱮᱱ, ᱛᱤᱱᱟᱹᱜ ᱠᱚᱥᱮᱱ ᱦᱩᱭ ᱞᱮᱱ ᱛᱟᱦᱮᱸ ᱱᱚᱣᱟ ᱯᱷᱤᱞᱢ ᱫᱚ? ᱚ, 2011 ᱜᱮ ᱛᱟᱦᱮᱸ ᱠᱟᱱᱟ, 11 ᱨᱮᱜᱮ᱾ 11 ᱨᱮᱜᱮ? 11-12 ᱚᱱᱠᱟ ᱜᱮ ᱛᱟᱦᱮᱸ ᱠᱟᱱᱟ, ᱵᱮᱥ ᱴᱷᱤᱠ ᱵᱟᱹᱧ ᱩᱭᱦᱟᱹᱨᱮᱜᱼᱟ᱾ ᱚᱱᱟ 11-12᱾ ᱟᱨ ᱚᱱᱟ ᱫᱚ ᱱᱟᱦᱟᱜ ᱚᱠᱚᱭ ᱱᱟᱦᱟᱜ ᱯᱨᱚᱰᱭᱩᱥᱟᱨ ᱪᱮᱫ ᱞᱮᱠᱟ ᱛᱟᱦᱮᱸ ᱠᱟᱱ ᱛᱟᱦᱮᱸᱫ, ᱪᱮᱫ ᱞᱮᱠᱟᱛᱮ ᱱᱚᱣᱟ ᱯᱷᱤᱞᱢ ᱨᱮᱱᱟᱜ ᱠᱟᱛᱷᱟ, ᱚᱱᱟ ᱡᱟᱦᱟᱸ ᱞᱮᱠᱟ ᱞᱟᱹᱭ ᱠᱮᱜᱼᱟᱢ, ᱡᱟᱛᱨᱟ ᱛᱟᱦᱮᱸ ᱠᱟᱱ ᱛᱟᱦᱮᱸᱫ, ᱤᱱᱟᱹ ᱛᱟᱭᱚᱢ ᱟᱨ ᱢᱤᱫ ᱫᱷᱟᱣ ᱚᱞ ᱠᱮᱜᱼᱟ ᱠᱚ, ᱮᱛᱚᱦᱚᱵ ᱮᱱᱟ, ᱡᱟᱦᱟᱸᱭ ᱡᱟᱛᱨᱟ ᱨᱤᱱᱤᱡ ᱯᱨᱚᱰᱭᱩᱥᱟᱨ ᱜᱮ ᱛᱟᱦᱮᱸ ᱠᱟᱱᱟᱭ? ᱵᱟᱝᱜᱮ, ᱚᱱᱟ ᱨᱮᱱ ᱫᱚ ᱦᱤᱨᱳ ᱛᱟᱦᱮᱸ ᱠᱟᱱᱟᱭ ᱥᱩᱨᱮᱱᱫᱨᱚ ᱴᱩᱰᱩ᱾ ᱮᱱᱠᱷᱟᱱ ᱟᱡᱜᱮ ᱱᱚᱣᱟ ᱯᱷᱤᱞᱢ ᱫᱚ ᱯᱨᱚᱰᱭᱩᱥᱟᱨ ᱵᱮᱱᱟᱣ ᱞᱮᱱᱟᱭ, ᱟᱡᱜᱮ ᱱᱚᱣᱟ ᱯᱷᱤᱞᱢ ᱫᱚ ᱵᱮᱱᱟᱣ ᱟᱠᱟᱫᱼᱟᱭ᱾ ᱛᱚ ᱡᱚᱛᱚ ᱚᱱᱟ ᱯᱷᱤᱞᱢ ᱨᱮ ᱡᱟᱦᱟᱸ ᱛᱤᱱᱟᱹᱜ ᱢᱮᱱᱟᱜ ᱞᱮᱭᱟ, ᱡᱚᱛᱚ ᱡᱟᱛᱨᱟ ᱟᱨᱴᱤᱥᱴ ᱜᱮ ᱢᱮᱱᱟᱜ ᱞᱮᱭᱟ᱾ ᱡᱟᱦᱟᱸ ᱛᱤᱱᱟᱹᱜ ᱡᱟᱛᱨᱟ ᱞᱮ ᱠᱚᱨᱟᱣᱮᱫ ᱛᱟᱦᱮᱱᱟ, ᱚᱸᱰᱮ ᱜᱮ ᱡᱚᱛᱚ ᱚᱱᱟ ᱯᱷᱤᱞᱢ ᱨᱮᱜᱮ ᱢᱮᱱᱟᱜ ᱠᱚᱣᱟ᱾ ᱴᱷᱤᱠᱟ᱾ ᱢᱮᱱᱠᱷᱟᱱ ᱟᱢ ᱢᱤᱢᱤᱫ ᱫᱷᱟᱣ ᱥᱟᱛᱮ ᱥᱮᱱᱮᱢ ᱠᱚᱭᱚᱜᱮᱜᱼᱟ, ᱡᱟᱦᱟᱸ ᱪᱮᱫ ᱚᱸᱰᱮ ᱢᱮᱱᱟᱜᱼᱟ ᱥᱮ ᱪᱮᱫ? ᱤᱧ ᱢᱮᱱᱮᱫ ᱛᱟᱦᱮᱱ ᱱᱚᱛᱮ ᱤᱧ ᱥᱮᱱ ᱵᱟᱢ ᱠᱚᱭᱚᱜᱮᱜᱼᱟ, ᱤᱧ ᱢᱮᱱᱮᱫ ᱚᱱᱟ ᱠᱮᱢᱨᱟ ᱨᱮᱦᱚᱸ ᱠᱚᱭᱚᱜ ᱦᱩᱭᱩᱜᱼᱟ ᱚᱱᱟᱛᱮ᱾ ᱢᱮᱱᱠᱷᱟᱱ ᱱᱚᱰᱮ ᱟᱨ ᱢᱤᱫᱴᱟᱝ ᱠᱩᱠᱞᱤ ᱦᱩᱭᱩᱜ ᱠᱟᱱᱟ, ᱟᱢᱨᱮᱱ ᱯᱷᱮᱱ ᱟᱹᱰᱤ ᱡᱟᱹᱥᱛᱤ ᱢᱮᱱᱟᱜ ᱠᱚᱣᱟ, ᱟᱨ ᱡᱟᱦᱟᱸ ᱦᱤᱥᱟᱹᱵ ᱛᱮ ᱧᱮᱞ ᱦᱩᱭᱩᱜᱼᱟ, ᱠᱚᱲᱟ ᱠᱚᱣᱟᱜ ᱢᱟ ᱠᱨᱟᱥ ᱢᱚᱱᱮ ᱟᱢ ᱪᱮᱛᱟᱱ ᱨᱮᱢᱟ ᱱᱚᱝᱠᱟ ᱛᱮᱦᱚᱸ ᱟᱹᱰᱤ ᱜᱟᱱ ᱦᱤᱡᱩᱜ ᱜᱮ ᱛᱟᱦᱮᱱ, ᱦᱤᱡᱩᱜ ᱠᱟᱱ ᱜᱮᱭᱟ᱾ ᱛᱚ ᱱᱚᱝᱠᱟ ᱚᱠᱚᱭ ᱯᱷᱮᱱ ᱥᱟᱞᱟᱜ ᱡᱟᱦᱟᱸ ᱛᱤᱥ ᱤᱱᱥᱤᱰᱮᱱᱴ, ᱱᱚᱝᱠᱟᱱᱟᱜ ᱜᱷᱚᱴᱚᱱ ᱦᱩᱭ ᱠᱟᱱᱟ ᱡᱟᱦᱟᱸᱢ ᱩᱭᱦᱟᱹᱨ ᱟᱠᱟᱫᱼᱟ ᱠᱤ, ᱢᱟᱱᱮ ᱟᱢ ᱩᱱᱤ ᱮᱵᱷᱚᱭᱮᱰ ᱥᱟᱱᱟᱭᱮᱫ ᱢᱮᱭᱟ, ᱢᱮᱱᱠᱷᱟᱱ ᱩᱱᱤ ᱟᱢᱟᱜ ᱯᱤᱪᱷᱟ ᱨᱮᱜᱮ ᱛᱟᱦᱮᱸ ᱠᱟᱱᱟ, ᱚᱱᱠᱟᱱ ᱡᱟᱦᱟᱸ ᱛᱤᱥ ᱯᱷᱮᱱ ᱥᱟᱞᱟᱜ ᱧᱟᱯᱟᱢ ᱦᱩᱭ ᱠᱟᱱᱟ? ᱚᱱᱠᱟ ᱯᱷᱮᱱᱥ ᱫᱚ ᱵᱟᱨᱤᱯᱟᱫᱟ ᱨᱤᱱ ᱢᱤᱫᱴᱤᱡ ᱛᱟᱦᱮᱸ ᱠᱟᱱᱟᱭ᱾ ᱧᱩᱛᱩᱢ ᱫᱚ ᱵᱟᱹᱞᱤᱧ ᱩᱭᱦᱟᱹᱨᱮᱜᱼᱟ, ᱢᱮᱱᱠᱷᱟᱱ ᱟᱹᱰᱤ ᱫᱤᱱ ᱨᱮ ᱩᱱᱤ ᱯᱷᱳᱱᱟᱫ ᱠᱚᱣᱟᱭ ᱛᱟᱦᱮᱱ, ᱤᱧ ᱦᱚᱸ ᱯᱷᱳᱱ ᱟᱹᱫᱤᱧᱟ ᱛᱟᱦᱮᱱ ᱟᱨ ᱫᱟᱫᱟ ᱛᱟᱠᱚ ᱦᱚᱸ ᱯᱷᱳᱱᱟᱫ ᱠᱚᱣᱟᱭ ᱛᱟᱦᱮᱱ ᱡᱮ ᱫᱩᱥᱟᱥᱚᱱ ᱫᱟᱫᱟ ᱛᱟᱠᱚ, ᱟᱠᱚ ᱴᱷᱮᱱ ᱱᱟᱢᱵᱟᱨ ᱛᱟᱦᱮᱸ ᱠᱟᱱᱟ, ᱢᱟᱲᱟᱝ ᱫᱚ ᱮᱞᱵᱟᱢ ᱨᱮ ᱱᱟᱢᱵᱟᱨ ᱠᱚ ᱮᱢ ᱠᱟᱜ ᱛᱟᱦᱮᱱ᱾ ᱛᱚ ᱟᱠᱚ ᱠᱚ ᱯᱷᱳᱱ ᱟᱫᱮᱭᱟ ᱥᱮ, ᱤᱧ ᱫᱚ ᱩᱱᱤ ᱨᱮᱱ ᱟᱹᱰᱤ ᱢᱟᱨᱟᱝ ᱯᱷᱮᱱ ᱠᱟᱹᱱᱟᱹᱧ᱾ ᱫᱟᱫᱟ ᱛᱟᱠᱚ ᱞᱟᱹᱭᱮᱫ ᱠᱚᱣᱟ, ᱛᱚ ᱯᱷᱤᱨ ᱤᱧᱟᱹᱜ ᱱᱟᱢᱵᱟᱨ ᱠᱚ ᱮᱢᱟᱫ ᱫᱮᱭᱟ᱾ ᱟᱫᱚ ᱢᱮᱱ ᱠᱮᱫ ᱥᱮ ᱮᱞᱵᱟᱢ ᱵᱮᱱᱟᱣ ᱵᱟᱠᱷᱨᱟ, ᱛᱚ ᱚᱱᱟ ᱪᱤᱠᱟᱹ ᱱᱟᱢᱵᱟᱨ ᱮᱢᱟᱫ ᱫᱮᱭᱟ ᱠᱚ᱾ ᱛᱚ ᱞᱟᱥᱴ ᱨᱮ ᱤᱧ ᱞᱟᱹᱭᱟᱹᱧ ᱠᱟᱱᱟ, ᱤᱧ ᱫᱚ ᱟᱢᱤᱡ ᱟᱹᱰᱤ ᱢᱟᱨᱟᱝ ᱯᱷᱮᱱ ᱠᱟᱹᱱᱟᱹᱧ᱾ ᱚᱰᱚᱠ ᱵᱚᱞᱚᱜ ᱫᱩᱣᱟᱹᱨ ᱨᱮ ᱢᱟᱱᱮ ᱯᱩᱨᱟᱹ ᱢᱟᱨᱟᱝ ᱩᱛᱟᱹᱨ ᱯᱷᱳᱴᱳ ᱯᱷᱨᱮᱢ ᱠᱟᱛᱮᱧ ᱞᱟᱜᱟᱣ ᱟᱠᱟᱫᱼᱟ, ᱚᱱᱠᱟ ᱞᱟᱹᱭᱮ ᱛᱟᱦᱮᱱ᱾ ᱛᱚ ᱵᱟᱫᱽ ᱨᱮ ᱤᱧ ᱦᱚᱸ, ᱦᱳᱭ, ᱚᱱᱠᱟ ᱞᱟᱹᱭᱮ ᱛᱟᱦᱮᱱ ᱡᱮ ᱟᱢᱟᱜ ᱯᱷᱳᱴᱳ ᱯᱩᱨᱟᱹ ᱢᱟᱨᱟᱝ ᱩᱛᱟᱹᱨ ᱞᱟᱜᱟᱣ ᱠᱟᱹᱧ᱾ ᱡᱮ ᱤᱧ ᱵᱟᱨᱤᱯᱟᱫᱟ ᱢᱤᱫ ᱫᱷᱟᱣ ᱪᱟᱞᱟᱣ ᱞᱮᱱᱟᱹᱧ, ᱛᱚ ᱩᱱ ᱥᱚᱢᱚᱭ ᱠᱟᱛᱷᱟ ᱠᱟᱛᱷᱟ ᱛᱮ ᱩᱱᱤ ᱥᱟᱞᱟᱜ ᱜᱮ ᱵᱟᱭ ᱞᱟᱹᱭ ᱫᱤᱧᱟ ᱛᱟᱦᱮᱱ, ᱠᱟᱛᱷᱟ ᱠᱟᱛᱷᱟ ᱛᱮ ᱚᱰᱚᱠ ᱠᱮᱜᱼᱟ ᱡᱮ ᱤᱧ ᱜᱮ ᱩᱱᱤ ᱠᱟᱹᱱᱟᱹᱧ᱾ ᱟᱪᱪᱷᱟ, ᱤᱧ ᱦᱚᱸᱧ ᱛᱟᱦᱮᱸ ᱠᱟᱱ ᱛᱟᱦᱮᱱ ᱢᱤᱫ ᱫᱷᱟᱣ᱾ ᱤᱧ ᱢᱮᱱᱟᱹᱧ ᱯᱟᱞᱮ ᱤᱧ ᱢᱟ ᱵᱟᱝ ᱠᱟᱹᱱᱟᱹᱧ, ᱛᱚ ᱤᱧ ᱢᱟ ᱚᱱᱠᱟ ᱠᱟᱛᱷᱟ ᱡᱟᱦᱟᱸ ᱛᱤᱥᱤᱧ ᱢᱮᱱ ᱟᱠᱟᱫᱼᱟ ᱥᱮ ᱪᱮᱫ ᱞᱮᱠᱟ, ᱚᱱᱠᱟᱧ ᱩᱭᱦᱟᱹᱨᱮᱫ ᱛᱟᱦᱮᱱ᱾ ᱟᱫᱚ ᱤᱱᱟᱹ ᱛᱟᱭᱚᱢ ᱫᱚ ᱪᱮᱫ ᱞᱮᱠᱟ? ᱟᱨ ᱢᱤᱫᱴᱤᱡ ᱦᱚᱸ ᱢᱮᱱᱟᱭᱟ ᱤᱧ ᱨᱮᱱ᱾ ᱡᱷᱚᱛᱚ ᱵᱟᱨᱤᱯᱟᱫᱟ ᱨᱮᱱ ᱤᱧ, ᱢᱚᱛᱞᱚᱵ ᱱᱚᱝᱠᱟᱱᱟᱜ ᱟᱞᱮ ᱦᱳᱢ ᱴᱟᱣᱩᱱ ᱨᱮᱱ ᱱᱚᱝᱠᱟ ᱟᱠᱟᱱᱟ ᱠᱚ᱾ ᱩᱱᱤᱭᱟᱜ ᱧᱩᱛᱩᱢ ᱫᱚ ᱵᱟᱲᱟᱭᱟᱹᱧ᱾ ᱵᱟᱝᱟ, ᱚᱱᱠᱟ ᱩᱱᱤᱭᱟᱜ ᱧᱩᱛᱩᱢ ᱫᱚ ᱵᱟᱲᱟᱭᱟᱹᱧ᱾ ᱮᱠᱟᱞ ᱜᱮ, ᱢᱮᱱᱠᱷᱟᱱ ᱤᱧ ᱫᱚ ᱢᱮᱱᱟᱹᱧ ᱫᱚ ᱵᱟᱝ ᱞᱟᱹᱭ ᱞᱟᱹᱠᱛᱤ ᱠᱟᱱᱟ, ᱱᱮᱥᱱᱟᱞ ᱴᱮᱞᱤᱵᱷᱤᱥᱚᱱ ᱠᱟᱱᱟ, ᱢᱮᱱᱠᱷᱟᱱ ᱛᱟᱦᱮᱱ ᱜᱮᱭᱟ ᱠᱚ ᱩᱱᱠᱩ ᱯᱷᱮᱱ᱾ ᱤᱱᱟᱹ ᱨᱮᱦᱚᱸ ᱚᱱᱟ ᱢᱤᱫᱴᱟᱝ ᱡᱟᱦᱟᱸ ᱮᱠᱴᱨᱮᱥ ᱦᱩᱭᱮᱱ ᱵᱟᱝ ᱮᱠᱴᱚᱨ ᱢᱮᱱᱟᱜ ᱠᱚᱣᱟ, ᱩᱱᱠᱩ ᱠᱚᱣᱟᱜ ᱯᱷᱮᱱ ᱯᱷᱚᱞᱳᱭᱤᱝ ᱚᱱᱠᱟ ᱛᱟᱦᱮᱱ ᱜᱮᱭᱟ᱾ ᱱᱚᱣᱟ ᱦᱚᱸ ᱢᱤᱫ ᱞᱮᱠᱟᱛᱮ ᱟᱠᱚᱣᱟᱜ ᱢᱤᱫ ᱞᱮᱠᱟᱱᱟᱜ ᱜᱚᱨᱚᱡᱽ ᱠᱟᱱ ᱜᱮᱭᱟ ᱟᱯᱮ ᱠᱚ ᱪᱮᱛᱟᱱ ᱨᱮ, ᱟᱨ ᱱᱚᱝᱠᱟ ᱜᱮ ᱛᱟᱦᱮᱱ ᱦᱚᱸ ᱞᱟᱹᱠᱛᱤᱜ ᱠᱟᱱ ᱜᱮᱭᱟ, ᱢᱮᱱᱠᱷᱟᱱ ᱰᱷᱮᱨ ᱫᱚ ᱵᱟᱝᱟ, ᱱᱩᱱᱟᱹᱜ ᱦᱚᱸ ᱵᱟᱝᱟ ᱫᱚ ᱚᱱᱟ ᱠᱷᱟᱹᱛᱤᱨ ᱢᱤᱫ ᱦᱚᱲ ᱦᱚᱨᱚᱵᱚᱨᱚᱭᱟ, ᱩᱱᱟᱹᱜ ᱦᱟᱹᱵᱤᱡ ᱫᱚ ᱵᱟᱝᱟ᱾ ᱢᱮᱱᱠᱷᱟᱱ ᱯᱷᱮᱱ ᱦᱚᱨᱚᱵᱚᱨᱚ ᱫᱚ ᱵᱟᱝ ᱜᱮ, ᱢᱟᱱᱮ ᱟᱹᱰᱤ ᱵᱮᱥᱤᱧ ᱵᱩᱡᱷᱟᱹᱣᱟ ᱡᱮ ᱡᱟᱦᱟᱸ ᱛᱤᱱᱟᱹᱜ ᱫᱷᱟᱣ ᱜᱮ ᱵᱟᱨᱤᱯᱟᱫᱟ ᱪᱟᱞᱟᱜ ᱟᱹᱧ ᱥᱮ, ᱩᱱᱤ ᱴᱷᱤᱠᱟᱹᱭᱟ ᱤᱧ ᱦᱮᱡ ᱟᱠᱟᱱᱟᱹᱧ, ᱦᱟᱢᱮᱥᱟ ᱜᱳᱞᱟᱯ ᱵᱟᱦᱟ ᱟᱹᱜᱩ ᱠᱟᱛᱮ ᱦᱤᱡᱩᱜᱼᱟᱭ᱾ ᱟᱪᱪᱷᱟ, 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 ᱴᱷᱤᱠᱟ᱾ ᱚᱱᱠᱟ ᱜᱮ, ᱤᱱᱟᱹ ᱠᱷᱟᱱ ᱢᱟ ᱟᱨ ᱟᱹᱰᱤ ᱱᱟᱯᱟᱭ ᱠᱟᱛᱷᱟ᱾ ᱦᱚᱨᱚᱵᱚᱨᱚ ᱫᱚ ᱵᱟᱝᱟ, ᱮᱠᱪᱩᱭᱮᱞᱤ ᱨᱤᱭᱮᱞ ᱯᱷᱮᱱ ᱠᱟᱱᱟᱭ᱾ ᱢᱟᱱᱮ, ᱩᱱᱠᱩ ᱢᱤᱫ ᱞᱮᱠᱟ ᱦᱤᱥᱟᱹᱵ ᱛᱮ ᱟᱢ ᱡᱟᱦᱟᱸ ᱞᱮᱠᱟᱢ ᱢᱮᱱ ᱠᱮᱜᱼᱟ, ᱟᱢᱟᱜ ᱡᱟᱦᱟᱸ ᱯᱷᱳᱴᱳ ᱠᱚ ᱢᱮᱱᱟᱜᱼᱟ, ᱚᱱᱟ ᱠᱚ ᱟᱡᱟᱜ ᱚᱲᱟᱜ ᱨᱮ ᱚᱠᱟ ᱵᱟᱝ ᱚᱠᱟ ᱡᱷᱚᱛᱚ ᱠᱚᱪᱟ ᱠᱚᱬ ᱨᱮ ᱞᱟᱴᱷᱟ ᱟᱠᱟᱱ, ᱱᱟᱯᱟᱭ ᱠᱟᱛᱷᱟ ᱠᱟᱱ ᱜᱮᱭᱟ᱾ ᱛᱚ ᱯᱷᱮᱱ ᱠᱚᱨᱮ ᱠᱷᱚᱱ ᱱᱚᱝᱠᱟ ᱦᱚᱸ ᱢᱤᱫᱴᱟᱝ ᱠᱟᱛᱷᱟ ᱦᱤᱡᱩᱜ ᱠᱟᱱᱟ ᱱᱤᱭᱟᱹ ᱵᱷᱤᱛᱤᱨ ᱨᱮ, ᱟᱢ ᱚᱠᱚᱭᱤᱡ ᱯᱷᱮᱱ ᱠᱟᱱᱟᱢ, ᱡᱩᱫᱤ ᱤᱱᱰᱟᱥᱴᱨᱤ ᱨᱮᱱᱟᱜ ᱠᱟᱛᱷᱟ ᱞᱟᱹᱭ ᱦᱩᱭᱩᱜᱼᱟ? ᱤᱧ? ᱮᱦᱚᱵ, ᱢᱟᱱᱮ, ᱡᱚᱛᱚ ᱠᱷᱚᱱ ᱯᱷᱟᱥᱴ, ᱦᱩᱰᱤᱧ ᱠᱷᱚᱱ ᱯᱷᱮᱱ ᱡᱟᱦᱟᱸᱭ ᱨᱮᱱ ᱠᱟᱹᱱᱟᱹᱧ, ᱩᱱᱤ ᱫᱚ ᱨᱚᱵᱤ ᱦᱟᱸᱥᱫᱟ᱾ ᱪᱚᱨᱚᱠ ᱪᱤᱠᱟᱹᱲ᱾ ᱪᱚᱨᱚᱠ ᱪᱤᱠᱟᱹᱲ ᱨᱮᱱ, ᱦᱳᱭ᱾ ᱩᱱᱤ ᱨᱮᱱ ᱫᱚ ᱟᱹᱰᱤ ᱢᱟᱨᱟᱝ ᱯᱷᱮᱱ ᱠᱟᱹᱱᱟᱹᱧ᱾ ᱟᱨ ᱚᱱᱟ ᱯᱚᱨᱮ ᱟᱨᱚ ᱱᱤᱛᱚᱜ ᱱᱟᱣᱟ ᱱᱟᱣᱟ ᱦᱤᱨᱳ ᱠᱚ ᱦᱮᱡ ᱟᱠᱟᱱᱟ, ᱩᱱᱠᱩ ᱛᱟᱞᱟ ᱨᱮᱫᱚ ᱥᱚᱛᱭᱚᱢ᱾ ᱦᱟᱸᱥᱫᱟ ᱠᱚᱲᱟ᱾ ᱴᱷᱤᱠ᱾ ᱨᱚᱵᱤ ᱦᱟᱸᱥᱫᱟ, ᱥᱚᱛᱭᱚᱢ ᱥᱩᱱᱫᱚᱨ ᱦᱟᱸᱥᱫᱟ᱾ ᱦᱟᱸᱥᱫᱟ ᱪᱮᱛᱟᱱ ᱨᱮᱜᱮ ᱥᱯᱮᱥᱟᱞ ᱯᱨᱤᱯᱷᱟᱨᱮᱱᱥ ᱢᱮᱱᱟᱜᱼᱟ, ᱤᱧ ᱦᱚᱸ ᱚᱨᱡᱩᱱ ᱦᱟᱸᱥᱫᱟ ᱠᱟᱱ ᱜᱤᱭᱟᱹᱧ᱾ ᱟᱪᱪᱷᱟ, ᱢᱮᱱᱠᱷᱟᱱ ᱱᱚᱣᱟ ᱟᱨ ᱠᱟᱹᱴᱤᱡ ᱞᱟᱦᱟ ᱥᱮᱱ ᱤᱫᱤ ᱦᱩᱭᱩᱜᱼᱟ, ᱜᱟᱯᱟᱞᱢᱟᱨᱟᱣ ᱡᱟᱦᱟᱸ ᱦᱤᱥᱟᱹᱵ ᱛᱮ ᱢᱮᱱᱟᱜᱼᱟ ᱱᱤᱛᱚᱜ, ᱱᱚᱜᱼᱚᱭ ᱱᱚᱣᱟ ᱡᱟᱦᱟᱸ ᱛᱤᱱᱟᱹᱜ ᱜᱮ ᱢᱮᱱᱟᱜᱼᱟ, ᱯᱷᱮᱱ ᱨᱮᱱᱟᱜ ᱠᱟᱛᱷᱟ ᱦᱩᱭᱮᱱ, ᱟᱨ ᱟᱫᱷᱟᱱ ᱠᱚ ᱥᱟᱱᱛᱟᱲ ᱛᱮᱠᱚ ᱢᱮᱱᱟ ᱯᱟᱝᱠᱷᱟ ᱵᱟᱞᱟ ᱫᱚ ᱵᱟᱝᱟ, ᱚᱱᱠᱟ ᱡᱟᱦᱟᱸᱭ ᱠᱚ ᱠᱩᱥᱤᱭᱟᱠᱚ ᱚᱱᱟ ᱯᱷᱮᱱ ᱨᱮᱱᱟᱜ ᱠᱟᱛᱷᱟ᱾ ᱤᱧ ᱢᱟᱲᱟᱝ ᱨᱮᱜᱮᱧ ᱢᱮᱱ ᱟᱠᱟᱫᱼᱟ, ᱠᱮᱡᱩᱣᱟᱞ ᱜᱟᱯᱟᱞᱢᱟᱨᱟᱣ, ᱱᱚᱝᱠᱟ ᱜᱮ ᱜᱟᱯᱟᱞᱢᱟᱨᱟᱣ ᱦᱩᱭᱩᱜᱼᱟ, ᱞᱟᱸᱫᱟ ᱞᱟᱯᱟᱸᱫᱟ ᱥᱟᱞᱟᱜ ᱛᱮ, ᱟᱨ ᱰᱷᱮᱨ ᱥᱤᱨᱤᱭᱟᱥ ᱜᱟᱯᱟᱞᱢᱟᱨᱟᱣ ᱦᱚᱸ ᱵᱟᱝ ᱦᱩᱭᱩᱜᱼᱟ᱾ ᱧᱩᱦᱩᱢ ᱢᱟᱦᱟ ᱠᱟᱱᱟ, ᱥᱮᱴᱟᱨᱰᱮ ᱠᱟᱱᱟ, ᱢᱮᱱ ᱞᱮᱠᱷᱟᱱ ᱫᱚ ᱥᱮᱴᱟᱨᱰᱮ ᱦᱤᱞᱳᱜ ᱫᱚ ᱱᱚᱝᱠᱟ ᱜᱮ ᱜᱟᱯᱟᱞᱢᱟᱨᱟᱣ ᱞᱟᱹᱠᱛᱤ ᱠᱟᱱ ᱜᱮᱭᱟ᱾ ᱟᱨ ᱱᱤᱝᱠᱟᱹ ᱜᱮ ᱨᱟᱹᱥᱠᱟᱹ ᱥᱟᱛᱞᱟᱜ ᱜᱟᱯᱟᱞᱢᱟᱨᱟᱣ ᱛᱚᱸᱜᱮ ᱛᱟᱦᱮᱱᱟ᱾ ᱟᱯᱮ ᱦᱚᱸ ᱧᱮᱞ ᱟᱠᱟ ᱛᱟᱦᱮᱱ ᱯᱮ᱾ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱤᱧ ᱥᱟᱞᱟᱜ ᱛᱮ ᱡᱚᱯᱲᱟᱣ ᱠᱟᱛᱮ ᱢᱮᱱᱟᱭ ᱜᱮᱭᱟ ᱥᱚᱱᱤ ᱢᱩᱨᱢᱩ, ᱩᱱᱤ ᱥᱟᱞᱟᱜ ᱜᱮ ᱟᱨ ᱢᱤᱫ ᱫᱷᱟᱣ ᱛᱮ ᱡᱟᱦᱟᱸ ᱜᱟᱯᱟᱞᱢᱟᱨᱟᱣ ᱢᱮᱱᱟᱜᱼᱟ, ᱚᱱᱟ ᱮᱛᱚᱦᱚᱵ ᱦᱩᱭᱩᱜᱼᱟ᱾ ᱥᱚᱱᱤ, ᱡᱟᱦᱟᱸ ᱞᱮᱠᱟ ᱦᱤᱥᱟᱹᱵ ᱛᱮ ᱱᱤᱛᱚᱜ ᱤᱱᱰᱟᱥᱴᱨᱤ ᱨᱮᱱᱟᱜ ᱠᱟᱛᱷᱟ ᱞᱟᱹᱭ ᱦᱩᱭᱩᱜᱼᱟ, ᱟᱢ 10 ᱥᱮᱨᱢᱟ ᱦᱩᱭᱮᱱ ᱜᱮᱭᱟ ᱱᱚᱣᱟ ᱟᱞᱵᱟᱢ ᱤᱱᱰᱟᱥᱴᱨᱤ ᱨᱮ, ᱥᱟᱶᱛᱮ ᱯᱷᱤᱞᱢ ᱤᱱᱰᱟᱥᱴᱨᱤ ᱨᱮᱦᱚᱸᱢ ᱠᱟᱹᱢᱤ ᱠᱮᱫ ᱜᱮᱭᱟ᱾ ᱪᱮᱫ ᱞᱮᱠᱟ ᱧᱮᱞᱚᱜ ᱠᱟᱱᱟ ᱰᱟᱦᱟᱨ, ᱛᱤᱱᱟᱹᱜ ᱩᱛᱱᱟᱹᱣ ᱠᱟᱱᱟ, ᱟᱨ ᱱᱤᱛᱚᱜ ᱡᱟᱦᱟᱸ ᱛᱤᱱᱟᱹᱜ ᱱᱚᱣᱟ ᱰᱮᱵᱷᱞᱚᱯᱢᱮᱱᱴ ᱟᱨ ᱵᱟᱝ ᱩᱛᱱᱟᱹᱣ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱟᱨᱦᱚᱸ ᱛᱤᱱᱟᱹᱜ ᱦᱩᱭ ᱫᱟᱲᱮᱭᱟᱜᱼᱟ ᱟᱨ ᱮᱴᱠᱮᱴᱚᱬᱮ ᱠᱚ ᱪᱮᱫ ᱞᱮᱠᱟ ᱥᱤᱨᱡᱟᱹᱜ ᱠᱟᱱᱟ ᱱᱚᱣᱟ ᱵᱷᱤᱛᱤᱨ ᱨᱮ, ᱠᱟᱹᱡ ᱛᱟᱞᱟᱝ ᱚᱱᱟ ᱵᱟᱵᱚᱫ ᱛᱮ ᱟᱢ ᱠᱷᱚᱱ ᱯᱟᱞᱮᱱ ᱟᱹᱰᱤ ᱠᱚᱢ ᱦᱚᱲ ᱡᱟᱹᱥᱛᱤ ᱠᱟᱛᱮᱫ ᱠᱚ ᱵᱟᱲᱟᱭ ᱟᱠᱟᱫ, ᱚᱱᱟ ᱵᱟᱲᱟᱭ ᱥᱟᱱᱟᱧ ᱠᱟᱱᱟ᱾ ᱮᱴᱠᱮᱴᱚᱬᱮ ᱢᱟ ᱡᱚᱛᱚ ᱠᱟᱹᱢᱤ ᱨᱮᱜᱮ ᱢᱮᱱᱟᱜ ᱜᱮᱭᱟ᱾ ᱪᱮᱫ ᱞᱮᱠᱟᱧ ᱢᱮᱱᱟ, ᱯᱷᱤᱞᱢ ᱦᱚᱸ ᱡᱟᱦᱟᱸ ᱞᱮᱠᱟ ᱵᱮᱱᱟᱣ ᱨᱮ, ᱢᱟᱱᱮ, ᱟᱹᱰᱤ ᱡᱟᱦᱟᱸᱭ ᱯᱨᱚᱰᱭᱩᱥᱟᱨ ᱛᱟᱦᱮᱱᱟᱭ, ᱩᱱᱤᱭᱟᱜ ᱫᱚ ᱢᱟᱱᱮ ᱪᱮᱫ ᱞᱮᱠᱟᱧ ᱢᱮᱱᱟ, ᱩᱱᱟᱹᱜ ᱦᱚᱲ ᱢᱮᱱᱮᱡᱽ, ᱢᱟᱱᱮ ᱡᱚᱛᱚ ᱯᱟᱦᱴᱟ ᱟᱹᱰᱤ ᱤᱭᱟᱹ ᱛᱟᱦᱮᱱᱟ᱾ ᱛᱚ ᱚᱱᱟᱜᱮ ᱯᱷᱤᱞᱢ ᱨᱮ ᱡᱚᱛᱚ ᱠᱷᱚᱱ ᱦᱮᱰᱮᱠ ᱫᱚ ᱯᱷᱤᱞᱢ ᱨᱮᱜᱮ ᱢᱮᱱᱟᱜᱼᱟ, ᱮᱞᱵᱟᱢ ᱨᱮᱫᱚ ᱩᱱᱟᱹᱜ ᱵᱟᱹᱪᱩᱜᱼᱟ᱾ ᱟᱨ ᱞᱮᱠᱤᱱ ᱯᱷᱤᱞᱢ ᱜᱮ ᱡᱚᱛᱚ ᱠᱷᱚᱱ ᱢᱟᱱᱮ ᱥᱟᱠᱥᱮᱥᱚᱜᱼᱟ ᱯᱷᱤᱞᱢ᱾ ᱚᱱᱟ ᱪᱤᱠᱟᱹ ᱤᱧᱟᱹᱜ ᱯᱟᱦᱴᱟ ᱥᱮᱫ ᱠᱷᱚᱱ ᱢᱮᱱ ᱫᱚ ᱢᱟᱱᱮ ᱯᱷᱤᱞᱢ ᱯᱩᱨᱟᱹ ᱠᱚᱢ ᱩᱛᱟᱹᱨ ᱟᱠᱟᱱᱟ᱾ ᱛᱚ ᱟᱵᱚ ᱡᱟᱦᱟᱸ ᱛᱤᱱᱟᱹᱜ ᱤᱱᱰᱟᱥᱴᱨᱤ ᱨᱮᱱ ᱯᱨᱚᱰᱭᱩᱥᱟᱨ ᱠᱚ ᱢᱮᱱᱟᱜ ᱠᱚᱣᱟ, ᱟᱫᱚ ᱤᱧ ᱯᱟᱦᱴᱟ ᱥᱮᱫ ᱠᱷᱚᱱ ᱢᱟ ᱢᱮᱱ ᱨᱮᱭᱟᱜ ᱠᱟᱛᱷᱟ ᱠᱟᱱᱟ ᱡᱮ ᱯᱷᱤᱞᱢ ᱵᱮᱱᱟᱣ ᱫᱚᱨᱠᱟᱨ᱾ ᱢᱟᱨᱠᱮᱴ ᱨᱮ ᱢᱟᱱᱮ ᱯᱷᱤᱞᱢ ᱵᱟᱹᱱᱩᱜᱼᱟ᱾ ᱮᱠᱟᱞ ᱜᱮ, ᱯᱷᱤᱞᱢ ᱵᱟᱹᱱᱩᱜᱼᱟ, ᱚᱱᱟ ᱢᱤᱫᱴᱟᱝ ᱯᱷᱤᱞᱢ ᱵᱮᱱᱟᱣ ᱢᱟ ᱞᱟᱹᱠᱛᱤ ᱠᱟᱱᱟ᱾ ᱢᱮᱱᱠᱷᱟᱱ ᱟᱢ ᱡᱟᱦᱟᱸ ᱦᱤᱥᱟᱹᱵ ᱛᱮ ᱤᱱᱰᱟᱥᱴᱨᱤ ᱨᱮᱢ ᱦᱮᱡ ᱮᱱᱟ, ᱩᱱ ᱡᱚᱠᱷᱚᱱ ᱫᱚ ᱟᱢ ᱚᱱᱠᱟᱱᱟᱜ ᱢᱟᱨᱟᱝ ᱮᱴᱠᱮᱴᱚᱬᱮ ᱡᱟᱦᱟᱸ ᱛᱤᱱᱟᱹᱜ ᱯᱷᱮᱥ ᱞᱮᱫ ᱛᱟᱦᱮᱱᱮᱢ ᱥᱮ ᱱᱚᱝᱠᱟ ᱜᱮ ᱡᱟᱛᱨᱟ ᱠᱷᱚᱱ ᱛᱤᱧ ᱡᱚᱠᱷᱚᱱᱮᱢ ᱦᱮᱡ ᱮᱱᱟ, ᱚᱱᱟ ᱤᱫᱤ ᱠᱟᱛᱮ ᱱᱩᱱᱟᱹᱜ ᱮᱴᱠᱮᱴᱚᱬᱮ ᱟᱢ ᱞᱟᱹᱜᱤᱫ ᱛᱮᱫᱚ ᱵᱟᱝ ᱦᱩᱭ ᱞᱮᱱᱟ? ᱪᱮᱫ ᱞᱮᱠᱟ, ᱱᱮᱛᱟᱨ ᱢᱟᱲᱟᱝ ᱫᱚ ᱯᱷᱤᱞᱢ ᱠᱚᱨᱮ ᱠᱟᱹᱢᱤ ᱞᱮᱜᱼᱟᱹᱧ ᱥᱮ, ᱛᱚ ᱩᱱ ᱥᱚᱢᱚᱭ ᱫᱚ ᱟᱞᱮ ᱯᱚᱭᱥᱟ ᱠᱷᱟᱹᱛᱤᱨ ᱫᱚ ᱵᱟᱞᱮ ᱠᱟᱹᱢᱤᱭᱟᱞᱮ ᱛᱟᱦᱮᱱ᱾ ᱩᱱ ᱥᱚᱢᱚᱭ ᱫᱚ ᱮᱦᱚᱵ ᱮᱦᱚᱵ ᱯᱷᱨᱤ ᱛᱮᱜᱮᱞᱮ ᱠᱟᱹᱢᱤᱭᱟᱞᱮ ᱛᱟᱦᱮᱱ, ᱯᱷᱤᱞᱢ ᱨᱮᱦᱚᱸ, ᱮᱞᱵᱟᱢ ᱨᱮᱦᱚᱸ᱾ ᱩᱱ ᱥᱚᱢᱚᱭ ᱮᱞᱵᱟᱢ ᱨᱮᱦᱚᱸ ᱩᱱᱟᱹᱜ ᱵᱟᱝ ᱧᱟᱢᱚᱜᱼᱟ ᱛᱟᱦᱮᱸᱫ ᱮᱦᱚᱵ ᱫᱚ᱾ ᱢᱤᱫᱴᱤᱡ ᱥᱮᱨᱮᱧ ᱨᱮ 500 ᱴᱟᱠᱟ ᱧᱟᱢᱚᱜᱼᱟ ᱛᱟᱦᱮᱸᱫ᱾ ᱟᱨ ᱯᱷᱤᱞᱢ ᱨᱮᱦᱚᱸ ᱚᱱᱠᱟ ᱡᱟᱦᱟᱸ ᱞᱮᱠᱟ, ᱯᱷᱤᱞᱢ ᱨᱮᱢᱟ ᱟᱹᱰᱤ ᱠᱷᱚᱨᱪᱟ ᱢᱮᱱᱟᱜᱼᱟ, ᱡᱚᱛᱚ ᱦᱚᱲ ᱢᱟᱱᱮ ᱨᱟᱹᱥᱠᱟᱹ ᱛᱮᱠᱚ ᱵᱮᱱᱟᱣᱟ, ᱛᱚ ᱢᱮᱱᱟ ᱠᱚ ᱜᱚᱲᱚ ᱟᱞᱮ ᱯᱮ, ᱮᱱᱠᱷᱟᱱ ᱟᱞᱮ ᱫᱚ ᱢᱟᱱᱮ ᱪᱚᱞᱚ ᱯᱨᱚᱰᱭᱩᱥᱟᱨ ᱠᱟᱱᱟᱭ, ᱜᱚᱲᱚ ᱠᱷᱚᱡᱚᱜ ᱠᱟᱱᱟᱭ, ᱮᱱᱠᱷᱟᱱ ᱯᱚᱭᱥᱟ ᱫᱚ ᱵᱟᱞᱮ ᱦᱟᱛᱟᱣᱟᱞᱮ, ᱯᱷᱨᱤ ᱛᱮᱜᱮᱞᱮ ᱠᱟᱹᱢᱤᱭᱟᱞᱮ ᱛᱟᱦᱮᱱ᱾ ᱟᱫᱚ ᱱᱤᱛᱚᱜ ᱢᱟᱱᱮ ᱮᱞᱵᱟᱢ ᱠᱚᱨᱮ ᱦᱚᱸ ᱢᱟᱱᱮ ᱟᱹᱰᱤ ᱰᱷᱮᱨ ᱰᱷᱮᱨ ᱯᱚᱭᱥᱟ ᱧᱟᱢᱚᱜ ᱠᱟᱱᱟ᱾ ᱢᱟᱲᱟᱝ ᱞᱮᱠᱟ ᱫᱚ ᱩᱱ ᱥᱚᱢᱚᱭ ᱯᱚᱭᱥᱟ ᱠᱚᱫᱚ ᱵᱟᱭ ᱧᱟᱢᱚᱜ ᱠᱟᱱ ᱛᱟᱦᱮᱱᱟ᱾ ᱟᱹᱰᱤ ᱢᱟᱨᱟᱝ ᱠᱟᱛᱷᱟ ᱞᱟᱹᱭ ᱥᱚᱫᱚᱨ ᱠᱮᱜᱼᱟ᱾ ᱢᱤᱫ ᱞᱮᱠᱟᱛᱮ ᱟᱯᱮ ᱯᱷᱨᱤ ᱛᱮᱯᱮ ᱠᱟᱹᱢᱤ ᱟᱠᱟᱜᱼᱟ, ᱟᱯᱮᱭᱟᱜ ᱮᱱᱮᱢ ᱚᱱᱟ ᱡᱟᱭᱡᱩᱜᱽ ᱢᱟ ᱩᱭᱦᱟᱹᱨᱚᱜ ᱜᱮᱭᱟ᱾ ᱟᱢ ᱞᱮᱠᱟ ᱟᱨᱦᱚᱸ ᱟᱭᱢᱟ ᱢᱮᱱᱟᱜ ᱠᱚᱣᱟ, ᱩᱱᱠᱩ ᱠᱚ ᱯᱷᱨᱤ ᱛᱮᱠᱚ ᱠᱟᱹᱢᱤ ᱟᱠᱟᱜᱼᱟ, ᱜᱚᱲᱚ ᱜᱚᱯᱚᱲᱚ ᱤᱫᱤ ᱠᱟᱛᱮᱫ ᱟᱯᱮ ᱠᱚ ᱱᱤᱱᱟᱹᱜ ᱯᱮ ᱵᱮᱱᱟᱣ ᱟᱠᱟᱫ ᱢᱮᱱᱛᱮ ᱦᱚᱲ ᱦᱚᱯᱚᱱ ᱱᱤᱛᱚᱜ ᱧᱮᱞ ᱧᱟᱢᱮᱜᱼᱟ ᱠᱚ᱾ ᱵᱟᱝᱠᱷᱟᱱ ᱡᱩᱫᱤ ᱟᱯᱮ ᱦᱚᱸᱯᱮ ᱩᱭᱦᱟᱹᱨ ᱠᱮᱭᱟ ᱫᱚ ᱵᱟᱝ, ᱵᱟᱝ ᱵᱮᱱᱟᱣ, ᱤᱱᱟᱹᱠᱷᱟᱱ ᱫᱚ ᱯᱟᱞᱮᱱ ᱟᱹᱰᱤ ᱠᱚᱢ ᱦᱚᱲ ᱠᱚ ᱧᱮᱞ ᱫᱟᱲᱮᱭᱟᱜ ᱠᱟᱱᱟ᱾ ᱟᱯᱮ ᱠᱷᱚᱱ ᱞᱟᱦᱟ ᱡᱟᱦᱟᱸᱭ ᱠᱚᱠᱚ ᱛᱟᱦᱮᱸ ᱠᱟᱱᱟ, ᱩᱱᱠᱩ ᱞᱟᱹᱜᱤᱫ ᱛᱮ ᱦᱚᱸ ᱢᱤᱫᱴᱟᱝ ᱢᱟᱨᱟᱝ ᱪᱮᱞᱮᱧᱡᱽ ᱛᱟᱦᱮᱸ ᱠᱟᱱᱟ, ᱪᱮᱫ ᱞᱮᱠᱟ ᱦᱤᱥᱟᱹᱵ ᱛᱮ ᱯᱷᱤᱞᱢ ᱠᱚᱠᱚ ᱵᱮᱱᱟᱣᱟ ᱟᱨ ᱟᱞᱵᱟᱢ ᱠᱚᱠᱚ ᱵᱮᱱᱟᱣᱟ᱾ ᱱᱚᱜᱼᱚᱭ ᱱᱚᱣᱟ ᱤᱫᱤ ᱠᱟᱛᱮᱫ ᱟᱯᱮ ᱡᱟᱦᱟᱸ ᱛᱤᱱᱟᱹᱜ ᱱᱤᱛᱚᱜ ᱯᱮ ᱠᱚᱨᱟᱣ ᱠᱟᱜᱼᱟ, ᱚᱱᱟ ᱞᱟᱹᱜᱤᱫ ᱢᱟ ᱥᱟᱱᱟᱢ ᱠᱚᱜᱮ ᱥᱟᱨᱦᱟᱣ ᱤᱧ ᱯᱟᱥᱴᱟ ᱥᱮᱱ ᱠᱷᱚᱱ ᱦᱚᱸ, ᱟᱨ ᱟᱢ ᱦᱚᱸ ᱟᱭᱢᱟ ᱥᱟᱨᱦᱟᱣ᱾ ᱢᱮᱱᱠᱷᱟᱱ ᱢᱤᱫᱴᱟᱝ ᱠᱩᱲᱤ ᱦᱚᱯᱚᱱ ᱠᱟᱛᱮ ᱱᱚᱣᱟ ᱤᱱᱰᱟᱥᱴᱨᱤ ᱨᱮ ᱥᱟᱨᱵᱷᱟᱭᱤᱵᱷ ᱪᱮᱫ ᱦᱟᱨᱠᱮᱛ ᱜᱮᱭᱟ ᱥᱮ ᱜᱟᱱ ᱞᱮᱠᱷᱟᱱ ᱫᱚ ᱩᱱᱟᱹᱜ ᱵᱟᱝ ᱦᱟᱨᱠᱮᱛᱟ? ᱪᱮᱫᱟᱜ ᱥᱮ ᱴᱨᱟᱵᱷᱮᱞ ᱦᱩᱭᱩᱜᱼᱟ, ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱣ, ᱚᱲᱟᱜ ᱠᱷᱚᱱ ᱟᱨ ᱢᱤᱫ ᱴᱷᱮᱱ ᱪᱟᱞᱟᱣ, ᱱᱚᱜᱼᱚᱭ ᱱᱚᱣᱟ ᱠᱚ ᱛᱤᱱᱟᱹᱜ ᱜᱟᱱ ᱮᱴᱠᱮᱴᱚᱬᱮ ᱞᱮᱠᱟ ᱟᱹᱭᱠᱟᱹᱜᱼᱟ? ᱮᱴᱠᱮᱴᱚᱬᱮ ᱢᱟ ᱵᱩᱡᱷᱟᱹᱜ ᱜᱮᱭᱟ ᱮᱠᱞᱟ ᱪᱟᱞᱟᱣ ᱫᱚ᱾ ᱰᱷᱮᱨ ᱮᱴᱠᱮᱴᱚᱬᱮ ᱫᱚ ᱪᱮᱫ ᱵᱩᱡᱷᱟᱹᱜᱼᱟ, ᱢᱟᱱᱮ ᱦᱚᱲ ᱠᱚ ᱨᱚᱲᱟ ᱡᱮ ᱱᱩᱠᱩ ᱠᱩᱲᱤ ᱦᱚᱯᱚᱱ ᱢᱟᱱᱮ ᱥᱩᱴᱤᱝ ᱟᱠᱚ, ᱡᱟᱛᱨᱟᱭᱟᱠᱚ, ᱚᱱᱟ ᱰᱷᱮᱨ ᱢᱟᱱᱮ ᱨᱚᱲᱟᱠᱚ, ᱚᱱᱟ ᱰᱷᱮᱨ ᱵᱮᱥ ᱵᱟᱝ ᱵᱩᱡᱷᱟᱹᱜᱼᱟ᱾ ᱡᱟᱦᱟᱸ ᱞᱮᱠᱟ ᱟᱞᱮ ᱟᱹᱛᱩ ᱨᱮᱦᱚᱸ ᱢᱟᱲᱟᱝ ᱮᱦᱚᱵ ᱮᱦᱚᱵ ᱢᱟᱱᱮ ᱮᱴᱟᱜ ᱜᱮᱠᱚ ᱨᱚᱲᱟ ᱠᱚ ᱛᱟᱦᱮᱱ, ᱱᱩᱠᱩ ᱫᱚ ᱡᱟᱛᱨᱟᱭᱟᱠᱚ, ᱮᱱᱮᱡᱟᱠᱚ, ᱥᱮᱨᱮᱧᱟᱠᱚ, ᱢᱟᱱᱮ ᱮᱴᱟᱜ ᱱᱚᱡᱚᱨ ᱛᱮᱠᱚ ᱢᱟᱱᱮ ᱧᱮᱞ ᱦᱚᱸ ᱧᱮᱞ, ᱢᱮᱱ ᱦᱚᱸ ᱢᱮᱱᱟ ᱠᱚ ᱛᱟᱦᱮᱱ᱾ ᱟᱨ ᱱᱤᱛᱚᱜ ᱡᱟᱦᱟᱸ ᱞᱮᱠᱟ ᱧᱩᱛᱩᱢ ᱵᱮᱱᱟᱣ ᱮᱱᱟ, ᱟᱫᱚ ᱱᱤᱛᱚᱜ ᱡᱚᱛᱚ ᱦᱚᱲ ᱢᱟᱱᱮ ᱡᱚᱛᱚ ᱵᱮᱥ ᱜᱮᱠᱚ ᱢᱮᱱᱟ᱾ ᱟᱞᱮ ᱟᱹᱛᱩ ᱨᱤᱱᱤᱡ ᱠᱩᱲᱤ ᱜᱤᱫᱽᱨᱟᱹ ᱠᱟᱱᱟᱭ, ᱚᱱᱠᱟ ᱠᱚ ᱢᱮᱱᱟ᱾ ᱦᱳᱭ, ᱚᱱᱠᱟ ᱜᱮᱠᱚ ᱢᱮᱱᱟ, ᱦᱳᱭ᱾ ᱮᱠᱟᱞ ᱜᱮ, ᱚᱱᱟ ᱦᱤᱥᱟᱹᱵ ᱛᱮᱫᱚ ᱡᱟᱦᱟᱸ ᱛᱤᱱᱟᱹᱜ ᱦᱚᱲ ᱠᱚ ᱵᱟᱹᱲᱤᱡ ᱠᱚ ᱢᱮᱱᱮᱜᱼᱟ, ᱩᱱᱠᱩ ᱫᱚ ᱛᱤᱱ ᱡᱚᱠᱷᱚᱱ ᱟᱢ ᱥᱟᱠᱥᱮᱥᱯᱷᱩᱞᱮᱢ ᱵᱮᱱᱟᱜᱼᱟ, ᱛᱤᱱ ᱡᱚᱠᱷᱚᱱ ᱧᱩᱛᱩᱢ ᱵᱮᱱᱟᱜ ᱛᱟᱢᱟ, ᱚᱱᱟᱜᱮ ᱢᱤᱫ ᱞᱮᱠᱟᱱᱟᱜ ᱛᱮᱞᱟ ᱦᱩᱭᱩᱜᱼᱟ᱾ ᱱᱚᱜᱼᱚᱭ ᱱᱚᱣᱟ ᱠᱚ ᱢᱤᱫᱴᱟᱝ ᱢᱟᱨᱟᱝ ᱠᱟᱛᱷᱟ ᱠᱟᱱᱟ, ᱢᱮᱱᱠᱷᱟᱱ ᱱᱚᱜᱼᱚᱭ ᱱᱚᱣᱟ ᱠᱚ ᱩᱱᱟᱹᱜ ᱯᱷᱮᱥ ᱠᱟᱛᱮ ᱦᱚᱸ ᱱᱤᱛᱚᱜ ᱥᱟᱠᱥᱮᱥ ᱟᱠᱟᱱᱟᱢ, ᱛᱚ ᱱᱚᱣᱟ ᱠᱷᱚᱱ ᱢᱟᱨᱟᱝ ᱠᱟᱛᱷᱟ ᱪᱮᱫ ᱦᱚᱸ ᱵᱟᱝ ᱦᱩᱭ ᱫᱟᱲᱮᱭᱟᱜᱼᱟ᱾ ᱮᱱᱛᱮ ᱨᱮᱦᱚᱸ ᱱᱤᱛᱚᱜ ᱠᱤᱪᱷᱤ ᱜᱟᱱ ᱠᱩᱞᱤ ᱠᱩᱠᱞᱤ ᱢᱚᱱᱮ ᱨᱮ ᱢᱮᱱᱟᱜᱼᱟ, ᱠᱤᱪᱷᱤ ᱱᱚᱝᱠᱟᱱᱟᱜ ᱛᱮᱞᱟ ᱦᱚᱸ ᱤᱧ ᱵᱟᱲᱟᱭ ᱥᱟᱱᱟᱧᱟ᱾ ᱤᱱᱰᱟᱥᱴᱨᱤ ᱨᱮ ᱱᱩᱱᱟᱹᱜ ᱮᱢ ᱠᱟᱹᱢᱤ ᱠᱮᱫ ᱜᱮᱭᱟ, ᱟᱨ ᱱᱤᱛᱚᱜ ᱯᱷᱤᱞᱢ ᱨᱮᱦᱚᱸ ᱩᱱᱟᱹᱜ ᱮᱢ ᱠᱟᱹᱢᱤ ᱟᱠᱟᱫ ᱜᱮᱭᱟ, ᱛᱚ ᱟᱢ ᱱᱤᱛᱚᱜ ᱪᱮᱫ ᱞᱮᱠᱟᱢ ᱩᱭᱦᱟᱹᱨᱮᱜᱼᱟ, ᱡᱟᱦᱟᱸ ᱱᱟᱣᱟ ᱱᱤᱛᱚᱜ ᱠᱚ ᱦᱤᱡᱩᱜ ᱠᱟᱱᱟ ᱮᱠᱴᱨᱮᱥ ᱠᱚ, ᱛᱤᱱᱟᱹᱜ ᱱᱟᱯᱟᱭ ᱠᱚ ᱦᱤᱡᱩᱜ ᱠᱟᱱᱟ, ᱥᱮ ᱱᱩᱱᱟᱹᱜ ᱰᱷᱮᱨ ᱡᱩᱫᱤ ᱮᱠᱴᱨᱮᱥ ᱠᱚ ᱢᱮᱱ ᱞᱮᱠᱷᱟᱱ ᱫᱚ ᱢᱤᱣᱡᱤᱠ ᱵᱷᱤᱰᱤᱭᱳ ᱨᱮ ᱩᱱᱟᱹᱜ ᱰᱷᱮᱨ ᱠᱚ ᱦᱤᱡᱩᱜ ᱠᱟᱱᱟ, ᱱᱚᱣᱟ ᱢᱤᱫᱴᱟᱝ ᱛᱤᱱᱟᱹᱜ ᱵᱮᱥ ᱠᱷᱚᱵᱚᱨ ᱠᱟᱱᱟ ᱤᱱᱰᱟᱥᱴᱨᱤ ᱞᱟᱹᱜᱤᱫ? ᱤᱱᱰᱟᱥᱴᱨᱤ ᱨᱮ ᱱᱤᱛᱚᱝ ᱢᱟᱱᱮ ᱟᱹᱰᱤᱜᱟᱱ ᱦᱤᱨᱳᱭᱤᱱ ᱠᱚ ᱦᱤᱡᱩᱜ ᱠᱟᱱᱟ, ᱚᱱᱟ ᱫᱚ ᱟᱹᱰᱤ ᱵᱮᱥ ᱠᱟᱛᱷᱟ ᱠᱟᱱᱟ᱾ ᱪᱮᱫᱟᱜ ᱥᱮ ᱢᱟᱲᱟᱝ ᱫᱚ ᱩᱱᱟᱹᱜ ᱦᱤᱨᱳᱭᱤᱱ ᱠᱚᱦᱚᱸ ᱵᱟᱠᱚ ᱛᱟᱦᱮᱸ ᱠᱟᱱᱟ, ᱟᱹᱰᱤ ᱠᱚᱢ ᱦᱤᱨᱳᱭᱤᱱ ᱠᱚ ᱛᱟᱦᱮᱸ ᱠᱟᱱᱟ᱾ ᱟᱨ ᱱᱤᱛᱚᱜ ᱫᱚ ᱢᱟᱱᱮ ᱟᱹᱰᱤ ᱜᱟᱱ ᱦᱤᱨᱳᱭᱤᱱ ᱠᱚ ᱦᱤᱡᱩᱜ ᱠᱟᱱᱟ, ᱟᱹᱰᱤ ᱵᱮᱥ ᱠᱟᱛᱷᱟ ᱠᱟᱱᱟ᱾ ᱪᱮᱫᱟᱜ ᱥᱮ ᱢᱟᱱᱮ ᱡᱟᱦᱟᱸ ᱛᱤᱱᱟᱹᱜ ᱦᱤᱨᱳᱭᱤᱱ ᱟᱵᱚ ᱥᱟᱱᱛᱟᱲ ᱦᱤᱨᱳᱭᱤᱱ ᱠᱚ ᱦᱤᱡᱩᱜ ᱢᱟ, ᱚᱱᱟᱜᱮ ᱟᱵᱚ ᱞᱟᱹᱜᱤᱫ ᱫᱚ ᱵᱮᱥ ᱠᱟᱛᱷᱟ ᱠᱟᱱᱟ᱾ ᱚᱰᱚᱠᱚᱜ ᱠᱟᱱᱟ ᱠᱚ᱾ ᱮᱠᱟᱞ ᱜᱮ᱾ ᱟᱨ ᱡᱩᱫᱤ ᱥᱟᱱᱛᱟᱲ ᱨᱮᱱᱟᱜ ᱠᱟᱛᱷᱟ ᱞᱟᱹᱭ ᱦᱩᱭᱩᱜᱼᱟ, ᱨᱳᱞ ᱢᱚᱰᱮᱞ ᱚᱠᱚᱭ ᱠᱟᱱᱟᱭ ᱟᱢ ᱞᱟᱹᱜᱤᱫ ᱛᱮ? ᱚᱠᱚᱭ ᱧᱮᱞ ᱠᱟᱛᱮ ᱚᱱᱠᱟᱢ ᱤᱱᱥᱯᱟᱭᱟᱨ ᱟᱠᱟᱱᱟ, ᱥᱮ ᱚᱠᱚᱭ ᱵᱮᱥ ᱮᱢ ᱵᱩᱡᱷᱟᱹᱣᱮᱭᱟ ᱟᱢ ᱦᱤᱥᱟᱹᱵ ᱛᱮ? ᱚᱠᱚᱭ ᱮᱠᱴᱨᱮᱥ ᱚᱱᱠᱟᱱᱤᱡ ᱢᱮᱱᱟᱭᱟ? ᱩᱱᱤ ᱱᱟᱣᱟᱱᱤᱡ ᱮ ᱦᱩᱭ ᱫᱟᱲᱮᱭᱟᱜᱼᱟ ᱟᱨ ᱵᱟᱝ ᱢᱟᱨᱮᱱᱤᱡ ᱮ ᱦᱩᱭ ᱫᱟᱲᱮᱭᱟᱜᱼᱟ᱾ ᱡᱟᱦᱟᱸᱭ ᱜᱮ ᱱᱚᱝᱠᱟ ᱟᱹᱭᱠᱟᱹᱣ ᱛᱟᱦᱮᱱᱟ, ᱵᱟᱝᱟ ᱥᱟᱱᱛᱟᱲ ᱨᱮᱫᱚ ᱱᱩᱭ ᱱᱟᱯᱟᱭ ᱠᱟᱹᱢᱤ ᱤᱫᱤ ᱟᱠᱟᱫᱼᱟ ᱱᱤᱛᱚᱜ ᱵᱷᱳᱨ ᱛᱮ᱾ ᱚᱱᱠᱟ ᱫᱚ ᱟᱹᱞᱤᱧ ᱫᱚ ᱡᱚᱛᱚ ᱠᱷᱚᱱ ᱯᱷᱟᱥᱴ ᱡᱟᱦᱟᱸᱭ ᱦᱮᱡ ᱞᱮᱱᱟᱭ, ᱢᱟᱱᱮ ᱩᱱᱤ ᱫᱚ ᱟᱦᱞᱟ ᱴᱩᱰᱩ ᱫᱤ᱾ ᱟᱦᱞᱟ ᱱᱤᱛᱚᱜ ᱢᱟ ᱵᱟᱭ ᱠᱟᱹᱢᱤ ᱠᱟᱱᱟᱭ, ᱞᱮᱠᱤᱱ ᱯᱷᱤᱞᱢ ᱨᱮ ᱠᱟᱹᱢᱤ ᱞᱮᱜᱼᱟᱭ, ᱟᱹᱰᱤ ᱵᱮᱥ ᱠᱟᱹᱢᱤ ᱞᱮᱜᱼᱟᱭ᱾ ᱢᱟᱱᱮ ᱯᱷᱟᱨᱥᱴ ᱫᱷᱟᱣ ᱯᱷᱤᱞᱢ ᱨᱮ ᱠᱟᱹᱢᱤ ᱠᱮᱜ ᱟᱹᱧ ᱟᱡ ᱥᱟᱞᱟᱜ ᱜᱮ, ᱟᱹᱰᱤ ᱪᱮᱦᱨᱟ ᱮᱠᱴᱤᱝ ᱞᱮᱜᱼᱟᱭ᱾ ᱥᱟᱹᱜᱟᱹᱭ ᱨᱮᱱᱟᱜ ᱠᱟᱛᱷᱟ ᱠᱟᱱᱟ, ᱚᱱᱟ ᱯᱷᱤᱞᱢ ᱨᱮ ᱢᱤᱫᱴᱟᱝ ᱰᱟᱭᱞᱚᱜᱽ ᱦᱚᱸ ᱛᱟᱦᱮᱸ ᱠᱟᱱᱟ, ᱚᱱᱟ ᱧᱮᱞᱮᱫ ᱛᱟᱦᱮᱱᱤᱧ, ᱢᱤᱫᱴᱟᱝ ᱥᱤᱱ ᱦᱚᱸ ᱛᱟᱦᱮᱸ ᱠᱟᱱᱟ, ᱟᱢ ᱨᱚᱠᱚᱡ, ᱯᱟᱞᱮᱱ ᱨᱚᱠᱚᱡ ᱵᱷᱟᱹᱡᱤ ᱤᱫᱤ ᱠᱟᱛᱮᱢ ᱪᱟᱞᱟᱣ ᱞᱮᱱ ᱛᱟᱦᱮᱱᱟ, ᱟᱨ ᱟᱢ ᱜᱮ ᱡᱚᱛᱚ ᱫᱟᱠᱟ ᱦᱚᱸ, ᱫᱟᱜ ᱢᱟᱹᱰᱤ ᱡᱟᱦᱟᱸ ᱛᱟᱦᱮᱸ ᱠᱟᱱᱟ, ᱚᱱᱟᱢ ᱡᱚᱢ ᱪᱟᱵᱟ ᱠᱮᱜᱼᱟ ᱞᱟᱠᱷᱟᱱ ᱫᱟ᱾ ᱪᱮᱫ ᱞᱮᱠᱟ ᱰᱟᱭᱞᱚᱜᱽ ᱛᱟᱦᱮᱸ ᱠᱟᱱᱟ, ᱩᱭᱦᱟᱹᱨᱮᱫ ᱠᱷᱟᱱᱮᱢ ᱠᱟᱹᱡ ᱛᱟᱞᱟᱝ ᱞᱟᱹᱭ ᱞᱮᱠᱷᱟᱱ ᱜᱟᱱ ᱠᱚᱜᱼᱟ᱾ ᱰᱟᱭᱞᱚᱜᱽ? ᱦᱳᱭ, ᱚᱱᱟ ᱫᱚ ᱥᱟᱸᱜᱟᱛ, ᱚᱱᱠᱟ ᱠᱟᱛᱮ ᱪᱮᱫ ᱞᱮᱠᱟ? ᱥᱟᱸᱜᱟᱛ, ᱤᱧ ᱫᱤᱫᱤ ᱥᱮ ᱪᱮᱫ ᱦᱚᱸ ᱵᱟᱭ ᱵᱟᱲᱟᱭᱟ᱾ ᱫᱟᱠᱟ ᱩᱛᱩ ᱪᱮᱫ ᱦᱚᱸ ᱵᱟᱭ ᱵᱟᱲᱟᱭᱟ᱾ ᱟᱨ ᱤᱧ ᱫᱚ ᱡᱚᱛᱚᱣᱟᱜ ᱵᱟᱲᱟᱭᱟᱹᱧ᱾ ᱫᱟᱠᱟ ᱤᱥᱤᱱ, ᱨᱟᱪᱟ ᱡᱚᱜ, ᱩᱛᱩ, ᱡᱚᱛᱚᱣᱟᱜ ᱤᱧ ᱵᱟᱲᱟᱭᱟ, ᱢᱮᱱᱠᱷᱟᱱ ᱡᱚᱛᱚᱣᱟᱜ᱾ ᱟᱨ ᱤᱧ ᱫᱤᱫᱤ ᱪᱟᱢᱯᱟ ᱢᱟ ᱪᱮᱫ ᱦᱚᱸ ᱵᱟᱭ ᱵᱟᱲᱟᱭᱟ᱾ ᱚᱱᱟ ᱞᱟᱯᱮᱫ ᱥᱟᱶᱛᱮ? ᱞᱟᱯᱮᱫ ᱢᱟ ᱱᱤᱛᱚᱜ ᱵᱟᱹᱧ ᱞᱟᱯᱮᱫ ᱮᱫᱟ᱾ ᱦᱚᱸ, ᱟᱨ ᱤᱱᱟᱹ ᱛᱟᱭᱚᱢ ᱛᱮ? ᱤᱱᱟᱹ ᱛᱟᱭᱚᱢ ᱛᱮ ᱠᱟᱹᱡ ᱛᱟᱞᱟᱝ ᱛᱟᱦᱮᱸ ᱠᱟᱱ ᱫᱚ᱾ ᱫᱟᱠᱟ ᱢᱟ ᱡᱚᱛᱚ ᱡᱚᱢ ᱪᱟᱵᱟ ᱠᱮᱜ ᱟᱹᱧ᱾ ᱥᱟᱸᱜᱟᱛ, ᱤᱠᱟᱹ ᱠᱟᱹᱧ ᱢᱮ᱾ ᱟᱨ ᱜᱟᱯᱟ ᱵᱮᱥ ᱵᱮᱥ ᱡᱚᱢᱟᱜ ᱫᱚᱧ ᱟᱹᱜᱩᱣᱟᱢᱟ᱾ ᱛᱮᱦᱮᱧ ᱫᱚ ᱤᱠᱟᱹ ᱠᱟᱹᱧ ᱢᱮ ᱤᱧ ᱫᱚ᱾ ᱟᱹᱰᱤ ᱱᱟᱯᱟᱭ, ᱱᱚᱝᱠᱟ ᱜᱮ ᱤᱱᱟᱹ ᱢᱮᱱ ᱠᱟᱛᱮ ᱫᱟᱹᱲᱟᱹᱧ᱾ ᱤᱱᱟᱹ ᱢᱮᱱ ᱠᱟᱛᱮ ᱫᱟᱹᱲ ᱞᱮᱫ ᱛᱟᱦᱮᱱ, ᱮᱱᱛᱮ ᱚᱱᱟ ᱛᱮᱦᱮᱧ ᱫᱚ ᱟᱡ ᱡᱟᱦᱟᱸ ᱠᱚ ᱟᱹᱜᱩ ᱟᱫᱮ ᱛᱟᱦᱮᱱ ᱫᱟᱜ ᱢᱟᱹᱰᱤ, ᱚᱱᱟ ᱟᱢᱮᱢ ᱡᱚᱢ ᱪᱟᱵᱟ ᱞᱮᱫ ᱛᱟᱦᱮᱱ᱾ ᱢᱤᱫᱴᱟᱝ ᱟᱹᱰᱤ ᱵᱮᱥ ᱠᱟᱹᱢᱤ ᱦᱩᱭ ᱟᱠᱟᱱᱟ, ᱡᱟᱦᱟᱸ ᱞᱮᱠᱟ ᱦᱤᱥᱟᱹᱵ ᱛᱮ ᱯᱨᱮᱢ ᱫᱟ ᱦᱚᱸ ᱚᱸᱰᱮ ᱠᱟᱹᱢᱤ ᱟᱠᱟᱫ ᱛᱟᱦᱮᱱᱟ᱾ ᱟᱨ ᱡᱩᱫᱤ ᱤᱧ ᱱᱚᱰᱮ ᱯᱟᱞᱮᱱ ᱵᱷᱩᱞ ᱵᱟᱹᱧ ᱞᱟᱹᱭᱮᱜᱼᱟ ᱧᱩᱛᱩᱢ, ᱨᱟᱦᱞᱟ ᱴᱩᱰᱩᱭ ᱛᱟᱦᱮᱸ ᱠᱟᱱ ᱛᱟᱦᱮᱱ, ᱟᱨ ᱢᱤᱫᱴᱤᱡ ᱮᱠᱴᱨᱮᱥ᱾ ᱦᱳᱭ᱾ ᱟᱨ ᱦᱮᱸ, ᱟᱦᱞᱟ ᱟᱡ ᱫᱟᱹᱭ ᱛᱟᱦᱮᱸ ᱠᱟᱱᱟ᱾ ᱟᱡ ᱫᱟᱹᱭ ᱠᱟᱱ ᱛᱟᱦᱮᱱᱮ᱾ ᱱᱚᱣᱟ ᱠᱚ ᱢᱤᱫᱴᱟᱝ ᱥᱟᱰᱮᱱᱞᱤ ᱱᱩᱱᱟᱹᱜ ᱱᱟᱯᱟᱭ ᱦᱩᱭ ᱠᱟᱱᱟ, ᱱᱤᱛᱚᱜ ᱢᱤᱫᱴᱟᱝ ᱧᱮᱞ ᱞᱮᱠᱷᱟᱱ ᱦᱚᱸ ᱱᱚᱝᱠᱟ ᱟᱹᱭᱠᱟᱹᱜ, ᱟᱫᱚ ᱤᱱᱰᱟᱥᱴᱨᱤ ᱰᱮᱵᱷᱞᱚᱯ ᱮᱫ ᱛᱟᱦᱮᱱ ᱜᱮ, ᱱᱤᱛᱚᱜ ᱫᱷᱟᱹᱵᱤᱡ ᱛᱮ ᱵᱟᱝ ᱟᱴᱠᱟᱣ ᱠᱟᱱᱟ᱾ ᱟᱨ ᱚᱱᱟ ᱚᱠᱛᱚ ᱨᱮ ᱚᱱᱠᱟᱱᱟᱜ ᱯᱷᱤᱞᱢ ᱢᱤᱫᱴᱟᱝ ᱮᱠᱡᱟᱢᱯᱮᱞ ᱠᱟᱱᱟ ᱥᱟᱱᱟᱢ ᱦᱚᱲ ᱞᱟᱹᱜᱤᱫ᱾ ᱟᱨ ᱯᱨᱮᱢ ᱫᱟ ᱢᱟ ᱢᱤᱫᱴᱟᱝ ᱱᱤᱛᱚᱜ ᱵᱷᱮᱴᱨᱟᱱ ᱮᱠᱴᱚᱨ ᱞᱟᱹᱭ ᱞᱮᱠᱷᱟᱱ ᱜᱟᱱᱚᱜᱼᱟ ᱥᱟᱱᱛᱟᱞ ᱤᱱᱰᱟᱥᱴᱨᱤ ᱨᱮ᱾ ᱱᱩᱠᱩ ᱠᱚ ᱟᱭᱢᱟ ᱫᱤᱱ ᱠᱚ ᱠᱟᱹᱢᱤ ᱠᱮᱫ ᱜᱮᱭᱟ ᱠᱚ ᱤᱱᱰᱟᱥᱴᱨᱤ ᱨᱮ᱾ ᱮᱡ ᱮ ᱯᱟᱨᱥᱚᱱ ᱟᱢ ᱚᱠᱚᱭ ᱱᱚᱝᱠᱟ ᱢᱮᱱᱟᱜ ᱠᱚᱣᱟ ᱡᱟᱦᱟᱸᱭ ᱮᱡ ᱮ ᱯᱟᱨᱥᱚᱱ ᱟᱢ ᱦᱤᱥᱟᱹᱵ ᱛᱮ ᱚᱠᱚᱭ ᱦᱚᱲ, ᱢᱟᱱᱮ ᱚᱠᱚᱭ ᱱᱚᱝᱠᱟᱱ ᱮᱠᱴᱚᱨ ᱢᱮᱱᱟᱜ ᱠᱚᱣᱟ ᱡᱟᱦᱟᱸᱭ ᱰᱷᱮᱨᱮᱢ ᱠᱩᱥᱤᱭᱟᱠᱚ, ᱱᱚᱝᱠᱟ ᱮᱡ ᱮ ᱯᱟᱨᱥᱚᱱᱟᱞᱤᱴᱤ ᱣᱟᱭᱤᱡ ᱚᱠᱚᱭ ᱰᱷᱮᱨᱮ ᱜᱟᱭᱤᱰ ᱟᱠᱟᱫ ᱢᱮ ᱛᱟᱦᱮᱱ, ᱚᱱᱠᱟ ᱦᱚᱛᱮᱡ ᱛᱮ? ᱚᱱᱟ ᱯᱷᱤᱞᱢ ᱨᱮᱱᱟᱜ ᱠᱟᱛᱷᱟᱧ ᱞᱟᱹᱭᱮᱜᱼᱟ, ᱛᱤᱱ ᱡᱚᱠᱷᱚᱱ ᱥᱟᱹᱜᱟᱹᱭ ᱯᱷᱤᱞᱢ ᱨᱮᱱᱟᱜ ᱦᱩᱭ ᱞᱮᱱ ᱛᱟᱦᱮᱱ, ᱚᱱᱟ ᱚᱠᱛᱚ ᱨᱮᱱᱟᱜ ᱠᱟᱛᱷᱟ᱾ ᱚᱱᱟᱨᱮ ᱪᱮᱫ ᱵᱤᱱ ᱢᱮᱱ ᱠᱮᱜᱼᱟ? ᱚᱱᱟᱨᱮ ᱚᱠᱚᱭ ᱚᱱᱠᱟ ᱜᱟᱭᱤᱰ ᱞᱮᱫ ᱢᱮ ᱛᱟᱦᱮᱱᱮ, ᱟᱨ ᱵᱟᱝ ᱡᱟᱦᱟᱸ ᱞᱮᱠᱟ ᱦᱤᱥᱟᱹᱵ ᱛᱮ ᱠᱟᱹᱡ ᱡᱟᱦᱟᱸᱭ ᱴᱷᱮᱱ ᱠᱷᱚᱱ ᱟᱢ ᱪᱮᱫ ᱞᱟᱹᱜᱤᱫ ᱮᱢ ᱧᱟᱢᱮᱫ ᱛᱟᱦᱮᱱ, ᱟᱨ ᱵᱟᱝ ᱡᱟᱦᱟᱸᱭ ᱰᱟᱭᱨᱮᱠᱴᱚᱨ ᱠᱚ ᱦᱩᱭ ᱫᱟᱲᱮᱭᱟᱜᱼᱟ, ᱟᱨ ᱵᱟᱝ ᱠᱚ ᱮᱠᱴᱚᱨ ᱠᱚ ᱦᱩᱭ ᱫᱟᱲᱮᱭᱟᱜᱼᱟ, ᱪᱮᱫ ᱞᱮᱠᱟ ᱛᱟᱦᱮᱸ ᱠᱟᱱ ᱛᱟᱦᱮᱱ ᱩᱱ ᱡᱚᱠᱷᱚᱱᱟᱜ ᱢᱟᱦᱚᱞ, ᱟᱨ ᱚᱠᱚᱭ ᱰᱷᱮᱨ ᱠᱟᱹᱡ ᱛᱟᱞᱟᱝ ᱞᱟᱹᱭ ᱵᱟᱲᱟ ᱧᱚᱜ ᱟᱢ ᱠᱟᱱ ᱛᱟᱦᱮᱱᱟ ᱚᱱᱟ ᱚᱠᱛᱚ ᱨᱮ? ᱚᱱᱟᱨᱮ ᱨᱟᱡᱩ ᱨᱟᱡᱽ, ᱩᱱᱤ ᱞᱟᱹᱭᱟᱹᱧ ᱠᱟᱱ ᱛᱟᱦᱮᱱᱟᱭ᱾ ᱞᱟᱹᱭᱟᱢ ᱠᱟᱱ ᱛᱟᱦᱮᱱᱮ, ᱪᱮᱫ ᱧᱚᱜ ᱟᱢ ᱠᱟᱱ ᱛᱟᱦᱮᱱᱮ᱾ ᱢᱮᱱᱠᱷᱟᱱ ᱚᱱᱟ ᱯᱷᱤᱞᱢ ᱨᱮᱢᱟ ᱵᱷᱮᱜᱟᱨ ᱵᱷᱮᱜᱟᱨ, ᱪᱮᱫ ᱠᱚ ᱢᱮᱱᱟ, ᱠᱮᱨᱮᱠᱴᱟᱨ ᱦᱚᱸ ᱛᱟᱦᱮᱸ ᱠᱟᱱ ᱛᱟᱦᱮᱸᱫ, ᱚᱱᱠᱟ ᱢᱟ ᱵᱟᱝ ᱛᱟᱦᱮᱸ ᱠᱟᱱ ᱛᱟᱦᱮᱸᱫ ᱩᱱ ᱡᱚᱠᱷᱚᱱ ᱡᱟᱦᱟᱸ ᱞᱮᱠᱟ ᱦᱳᱭ, ᱦᱤᱥᱟᱹᱵ ᱢᱟᱱᱮ ᱟᱡ ᱰᱟᱭᱨᱮᱠᱥᱚᱱ ᱮᱫ ᱛᱟᱦᱮᱱᱟᱭ ᱚᱱᱟᱨᱮ᱾ ᱟᱹᱰᱤ ᱱᱟᱯᱟᱭ ᱠᱟᱛᱷᱟ ᱠᱟᱱᱟ᱾ ᱥᱚᱯᱚᱦᱚᱫ ᱤᱱᱰᱟᱥᱴᱨᱤ ᱨᱮ ᱱᱤᱛᱚᱜ ᱫᱷᱟᱹᱵᱤᱡ ᱛᱮ ᱛᱤᱱᱟᱹᱜ ᱢᱮᱱᱟᱜᱼᱟ ᱥᱮ ᱮᱴᱠᱮᱴᱚᱬᱮ, ᱚᱱᱟ ᱠᱚ ᱤᱫᱤ ᱠᱟᱛᱮ ᱦᱚᱸ ᱱᱤᱛᱚᱜ ᱧᱮᱞᱚᱜ ᱠᱟᱱᱟ ᱤᱱᱰᱟᱥᱴᱨᱤ ᱨᱮᱢᱟ ᱚᱞ ᱤᱭᱩᱱᱟᱭᱴᱮᱰ, ᱢᱤᱫ ᱴᱷᱮᱱ ᱡᱩᱢᱤᱫ ᱜᱮᱭᱟ ᱠᱚ ᱞᱮᱠᱟ ᱟᱹᱭᱠᱟᱹᱜ ᱠᱟᱱᱟ᱾ ᱪᱮᱫ ᱞᱮᱠᱟ ᱟᱹᱭᱠᱟᱹᱣᱟᱢ ᱟᱢ? ᱡᱩᱢᱤᱫ ᱜᱮᱭᱟ ᱠᱚ ᱱᱤᱛᱚᱜ ᱫᱷᱟᱹᱵᱤᱡ, ᱡᱚᱛᱚ ᱦᱚᱲᱟᱜ ᱥᱚᱯᱚᱦᱚᱫ ᱢᱮᱱᱟᱜ ᱟᱠᱟᱫ ᱜᱮᱭᱟ ᱤᱱᱰᱟᱥᱴᱨᱤ ᱨᱮ? ᱡᱩᱢᱤᱫ ᱪᱮᱫ ᱞᱮᱠᱟᱧ ᱢᱮᱱᱟ, ᱱᱤᱛᱚᱜ ᱢᱟ ᱡᱩᱢᱤᱫ ᱡᱚᱛᱚ ᱡᱮ ᱡᱟᱦᱟᱨ ᱠᱚ ᱠᱟᱹᱢᱤ ᱠᱟᱱᱟ ᱤᱱᱰᱟᱥᱴᱨᱤ ᱨᱮ᱾ ᱢᱟᱱᱮ ᱢᱤᱫ ᱥᱟᱶᱛᱮ ᱮᱠ ᱦᱩᱭᱩᱜᱼᱟ ᱥᱮ, ᱡᱮᱛᱮ ᱦᱚᱲ ᱢᱤᱫ ᱥᱟᱶᱛᱮ ᱤᱱᱰᱟᱥᱴᱨᱤ ᱵᱟᱠᱷᱨᱟ ᱵᱚᱱ ᱠᱟᱹᱢᱤᱭᱟ, ᱚᱱᱠᱟ ᱠᱟᱹᱢᱤ ᱫᱚ ᱱᱤᱛᱚᱜ ᱵᱟᱝ ᱦᱩᱭᱩᱜ ᱠᱟᱱᱟ᱾ ᱡᱮᱛᱮ ᱡᱮ ᱡᱟᱦᱟᱨ ᱠᱚ ᱠᱟᱹᱢᱤ ᱡᱚᱝ ᱠᱟᱱᱟ᱾ ᱡᱮᱛᱮ ᱡᱮ ᱡᱟᱦᱟᱨ ᱠᱚ ᱠᱟᱹᱢᱤ ᱡᱚᱝ ᱠᱟᱱᱟ᱾ ᱚᱱᱟ ᱵᱷᱤᱛᱤᱨ ᱨᱮ ᱢᱤᱫᱴᱟᱝ ᱥᱮᱱᱥᱚᱨ ᱵᱳᱨᱰ ᱦᱚᱸ ᱵᱟᱹᱱᱩᱜᱼᱟ, ᱱᱚᱣᱟ ᱠᱟᱛᱷᱟ ᱦᱚᱸ ᱜᱟᱞᱢᱟᱨᱟᱣ ᱞᱮᱱ ᱛᱟᱦᱮᱸ ᱡᱚᱠᱷᱚᱱ ᱯᱨᱚᱰᱭᱩᱥᱟᱨ ᱠᱚ ᱥᱟᱞᱟᱜ ᱜᱟᱯᱟᱞᱢᱟᱨᱟᱣ ᱦᱩᱭ ᱞᱮᱱ ᱛᱟᱦᱮᱸ, ᱱᱚᱣᱟ ᱵᱟᱵᱚᱫ ᱛᱮᱠᱚ ᱞᱟᱹᱭᱮᱫ ᱛᱟᱦᱮᱸ ᱡᱷᱚᱛᱚ ᱯᱷᱤᱞᱢ ᱥᱮᱱᱥᱚᱨᱚᱜ ᱞᱟᱹᱠᱛᱤ ᱠᱟᱱᱟ, ᱟᱫᱷᱟᱱ ᱯᱷᱤᱞᱢ ᱠᱚ ᱵᱟᱝ ᱥᱮᱱᱥᱚᱨ ᱟᱠᱟᱱᱟ, ᱟᱫᱷᱟᱱ ᱯᱷᱤᱞᱢ ᱠᱚ ᱥᱮᱱᱥᱚᱨ ᱟᱠᱟᱱᱟ, ᱱᱚᱣᱟ ᱠᱚ ᱤᱫᱤ ᱠᱟᱛᱮ ᱦᱚᱸᱠᱚ ᱞᱟᱹᱭ ᱥᱚᱫᱚᱨ ᱞᱮᱫ ᱛᱟᱦᱮᱸᱫ᱾ ᱟᱨ ᱡᱟᱦᱟᱸ ᱞᱮᱠᱟ ᱥᱟᱵᱥᱤᱰᱤ ᱧᱟᱢᱚᱜ ᱠᱟᱱᱟ, ᱚᱱᱟ ᱨᱮᱱᱟᱜ ᱯᱷᱟᱭᱫᱟ ᱨᱟᱠᱟᱵ ᱫᱚᱨᱠᱟᱨ, ᱚᱱᱟ ᱪᱮᱫ ᱞᱮᱠᱟᱛᱮ ᱤᱫᱤ ᱦᱩᱭᱩᱜᱼᱟ, ᱚᱱᱟ ᱞᱟᱹᱜᱤᱫ ᱛᱮ ᱪᱮᱫ ᱯᱨᱚᱥᱤᱰᱤᱭᱚᱨ ᱢᱮᱱᱟᱜᱼᱟ, ᱚᱱᱟ ᱠᱚᱦᱚᱸ ᱵᱟᱲᱟᱭ ᱞᱟᱹᱠᱛᱤᱜ ᱠᱟᱱᱟ, ᱰᱤᱥᱴᱨᱤᱵᱤᱭᱩᱥᱚᱱ ᱨᱮᱱᱟᱜ ᱮᱴᱠᱮᱴᱚᱬᱮ᱾ ᱢᱮᱱᱠᱷᱟᱱ ᱱᱤᱛᱚᱜ ᱟᱢ ᱡᱟᱦᱟᱸ ᱞᱮᱠᱟ ᱦᱤᱥᱟᱹᱵ ᱛᱮ ᱟᱢ ᱱᱤᱛᱚᱜ ᱢᱤᱫᱴᱤᱡ ᱡᱟᱭᱜᱟ ᱨᱮ ᱮᱥᱴᱟᱵᱞᱤᱥ ᱟᱠᱟᱱᱟᱢ, ᱱᱤᱭᱟᱹ ᱛᱟᱭᱚᱢ ᱛᱮ ᱪᱮᱫ ᱯᱞᱟᱱ ᱠᱚ ᱢᱮᱱᱟᱜᱼᱟ? ᱡᱤᱭᱚᱱ ᱨᱮ ᱪᱮᱫ ᱯᱞᱟᱱ ᱠᱚ ᱢᱮᱱᱟᱜᱼᱟ, ᱟᱨ ᱵᱟᱝ ᱱᱤᱭᱟᱹ ᱛᱟᱭᱚᱢ ᱥᱩᱴᱤᱝ ᱪᱮᱫ ᱯᱞᱟᱱ ᱠᱚ ᱢᱮᱱᱟᱜᱼᱟ? ᱱᱤᱭᱟᱹ ᱛᱟᱭᱚᱢ ᱢᱟ ᱟᱹᱞᱤᱧᱟᱜ ᱢᱟᱱᱮ ᱤᱪᱪᱷᱟ ᱢᱮᱱᱟᱜᱼᱟ ᱡᱮ ᱟᱹᱞᱤᱧ ᱛᱮ ᱢᱤᱫᱴᱤᱡ ᱯᱷᱤᱞᱢ ᱞᱤᱧ ᱵᱮᱱᱟᱣᱟ᱾ ᱯᱨᱚᱰᱭᱩᱥᱟᱨ? ᱦᱳᱭ᱾ ᱢᱟᱱᱮ ᱚᱱᱟ ᱢᱤᱫᱴᱟᱝ ᱤᱪᱪᱷᱟ ᱢᱮᱱᱟᱜᱼᱟ᱾ ᱦᱳᱭ, ᱤᱱᱟᱹ ᱠᱷᱟᱱ ᱫᱚ ᱮᱠᱟᱞ ᱜᱮ ᱱᱚᱰᱮ ᱠᱷᱚᱱ ᱟᱨ ᱢᱤᱫᱴᱟᱝ ᱠᱩᱠᱞᱤ ᱦᱮᱡ ᱮᱱᱟ, ᱡᱩᱫᱤ ᱯᱷᱤᱞᱢ ᱵᱮᱱᱟᱣᱟᱢ, ᱤᱱᱟᱹ ᱠᱷᱟᱱ ᱫᱚ ᱚᱠᱚᱭ ᱮᱠᱴᱚᱨ ᱦᱤᱥᱟᱹᱵ ᱛᱮᱢ ᱤᱫᱤ ᱠᱚᱣᱟ, ᱚᱠᱚᱭ ᱚᱱᱠᱟ ᱢᱟᱱᱮ ᱵᱮᱥᱴ ᱚᱯᱷ ᱛᱷᱨᱤ, ᱡᱟᱦᱟᱸᱭ ᱢᱟᱱᱮ ᱯᱮ ᱦᱚᱲ ᱚᱱᱠᱟ ᱮᱠᱴᱚᱨ ᱟᱨ ᱮᱠᱴᱨᱮᱥ ᱚᱠᱚᱭ ᱯᱮᱭᱟ ᱠᱚ ᱦᱩᱭ ᱫᱟᱲᱮᱭᱟᱜᱼᱟ, ᱩᱱᱠᱩ ᱵᱷᱤᱛᱤᱨ ᱠᱚᱨᱮ ᱠᱷᱚᱱᱮᱢ ᱤᱫᱤ ᱠᱚᱣᱟ᱾ ᱱᱤᱛᱚᱜᱟᱜ ᱡᱩᱫᱤ ᱤᱱᱰᱟᱥᱴᱨᱤ ᱨᱮᱱᱟᱜ ᱠᱟᱛᱷᱟ ᱞᱟᱹᱭ ᱦᱩᱭᱩᱜᱼᱟ, ᱤᱱᱟᱹ ᱵᱷᱤᱛᱤᱨ ᱨᱮ ᱚᱠᱚᱭ ᱱᱟᱣᱟ ᱠᱚ ᱦᱮᱡ ᱟᱠᱟᱱᱟ, ᱩᱱᱠᱩ ᱦᱚᱸ ᱦᱩᱭᱮᱱ, ᱟᱨ ᱵᱟᱝ ᱢᱟᱨᱮ ᱡᱟᱦᱟᱸᱭ ᱠᱚ ᱢᱮᱱᱟᱜ ᱠᱚᱣᱟ, ᱡᱩᱫᱤ ᱟᱢ ᱯᱷᱤᱞᱢ ᱮᱢ ᱵᱮᱱᱟᱣᱟ, ᱟᱢᱟᱜ ᱰᱨᱤᱢ ᱯᱨᱚᱡᱮᱠᱴ ᱮᱢ ᱵᱮᱱᱟᱣᱟ, ᱟᱢ ᱡᱟᱦᱟᱸᱢ ᱩᱭᱦᱟᱹᱨ ᱟᱠᱟᱫᱼᱟ, ᱚᱱᱟ ᱦᱚᱛᱮᱡ ᱛᱮ ᱚᱠᱚᱭ ᱮᱠᱴᱚᱨ ᱟᱨ ᱮᱠᱴᱨᱮᱥ ᱮᱢ ᱦᱟᱛᱟᱣ ᱠᱚᱣᱟ? ᱚᱱᱟ ᱵᱷᱤᱛᱤᱨ ᱫᱚ ᱩᱭᱦᱟᱹᱨ, ᱢᱟᱱᱮ ᱵᱮᱥ ᱴᱷᱤᱠ ᱩᱭᱦᱟᱹᱨ ᱵᱟᱹᱞᱤᱧ ᱩᱭᱦᱟᱹᱨ ᱟᱠᱟᱫᱼᱟ ᱱᱤᱛ ᱫᱷᱟᱹᱵᱤᱡ᱾ ᱩᱭᱦᱟᱹᱨ ᱢᱟᱱᱮ ᱦᱤᱨᱳᱭᱤᱱᱟᱜ ᱫᱚ ᱵᱟᱹᱞᱤᱧ ᱩᱭᱦᱟᱹᱨ ᱟᱠᱟᱫᱼᱟ, ᱦᱤᱨᱳᱣᱟᱜ ᱫᱚ ᱩᱭᱦᱟᱹᱨ ᱴᱷᱤᱠ ᱟᱠᱟᱫ ᱞᱤᱧ᱾ ᱦᱚᱸ, ᱦᱤᱨᱳᱣᱟᱜ ᱨᱮ ᱟᱸᱡᱚᱢ ᱦᱩᱭᱩᱜᱼᱟ᱾ ᱨᱚᱵᱤ ᱦᱟᱸᱥᱫᱟ ᱟᱨ ᱥᱚᱛᱭᱚᱢ ᱟᱨ ᱨᱟᱡᱩ, ᱱᱤᱠᱩ ᱯᱮᱭᱟ ᱛᱟᱞᱟᱨᱮ᱾ ᱢᱟᱞᱴᱤ ᱥᱴᱟᱨᱟᱨ ᱯᱷᱤᱞᱢ ᱵᱮᱱᱟᱣᱟ᱾ ᱮᱠᱟᱞ ᱜᱮ ᱛᱟᱺᱜᱤ ᱛᱟᱲᱟᱜ ᱦᱚᱸ ᱛᱟᱦᱮᱱᱟ, ᱤᱱᱟᱹ ᱠᱷᱟᱱ ᱫᱚ ᱥᱟᱹᱜᱩᱱ ᱵᱮᱣᱨᱟ ᱦᱚᱸ, ᱜᱩᱰ ᱣᱤᱥᱮᱥ ᱦᱚᱸ ᱟᱢ ᱞᱟᱹᱜᱤᱫ ᱛᱮ ᱱᱚᱣᱟ ᱢᱤᱫ ᱫᱤᱱ ᱦᱤᱞᱳᱜ ᱟᱢᱟᱜ ᱠᱩᱠᱢᱩ ᱦᱚᱸ ᱱᱚᱣᱟ ᱜᱮᱞᱮ ᱵᱤᱞᱤᱜ ᱢᱟ, ᱡᱟᱦᱟᱸ ᱞᱮᱠᱟ ᱦᱤᱥᱟᱹᱵ ᱛᱮᱢ ᱞᱟᱹᱭᱮᱜᱼᱟ, ᱯᱨᱚᱰᱭᱩᱥᱟᱨ ᱵᱮᱱᱟᱣ ᱨᱮᱱᱟᱜ ᱩᱭᱦᱟᱹᱨ ᱢᱮᱱᱟᱜ ᱟᱠᱟᱫ ᱛᱟᱢᱟ, ᱟᱨ ᱯᱨᱚᱰᱭᱩᱥᱟᱨ ᱢᱤᱫ ᱫᱤᱱ ᱦᱤᱞᱳᱜ ᱵᱮᱱᱟᱜ ᱢᱮ, ᱱᱟᱯᱟᱭ ᱫᱷᱟᱨᱟ ᱯᱷᱤᱞᱢ ᱚᱱᱠᱟᱱᱟᱜ ᱵᱮᱱᱟᱜ ᱢᱟ, ᱦᱚᱲ ᱠᱚ ᱧᱮᱞ ᱠᱚ ᱪᱟᱞᱟᱜᱼᱟ, ᱚᱱᱟ ᱢᱤᱫᱴᱟᱝ ᱱᱟᱯᱟᱭ ᱠᱟᱛᱷᱟ ᱠᱟᱱ ᱜᱮᱭᱟ᱾ ᱱᱚᱣᱟ ᱵᱷᱤᱛᱤᱨ ᱨᱮ ᱱᱤᱛᱚᱜ ᱡᱟᱦᱟᱸ ᱛᱤᱱᱟᱹᱜ ᱢᱮᱱ ᱦᱩᱭᱩᱜᱼᱟ, ᱤᱱᱰᱟᱥᱴᱨᱤ ᱵᱷᱤᱛᱤᱨ ᱨᱮᱱᱟᱜ ᱠᱟᱛᱷᱟ ᱦᱩᱭᱱᱟ, ᱠᱩᱲᱤ ᱠᱚ ᱟᱢ ᱡᱟᱦᱟᱸ ᱞᱮᱠᱟ ᱦᱤᱥᱟᱹᱵ ᱛᱮ ᱟᱢᱟᱜ ᱡᱤᱭᱚᱱ ᱨᱮ ᱟᱹᱰᱤ ᱞᱮᱠᱟᱱ ᱮᱴᱠᱮᱴᱚᱬᱮ ᱛᱟᱦᱮᱸ ᱠᱟᱱᱟ, ᱤᱱᱟᱹ ᱠᱷᱟᱹᱛᱤᱨ ᱛᱮ ᱥᱟᱢᱟᱝ ᱛᱮᱢ ᱦᱮᱡ ᱫᱟᱲᱮᱭᱟᱜ ᱛᱟᱦᱮᱸᱫ᱾ ᱛᱤᱱᱟᱹᱜ ᱟᱠᱚᱣᱟᱜ ᱱᱤᱡᱚᱨᱟᱜ ᱡᱟᱦᱟᱸ ᱦᱚᱠ ᱢᱮᱱᱟᱜᱼᱟ, ᱪᱮᱫ ᱞᱮᱠᱟ ᱛᱮᱠᱚ ᱧᱟᱢ ᱫᱟᱲᱮᱭᱟᱜᱼᱟ, ᱛᱤᱱᱟᱹᱜ ᱪᱷᱩᱴᱟᱹᱣ ᱦᱩᱭ ᱟᱠᱚᱣᱟ ᱟᱨ ᱪᱮᱫ ᱞᱮᱠᱟᱱ ᱰᱟᱦᱟᱨ ᱛᱮ ᱛᱟᱲᱟᱢ ᱦᱩᱭ ᱟᱠᱚᱣᱟ ᱢᱮᱱᱛᱮ ᱟᱢᱟᱜ ᱩᱭᱦᱟᱹᱨ ᱢᱮᱱᱟᱜᱼᱟ, ᱟᱨ ᱟᱢᱟᱜ ᱪᱮᱫ ᱞᱮᱠᱟᱱ ᱵᱮᱣᱨᱟ ᱦᱩᱭᱩᱜᱼᱟ ᱡᱟᱦᱟᱸ ᱛᱤᱱᱟᱹᱜ ᱜᱮ ᱠᱩᱲᱤ ᱠᱚ ᱢᱮᱱᱟᱜ ᱠᱚᱣᱟ ᱱᱤᱛᱚᱜ ᱩᱱᱠᱩ ᱞᱟᱹᱜᱤᱫ ᱛᱮ? ᱛᱟᱦᱞᱮ ᱱᱚᱣᱟ ᱵᱟᱵᱚᱛ ᱠᱚᱛᱮ ᱜᱟᱞᱢᱟᱨᱟᱣ ᱮᱠᱟᱞ ᱜᱮ ᱛᱚᱸᱜᱮ ᱫᱚᱦᱚ ᱦᱩᱭᱩᱜᱼᱟ, ᱢᱮᱱᱠᱷᱟᱱ ᱱᱚᱣᱟ ᱢᱤᱫᱴᱟᱝ ᱟᱹᱰᱤ ᱢᱟᱨᱟᱝ ᱠᱟᱹᱦᱱᱤ ᱠᱟᱱᱟ ᱱᱚᱣᱟ ᱵᱷᱤᱛᱤᱨ ᱨᱮᱜᱮ᱾ ᱟᱨ ᱱᱚᱣᱟ ᱵᱷᱤᱛᱤᱨ ᱨᱮ ᱛᱮᱦᱮᱧ ᱡᱚᱠᱷᱚᱱ ᱢᱟᱨᱟᱝ ᱠᱟᱹᱦᱱᱤ ᱞᱮᱠᱟ ᱟᱹᱭᱠᱟᱹᱜ ᱠᱟᱱᱟ, ᱛᱚ ᱱᱚᱣᱟ ᱢᱟᱨᱟᱝ ᱠᱟᱹᱦᱱᱤ ᱟᱸᱡᱚᱢ ᱠᱟᱛᱮᱱ ᱵᱩᱡᱷᱟᱹᱜ ᱠᱟᱱᱟ ᱩᱱᱟᱹᱜ ᱜᱟᱱ ᱥᱴᱨᱚᱝ ᱰᱤᱥᱤᱥᱚᱱ᱾ ᱛᱮᱦᱮᱧ ᱡᱚᱠᱷᱚᱱ ᱟᱯᱟᱛ ᱵᱟᱹᱱᱩᱜ ᱮᱭᱟ, ᱚᱱᱟ ᱚᱠᱛᱚ ᱨᱮ ᱱᱤᱡᱮ ᱟᱯᱱᱟᱨᱟᱜ ᱡᱟᱸᱜᱟ ᱛᱮ ᱛᱤᱸᱜᱩ ᱠᱟᱛᱮᱱ, ᱪᱟᱞᱟᱣ ᱠᱟᱛᱮᱱ, ᱠᱟᱹᱢᱤ ᱥᱟᱶᱛᱮ ᱯᱟᱲᱦᱟᱣ ᱦᱚᱸ ᱠᱚᱢᱯᱞᱤᱴ, ᱢᱤᱫᱴᱟᱝ ᱟᱹᱰᱤ ᱢᱟᱨᱟᱝ ᱠᱟᱹᱦᱱᱤ ᱠᱟᱱᱟ, ᱢᱤᱫᱴᱟᱝ ᱤᱱᱥᱯᱤᱨᱮᱥᱚᱱ ᱠᱟᱱᱟ, ᱦᱚᱲ ᱠᱚ ᱞᱟᱹᱜᱤᱫ ᱛᱮ ᱢᱤᱫᱴᱟᱝ ᱫᱟᱹᱭᱠᱟᱹ ᱠᱟᱱᱟ᱾ ᱜᱟᱯᱟᱞᱢᱟᱨᱟᱣ ᱛᱚᱸᱜᱮ ᱛᱟᱦᱮᱱᱟ, ᱢᱮᱱᱠᱷᱟᱱ ᱚᱠᱛᱚ ᱟᱨ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱠᱤᱪᱷᱩ ᱜᱟᱱ ᱚᱠᱛᱚ ᱢᱮᱱᱟᱜᱼᱟ, ᱤᱱᱟᱹ ᱵᱷᱤᱛᱤᱨ ᱨᱮ ᱞᱚᱜᱚᱱ ᱫᱷᱟᱨᱟ ᱟᱨ ᱢᱤᱫ ᱫᱷᱟᱣ ᱛᱮ ᱥᱚᱱᱤ ᱢᱩᱨᱢᱩ ᱥᱟᱞᱟᱜ ᱛᱮ ᱜᱟᱯᱟᱞᱢᱟᱨᱟᱣ ᱛᱚᱸᱜᱮ ᱫᱚᱦᱚ ᱦᱩᱭᱩᱜᱼᱟ᱾ ᱡᱟᱦᱟᱸ ᱞᱮᱠᱟ ᱱᱤᱛᱚᱜ ᱱᱚᱜᱼᱚᱭ ᱱᱚᱣᱟ ᱠᱚᱨᱮ ᱯᱷᱤᱞᱢ ᱢᱮᱱᱟᱜᱼᱟ, ᱚᱱᱟ ᱯᱷᱤᱞᱢ ᱨᱮᱱᱟᱜ ᱡᱩᱫᱤ ᱢᱮᱱ ᱦᱩᱭᱩᱜᱼᱟ ᱠᱟᱛᱷᱟ, ᱢᱤᱫᱴᱟᱝ ᱰᱟᱭᱞᱚᱜᱽ ᱢᱮᱱᱟᱜᱼᱟ, ᱚᱱᱟ ᱵᱚᱱ ᱟᱸᱡᱚᱢ ᱞᱮᱜᱮ, ᱤᱱᱟᱹ ᱛᱟᱭᱚᱢ ᱛᱮ ᱟᱨ ᱢᱤᱫ ᱫᱷᱟᱣ ᱜᱟᱯᱟᱞᱢᱟᱨᱟᱣ ᱟᱠᱷᱲᱟ ᱱᱚᱣᱟ ᱛᱚᱸᱜᱮ ᱫᱚᱦᱚ ᱦᱩᱭᱩᱜᱼᱟ᱾ ᱵᱟᱦᱟ ᱢᱟᱹᱭᱤᱧᱟ, ᱟᱢᱟᱜ ᱢᱚᱪᱟ ᱠᱷᱚᱱ ᱵᱟᱦᱟ ᱢᱮ ᱠᱟᱛᱷᱟ ᱨᱚᱲ ᱞᱟᱹᱜᱤᱫ ᱟᱞᱟᱝ ᱪᱤᱠᱟᱹᱛᱮ ᱩᱞᱴᱟᱹᱣ ᱮᱱᱟ? ᱡᱚᱛᱚ ᱢᱟᱱ ᱥᱚᱢᱢᱟᱱ ᱜᱩᱪᱟᱹᱣ ᱠᱟᱛᱮ ᱟᱨᱦᱚᱸ ᱱᱚᱸᱰᱮᱢ ᱫᱟᱹᱲ ᱦᱮᱡ ᱟᱠᱟᱱᱟ᱾ ᱥᱟᱹᱨᱤ ᱥᱟᱹᱨᱤ ᱞᱟᱹᱭ ᱢᱮ, ᱛᱤᱱᱟᱹᱜ ᱫᱷᱟᱣ ᱮᱢ ᱪᱟᱞᱟᱣ ᱟᱠᱟᱱᱟ? ᱟᱹᱰᱤ ᱫᱷᱟᱣ᱾ ᱪᱮᱫᱟᱜ ᱮᱢ ᱪᱟᱞᱟᱣ ᱞᱮᱱᱟ? ᱢᱟᱨᱟᱝ ᱟᱭᱳ ᱦᱚᱦᱚ ᱟᱫᱤᱧ᱾ ᱮᱠᱟᱞ ᱜᱮ, ᱱᱚᱣᱟ ᱠᱚ ᱵᱟᱵᱚᱫ ᱛᱮ ᱠᱟᱹᱡ ᱠᱩᱞᱤ ᱠᱩᱠᱞᱤ ᱦᱩᱭᱩᱜᱼᱟ ᱱᱤᱛᱚᱜ ᱥᱚᱱᱤ ᱢᱩᱨᱢᱩ ᱥᱟᱞᱟᱜ ᱛᱮ, ᱡᱟᱦᱟᱸ ᱞᱮᱠᱟ ᱦᱤᱥᱟᱹᱵ ᱛᱮ ᱱᱚᱣᱟ ᱨᱮ, ᱱᱚᱣᱟ ᱯᱷᱤᱞᱢ ᱥᱟᱹᱜᱟᱹᱭ ᱠᱟᱱ ᱛᱟᱦᱮᱸᱫ, ᱱᱚᱣᱟ ᱥᱟᱹᱜᱟᱹᱭ ᱨᱮᱱᱟᱜ ᱠᱟᱹᱡ ᱛᱟᱞᱟᱝ ᱢᱤᱫ ᱠᱮᱪᱟᱜ ᱠᱟᱱᱟ, ᱚᱱᱟ ᱵᱷᱤᱛᱤᱨ ᱨᱮ ᱩᱱᱟᱹᱜ ᱨᱟᱹᱜᱤ ᱨᱮᱱᱟᱜ ᱮᱠᱴᱤᱝ ᱛᱟᱦᱮᱸ ᱠᱟᱱ ᱛᱟᱦᱮᱸᱫ, ᱨᱤᱭᱮᱞ ᱞᱟᱭᱤᱯᱷ ᱨᱮ ᱨᱟᱹᱜᱤᱭᱟ ᱥᱮ ᱵᱟᱝᱟ, ᱱᱚᱣᱟ ᱵᱟᱵᱚᱫ ᱛᱮ ᱠᱩᱞᱤ ᱦᱩᱭᱩᱜᱼᱟ᱾ ᱥᱚᱱᱤ, ᱡᱟᱦᱟᱸ ᱞᱮᱠᱟ ᱦᱤᱥᱟᱹᱵ ᱛᱮ ᱱᱚᱣᱟ ᱱᱤᱛᱚᱜ ᱵᱷᱤᱰᱤᱭᱳ ᱧᱮᱞᱚᱜ ᱠᱟᱱ ᱛᱟᱦᱮᱸᱫ, ᱩᱱᱟᱹᱜ ᱨᱟᱹᱜᱤ, ᱨᱤᱭᱮᱞ ᱞᱟᱭᱤᱯᱷ ᱨᱮᱦᱚᱸ ᱱᱩᱱᱟᱹᱜ ᱮᱢ ᱨᱟᱹᱜᱤ ᱜᱮᱭᱟ? ᱨᱤᱭᱮᱞ ᱞᱟᱭᱤᱯᱷ ᱨᱮᱫᱚ ᱵᱟᱝ ᱜᱮ᱾ ᱢᱮᱱᱠᱷᱟᱱ ᱱᱚᱝᱠᱟ ᱟᱹᱭᱠᱟᱹᱜ ᱠᱟᱱ ᱛᱟᱦᱮᱸᱫ᱾ ᱡᱚᱦᱚᱜ ᱜᱮ᱾ ᱚᱱᱟᱜᱮ ᱱᱟᱯᱟᱭᱟ, ᱤᱱᱟᱹᱠᱷᱟᱱ ᱵᱮᱥ, ᱟᱨ ᱵᱟᱝᱠᱷᱟᱱ ᱫᱚ ᱨᱟᱹᱜᱤ ᱞᱮᱱᱠᱷᱟᱱ ᱩᱱᱟᱹᱜ ᱥᱟᱢᱟᱝ ᱩᱛᱟᱹᱨ ᱨᱮ ᱵᱟᱹᱱᱩᱜ ᱤᱧᱟ, ᱚᱱᱟ ᱠᱷᱟᱹᱛᱤᱨ ᱫᱚ ᱤᱧ ᱰᱷᱮᱨ ᱵᱚᱛᱚᱨᱚᱜ ᱦᱚᱸ ᱵᱟᱝ ᱞᱟᱹᱠᱛᱤ ᱠᱟᱱᱟ, ᱮᱱᱛᱮ ᱨᱮᱦᱚᱸ ᱵᱟᱲᱟᱭ ᱞᱟᱹᱠᱛᱤ ᱠᱟᱱ ᱜᱮᱭᱟ᱾ ᱟᱨ ᱱᱚᱜᱼᱚᱭ ᱱᱚᱣᱟ ᱠᱚ ᱵᱟᱝ, ᱵᱟᱝ, ᱚᱱᱠᱟ ᱫᱚ ᱵᱟᱹᱧ ᱨᱟᱹᱜᱤᱜᱼᱟ᱾ ᱱᱟᱯᱟᱭ ᱠᱟᱛᱷᱟ ᱠᱟᱱᱟ, ᱤᱱᱟᱹᱠᱷᱟᱱ ᱫᱚ ᱚᱠᱚᱭ ᱵᱟᱝ ᱚᱠᱚᱭᱟᱜ ᱫᱚ ᱱᱟᱦᱟᱜ ᱠᱚᱨᱚᱢ ᱠᱚᱯᱟᱲ ᱱᱟᱦᱟᱜ ᱱᱟᱯᱟᱭ ᱜᱮᱭᱟ᱾ ᱡᱩᱫᱤ ᱟᱢ ᱠᱚ ᱤᱢᱯᱨᱮᱥ ᱢᱮᱭᱟ ᱚᱠᱚᱭ, ᱟᱨ ᱠᱤᱪᱷᱤ ᱜᱟᱱ ᱚᱠᱛᱚ ᱢᱮᱱᱟᱜᱼᱟ, ᱟᱹᱰᱤ ᱜᱟᱱ ᱠᱚᱲᱟ ᱯᱟᱞᱮ ᱢᱮᱱᱟᱜ ᱠᱚᱣᱟ, ᱚᱠᱚᱭ ᱠᱚ ᱩᱭᱦᱟᱹᱨᱮᱜᱼᱟ ᱟᱢ ᱤᱢᱯᱨᱮᱥ ᱥᱟᱱᱟᱭᱮᱫ ᱠᱚᱣᱟ, ᱤᱱᱟᱹᱠᱷᱟᱱ ᱫᱚ ᱡᱩᱫᱤ ᱡᱟᱦᱟᱸᱭ ᱟᱢ ᱤᱢᱯᱨᱮᱥ ᱥᱟᱱᱟᱭᱮᱫ ᱠᱚᱣᱟ, ᱤᱱᱟᱹᱠᱷᱟᱱ ᱫᱚ ᱟᱠᱚ ᱪᱮᱫ ᱞᱟᱹᱠᱛᱤ ᱠᱟᱱᱟ, ᱟᱢ ᱪᱮᱫ ᱞᱮᱠᱟ ᱛᱮᱠᱚ ᱠᱩᱥᱤ ᱦᱚᱪᱚ ᱫᱟᱲᱮᱭᱟᱢᱟ? ᱪᱮᱫ ᱮᱢ ᱠᱩᱥᱤᱭᱟᱜᱼᱟ? ᱡᱚᱢ ᱨᱮ ᱪᱮᱫ ᱮᱢ ᱠᱩᱥᱤᱭᱟᱜᱼᱟ, ᱟᱨ ᱵᱟᱝ ᱵᱟᱦᱟ ᱨᱮ ᱪᱮᱫ ᱮᱢ ᱠᱩᱥᱤᱭᱟᱜᱼᱟ? ᱡᱚᱢ ᱨᱮᱫᱚ ᱜᱳᱞᱜᱟᱯᱯᱟ᱾ ᱜᱳᱞᱜᱟᱯᱯᱟ᱾ ᱤᱭᱟᱹ ᱨᱮᱫᱚ ᱠᱚ ᱢᱮᱱᱟ ᱯᱩᱪᱠᱟ, ᱟᱨ ᱳᱰᱤᱭᱟ ᱨᱮᱫᱚ ᱠᱚ ᱢᱮᱱᱟ ᱜᱩᱯᱪᱩᱯ, ᱳᱰᱤᱥᱟ ᱨᱮᱫᱚ ᱠᱚ ᱢᱮᱱᱟ ᱜᱩᱯᱪᱩᱯ᱾ ᱦᱳᱭ, ᱡᱷᱚᱛᱚ ᱦᱚᱲ ᱠᱚ ᱵᱩᱡᱷᱟᱹᱣ ᱫᱟᱲᱮᱭᱟᱜ ᱠᱟᱱᱟ᱾ ᱤᱱᱟᱹ ᱠᱷᱟᱱ ᱫᱚ ᱵᱟᱦᱟ ᱫᱚ ᱚᱠᱟᱢ ᱠᱩᱥᱤᱭᱟᱜᱼᱟ? ᱱᱚᱣᱟ ᱫᱚ ᱨᱟᱯᱤᱰ ᱯᱷᱟᱭᱟᱨ ᱨᱟᱣᱩᱱᱰ ᱞᱮᱠᱟ, ᱤᱱᱟᱹ ᱞᱚᱜᱚᱱ ᱞᱚᱜᱚᱱᱤᱧ ᱠᱩᱞᱤ ᱤᱫᱤ ᱢᱮᱭᱟ᱾ ᱵᱟᱦᱟ ᱨᱮᱫᱚ ᱪᱮᱫ ᱵᱟᱦᱟᱢ ᱠᱩᱥᱤᱭᱟᱜᱼᱟ? ᱵᱟᱦᱟ? ᱦᱮᱸ᱾ ᱵᱟᱦᱟ ᱨᱮᱫᱚ ᱜᱩᱞᱟᱹᱪᱤ ᱵᱟᱦᱟ᱾ ᱜᱩᱞᱟᱹᱪᱤ ᱵᱟᱦᱟ᱾ ᱤᱱᱴᱟᱨᱮᱥᱴᱤᱝ ᱜᱮ, ᱟᱹᱰᱤ ᱡᱳᱨ, ᱟᱹᱰᱤ ᱡᱳᱨ, ᱟᱹᱰᱤ ᱡᱳᱨ, ᱤᱱᱟᱹ ᱠᱷᱟᱱ ᱫᱚ ᱠᱷᱚᱡᱽ ᱛᱚᱞᱟᱥ ᱦᱩᱭ ᱟᱠᱚᱣᱟ᱾ ᱤᱱᱟᱹ ᱠᱷᱟᱱ ᱫᱚ ᱫᱚᱝ, ᱞᱟᱜᱽᱬᱮ, ᱥᱮᱨᱮᱧ, ᱱᱚᱣᱟ ᱠᱚ ᱟᱹᱭᱠᱟᱹᱣ ᱢᱮᱱᱟᱜᱼᱟ ᱱᱤᱛᱚᱜ ᱫᱷᱟᱹᱵᱤᱡ ᱛᱮ, ᱟᱢ ᱵᱟᱲᱟᱭ ᱟᱠᱟᱫ ᱟᱢ? ᱫᱚᱝ ᱞᱟᱜᱽᱬᱮ ᱵᱟᱹᱧ ᱥᱮᱨᱮᱧ ᱦᱚᱪᱚ ᱢᱮᱭᱟ, ᱤᱱᱟᱹ ᱨᱮᱦᱚᱸ ᱢᱮᱱᱟᱹᱧ ᱫᱚᱝ ᱮᱱᱮᱡ, ᱞᱟᱜᱽᱬᱮ ᱮᱱᱮᱡ, ᱰᱤᱥᱠᱳ ᱮᱱᱮᱡ, ᱪᱮᱫ ᱚᱠᱟ ᱮᱱᱮᱡ ᱮᱢ ᱠᱩᱥᱤᱭᱟᱜᱼᱟ? ᱤᱧ ᱫᱚ ᱫᱚᱝ ᱮᱱᱮᱡ ᱤᱧ ᱠᱩᱥᱤᱭᱟᱜᱼᱟ᱾ ᱫᱚᱝ ᱮᱱᱮᱡ, ᱟᱭᱢᱟ ᱫᱚᱝ ᱮᱱᱮᱡ ᱤᱱᱟᱹ ᱠᱷᱟᱱ ᱢᱟ ᱥᱮᱞᱮᱫ᱾ ᱥᱮᱞᱮᱫ ᱞᱟᱹᱜᱤᱫ ᱫᱟᱣ ᱧᱟᱢᱚᱜ ᱠᱷᱟᱱ ᱫᱚ ᱚᱠᱟ ᱠᱚᱨᱮ ᱱᱚᱝᱠᱟ ᱦᱩᱭ ᱠᱟᱱᱟ ᱡᱟᱦᱟᱸ ᱛᱤᱥ ᱩᱱᱫᱤᱱ ᱞᱟᱦᱟᱨᱮ ᱛᱤᱧ ᱡᱚᱠᱷᱚᱱ ᱤᱱᱰᱟᱥᱴᱨᱤ ᱛᱮ ᱵᱟᱢ ᱦᱮᱡ ᱞᱮᱱ ᱛᱟᱦᱮᱸᱫ, ᱚᱱᱟ ᱚᱠᱛᱚ ᱨᱮ ᱡᱟᱦᱟᱸ ᱨᱮ ᱵᱟᱠᱚ ᱱᱮᱣᱛᱟ ᱟᱠᱟᱫ ᱢᱮ, ᱚᱱᱠᱟ ᱢᱟ ᱟᱭᱢᱟ ᱠᱚ ᱪᱟᱞᱟᱜ ᱜᱮᱭᱟ, ᱠᱩᱲᱤ ᱠᱚ ᱠᱟᱹᱡ ᱛᱟᱞᱟᱝ ᱠᱚᱢ ᱠᱚ ᱪᱟᱞᱟᱜᱼᱟ, ᱚᱱᱠᱟᱢ ᱪᱟᱞᱟᱣ ᱠᱟᱱᱟ ᱡᱟᱦᱟᱸᱭ ᱵᱟᱯᱞᱟ ᱚᱲᱟᱜ ᱨᱮ ᱵᱟᱲᱟᱭ ᱦᱚᱸ ᱵᱟᱢ ᱵᱟᱲᱟᱭ ᱟᱠᱟᱫ ᱠᱚᱣᱟ, ᱠᱚᱲᱟ ᱯᱟᱥᱴᱟ ᱦᱚᱸ ᱵᱟᱝᱟ, ᱠᱩᱲᱤ ᱯᱟᱥᱴᱟ ᱦᱚᱸ ᱵᱟᱝᱟ, ᱟᱨ ᱫᱚᱝ ᱮᱱᱮᱡ ᱮᱢ ᱪᱟᱞᱟᱣ ᱠᱟᱱᱟ? ᱵᱟᱝᱜᱮ, ᱚᱱᱠᱟ ᱫᱚ ᱵᱟᱹᱧ ᱪᱟᱞᱟᱣ ᱟᱠᱟᱱᱟ᱾ ᱢᱮᱱᱠᱷᱟᱱ ᱟᱞᱮ ᱚᱱᱛᱮ ᱫᱤᱥᱚᱢ ᱥᱮᱫ ᱨᱮ ᱡᱟᱦᱟᱸ ᱞᱮᱠᱟ ᱵᱟᱯᱞᱟ ᱚᱲᱟᱜ ᱠᱚ ᱦᱩᱭᱩᱜᱼᱟ ᱛᱟᱦᱮᱱ, ᱚᱱᱟ ᱠᱚᱨᱮ ᱱᱮᱣᱛᱟ ᱛᱟᱦᱮᱱᱟ, ᱛᱚ ᱚᱱᱟ ᱠᱚᱨᱮ ᱫᱚ ᱮᱱᱮᱡ ᱛᱮ ᱜᱚᱴᱟ ᱥᱮᱛᱟᱜ ᱠᱟᱜ ᱟᱹᱧ ᱛᱟᱦᱮᱱ, ᱜᱚᱴᱟ ᱧᱤᱫᱟᱹᱧ ᱮᱱᱮᱡ ᱟᱹᱧ ᱛᱟᱦᱮᱱ᱾ ᱢᱟᱱᱮ ᱡᱟᱦᱟᱸ ᱨᱮ ᱱᱮᱣᱛᱟ ᱛᱟᱦᱮᱱᱟ ᱚᱸᱰᱮ ᱫᱚ ᱴᱷᱤᱠ ᱜᱮᱭᱟ, ᱵᱟᱝᱠᱷᱟᱱ ᱫᱚ ᱟᱭᱢᱟ ᱜᱟᱱ ᱢᱮᱱᱟᱜ ᱠᱚᱣᱟ ᱱᱤᱛᱚᱜ ᱫᱷᱟᱹᱵᱤᱡ ᱦᱚᱸ ᱟᱹᱰᱤ ᱜᱟᱱ ᱴᱚᱴᱷᱟ ᱨᱮ, ᱵᱟᱝᱠᱷᱟᱱ ᱦᱟᱸᱜ ᱤᱧ ᱫᱷᱤᱱᱟᱹᱝ ᱵᱤᱫᱟᱹᱞ ᱛᱮ ᱱᱟᱦᱟᱜ ᱠᱟᱹᱡ ᱛᱟᱞᱟᱝ ᱠᱚ ᱢᱤᱛᱟᱹᱧᱟ ᱠᱚ, ᱤᱧ ᱱᱚᱝᱠᱟ ᱠᱟᱛᱷᱟᱧ ᱢᱮᱱ ᱠᱮᱜᱼᱟ, ᱱᱮᱣᱛᱟ ᱛᱟᱦᱮᱱ ᱵᱟᱝ ᱛᱟᱦᱮᱱ ᱚᱱᱠᱟ ᱟᱹᱰᱤ ᱜᱟᱱ ᱦᱚᱲ ᱢᱮᱱᱟᱜ ᱠᱚᱣᱟ, ᱪᱟᱞᱟᱣ ᱠᱟᱛᱮ ᱥᱮᱴᱮᱨ ᱠᱚᱜᱼᱟ ᱠᱚ, ᱢᱤᱫᱴᱟᱝ ᱨᱟᱹᱥᱠᱟᱹ ᱠᱟᱱ ᱜᱮᱭᱟ, ᱱᱟᱯᱟᱭ ᱜᱮᱭᱟ, ᱩᱱᱠᱩᱣᱟᱜ ᱫᱚ ᱵᱟᱹᱲᱤᱡ ᱤᱱᱴᱮᱱᱥᱚᱱ ᱪᱮᱫ ᱦᱚᱸ ᱵᱟᱝ ᱛᱟᱦᱮᱸ ᱠᱚᱜᱼᱟ, ᱩᱱᱠᱩ ᱨᱟᱹᱥᱠᱟᱹ ᱞᱟᱹᱜᱤᱫ ᱠᱚ ᱥᱮᱱ ᱥᱮᱴᱮᱨ ᱠᱚᱜᱼᱟ ᱠᱚ, ᱨᱟᱹᱥᱠᱟᱹ ᱜᱮ ᱩᱱᱟᱹᱜ ᱡᱟᱹᱥᱛᱤᱭᱟ ᱥᱟᱱᱛᱟᱲ ᱠᱚᱣᱟᱜ, ᱚᱱᱟ ᱨᱟᱹᱥᱠᱟᱹ ᱠᱷᱟᱹᱛᱤᱨ ᱛᱮᱜᱮ ᱥᱮᱴᱮᱨ ᱠᱚᱜᱼᱟ ᱠᱚ, ᱪᱮᱫ ᱦᱚᱸ ᱵᱟᱠᱚ ᱪᱤᱠᱟᱹᱭᱟ, ᱵᱚᱨᱚᱝ ᱵᱷᱤᱛᱤᱨ ᱦᱚᱸ ᱵᱟᱠᱚ ᱵᱚᱞᱚᱱᱟ, ᱪᱮᱫ ᱦᱚᱸ ᱵᱟᱝᱟ, ᱚᱸᱰᱮ ᱫᱚᱝ ᱮᱱᱮᱡ ᱠᱚ ᱥᱮᱴᱮᱨ ᱠᱚᱜᱼᱟ ᱠᱚ᱾ ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱟᱨ ᱡᱟᱦᱟᱸ ᱞᱮᱠᱟ ᱦᱤᱥᱟᱹᱵ ᱛᱮ ᱠᱟᱞᱪᱟᱨ ᱨᱮᱱᱟᱜ ᱠᱟᱛᱷᱟ ᱞᱟᱹᱭ ᱦᱩᱭᱩᱜᱼᱟ, ᱞᱟᱭᱼᱞᱟᱠᱪᱟᱨ ᱨᱮᱱᱟᱜ ᱠᱟᱛᱷᱟ ᱞᱟᱹᱭ ᱦᱩᱭᱩᱜᱼᱟ, ᱟᱵᱚᱣᱟᱜ ᱥᱮᱵᱟ ᱥᱮᱨᱣᱟ ᱡᱟᱦᱟᱸ ᱞᱮᱠᱟᱛᱮ ᱱᱤᱛᱚᱜ ᱢᱮᱱᱟᱜ ᱟᱠᱟᱫᱟ, ᱱᱚᱣᱟ ᱠᱚ ᱥᱟᱵ ᱫᱚᱦᱚ ᱞᱟᱹᱜᱤᱫ ᱪᱮᱫ ᱞᱮᱠᱟ ᱠᱩᱨᱩᱢᱩᱴᱩ ᱞᱟᱹᱠᱛᱤᱜ ᱠᱟᱱᱟ? ᱟᱭᱢᱟ ᱦᱚᱲ ᱠᱚ ᱠᱩᱨᱩᱢᱩᱴᱩᱭᱟ, ᱟᱢ ᱯᱟᱥᱴᱟ ᱥᱮᱱ ᱠᱷᱚᱱ ᱪᱮᱫ ᱞᱮᱠᱟ ᱵᱮᱣᱨᱟ ᱛᱟᱦᱮᱱᱟ? ᱮᱴᱠᱮᱴᱚᱬᱮ ᱱᱚᱣᱟ ᱤᱫᱤ ᱠᱟᱛᱮ ᱧᱮᱞᱚᱜ ᱠᱟᱱᱟ, ᱟᱹᱰᱤᱜᱟᱱ ᱦᱚᱲ ᱱᱚᱣᱟ ᱵᱟᱵᱚᱫ ᱛᱮ ᱵᱟᱝ ᱵᱟᱲᱟᱭ ᱥᱟᱱᱟᱭᱮᱫ ᱠᱚᱣᱟ, ᱟᱹᱰᱤᱜᱟᱱ ᱡᱟᱦᱟᱸᱭ ᱠᱩᱲᱤ ᱜᱤᱫᱽᱨᱟᱹ ᱦᱚᱸ ᱢᱮᱱᱟᱜ ᱠᱚᱣᱟ, ᱩᱱᱠᱩ ᱠᱚᱦᱚᱸ ᱵᱟᱝ ᱵᱟᱲᱟᱭ ᱥᱟᱱᱟᱭᱮᱫ ᱠᱚᱣᱟ᱾ ᱱᱚᱣᱟ ᱤᱫᱤ ᱠᱟᱛᱮ ᱟᱢᱟᱜ ᱩᱭᱦᱟᱹᱨ ᱪᱮᱫ ᱞᱮᱠᱟ? ᱪᱮᱫ ᱵᱮᱣᱨᱟᱢ ᱮᱢᱟ ᱠᱚᱣᱟ? ᱪᱮᱫ ᱩᱱᱠᱩ ᱱᱚᱣᱟ ᱵᱟᱵᱚᱫ ᱛᱮ ᱪᱮᱫᱚᱜ ᱟᱠᱚ ᱟᱨ ᱪᱮᱫ ᱞᱮᱠᱟᱛᱮ ᱱᱚᱣᱟ ᱥᱟᱞᱟᱜ ᱡᱚᱯᱲᱟᱣ ᱠᱚ ᱛᱟᱦᱮᱱᱟ, ᱡᱟᱦᱟᱸ ᱞᱮᱠᱟ ᱦᱤᱥᱟᱹᱵ ᱛᱮ ᱱᱤᱛᱚᱜ ᱨᱟᱭᱨᱤᱛ ᱟᱹᱨᱤᱪᱟᱹᱞᱤ ᱠᱚ ᱢᱮᱱᱟᱜᱼᱟ ᱥᱟᱱᱛᱟᱲ ᱨᱮᱱᱟᱜ? ᱪᱮᱫᱟᱜ ᱮᱢ ᱪᱟᱞᱟᱣ ᱞᱮᱱᱟ? ᱢᱟᱨᱟᱝ ᱟᱭᱳ ᱦᱚᱦᱚ ᱟᱹᱫᱤᱧ ᱛᱮ᱾ ᱱᱚᱣᱟ ᱠᱩᱠᱞᱤ ᱨᱮᱱᱟᱜ ᱛᱮᱞᱟ ᱢᱟ ᱛᱟᱦᱮᱸ ᱫᱚᱦᱚᱭᱮᱱ ᱜᱮᱭᱟ, ᱡᱟᱦᱟᱸ ᱛᱤᱱ ᱡᱚᱠᱷᱚᱱ ᱟᱨ ᱢᱤᱫ ᱫᱤᱱ ᱦᱤᱞᱳᱜ ᱡᱚᱯᱲᱟᱜ ᱟᱭ, ᱤᱱᱟᱹ ᱦᱤᱞᱳᱜ ᱟᱨ ᱢᱤᱫ ᱫᱷᱟᱣ ᱛᱮ ᱜᱟᱞᱢᱟᱨᱟᱣ ᱦᱩᱭᱩᱜᱼᱟ᱾ ᱠᱟᱹᱡ ᱛᱟᱞᱟᱝ ᱱᱮᱴᱣᱟᱨᱠ ᱨᱮᱱᱟᱜ ᱮᱴᱠᱮᱴᱚᱬᱮ ᱢᱮᱱᱟᱜᱼᱟ᱾ ᱟᱨ ᱢᱮᱱ ᱞᱮᱠᱷᱟᱱ ᱥᱟᱨᱦᱟᱣ ᱦᱚᱸ ᱥᱟᱢᱟᱝ ᱨᱮ ᱵᱟᱹᱧ ᱪᱟᱞ ᱫᱟᱲᱮᱭᱟᱫᱟ, ᱮᱱᱛᱮ ᱨᱮᱦᱚᱸ ᱛᱮᱦᱮᱧ ᱡᱚᱯᱲᱟᱣ ᱞᱟᱹᱜᱤᱫ ᱥᱚᱱᱤ ᱢᱩᱨᱢᱩ ᱟᱭᱢᱟ ᱥᱟᱨᱦᱟᱣ ᱤᱧ ᱯᱟᱥᱴᱟ ᱥᱮᱱ ᱠᱷᱚᱱ, ᱴᱨᱟᱭᱤᱵᱽ ᱴᱤᱵᱷᱤ ᱯᱟᱥᱴᱟ ᱥᱮᱱ ᱠᱷᱚᱱ᱾ ᱟᱨ ᱟᱞᱮᱭᱟᱜ ᱴᱤᱢ ᱩᱱᱟᱹᱜ ᱠᱩᱨᱩᱢᱩᱴᱩ ᱞᱮᱫ ᱛᱟᱦᱮᱸᱫ, ᱚᱱᱟ ᱵᱷᱤᱛᱤᱨ ᱠᱷᱚᱱ ᱠᱤᱪᱷᱤ ᱠᱤᱪᱷᱤ ᱛᱟᱦᱮᱸ ᱠᱟᱱ ᱛᱟᱦᱮᱸᱫ, ᱯᱷᱳᱴᱳ ᱠᱚᱭ ᱠᱟᱞᱮᱠᱴ ᱞᱮᱫ ᱛᱟᱦᱮᱸᱫ, ᱠᱤᱪᱷᱤ ᱰᱟᱭᱞᱚᱜᱽ ᱟᱡᱟᱜ ᱮ ᱠᱟᱞᱮᱠᱴ ᱞᱮᱫ ᱛᱟᱦᱮᱸᱫ᱾ ᱟᱨ ᱚᱱᱟ ᱦᱤᱥᱟᱹᱵ ᱛᱮ ᱱᱤᱛᱚᱜ ᱛᱚᱸᱜᱮ ᱢᱮᱱᱟᱜᱼᱟ ᱱᱚᱣᱟ ᱠᱟᱹᱢᱤ ᱦᱚᱨᱟ ᱦᱚᱸ, ᱡᱟᱦᱟᱸ ᱞᱮᱠᱟ ᱧᱩᱦᱩᱢ ᱢᱟᱦᱟ ᱦᱤᱡᱩᱜᱼᱟ, ᱦᱟᱯᱛᱟ ᱢᱩᱪᱟᱹᱫ ᱨᱮ ᱱᱚᱣᱟ ᱦᱟᱯᱛᱟ ᱠᱤᱭᱟᱹ ᱢᱤᱫ ᱫᱤᱱ ᱨᱮᱱᱟᱜ ᱠᱟᱹᱢᱤ ᱦᱚᱨᱟ ᱠᱟᱱᱟ᱾ ᱟᱨ ᱱᱚᱣᱟ ᱠᱟᱹᱢᱤ ᱦᱚᱨᱟ ᱨᱮ ᱱᱚᱝᱠᱟᱱᱟᱜ ᱜᱮ ᱜᱟᱞᱚᱪ ᱦᱩᱭᱩᱜᱼᱟ᱾ ᱮᱠᱴᱚᱨ ᱮᱠᱴᱨᱮᱥ ᱟᱜ ᱠᱟᱛᱷᱟᱧ ᱞᱟᱹᱭᱮᱫ ᱛᱟᱦᱮᱸᱫ, ᱯᱨᱚᱰᱭᱩᱥᱟᱨ ᱠᱚ ᱦᱩᱭᱮᱱ, ᱧᱮᱞ ᱦᱩᱭᱩᱜᱼᱟ, ᱥᱯᱳᱨᱴᱥ ᱯᱟᱨᱥᱚᱱᱟᱞᱤᱴᱤ ᱡᱟᱦᱟᱸᱭ ᱢᱮᱱᱟᱜ ᱠᱚᱣᱟ, ᱚᱠᱚᱭ ᱯᱷᱩᱴᱵᱚᱞ ᱠᱷᱮᱞᱳᱰᱤᱭᱟᱹ ᱦᱩᱭ ᱫᱟᱲᱮᱭᱟᱜᱼᱟ, ᱟᱨ ᱵᱟᱝ ᱚᱠᱚᱭ ᱮᱛᱷᱞᱮᱴ ᱠᱚ ᱦᱩᱭ ᱫᱟᱲᱮᱭᱟᱜᱼᱟ, ᱡᱟᱦᱟᱸ ᱞᱮᱠᱟ ᱦᱤᱥᱟᱹᱵ ᱛᱮ ᱱᱚᱣᱟ ᱯᱚᱞᱚᱢ ᱤᱫᱤᱜᱼᱟ, ᱦᱮᱡ ᱥᱮᱴᱮᱨ ᱤᱫᱤᱜᱼᱟ ᱫᱟᱨᱟᱭ ᱧᱩᱦᱩᱢ ᱢᱟᱦᱟ, ᱚᱱᱟ ᱦᱚᱛᱮᱡ ᱛᱮ ᱵᱟᱲᱟᱭ ᱤᱫᱤᱜᱼᱟ ᱚᱠᱚᱭ ᱠᱚ ᱥᱟᱞᱟᱜ ᱜᱟᱯᱟᱞᱢᱟᱨᱟᱣ ᱨᱮᱱᱟᱜ ᱢᱮᱱᱟᱜᱼᱟ᱾ ᱤᱱ ᱵᱷᱳᱨ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾